ᱡᱚᱦᱟᱨ᱾ ᱜᱚᱝᱠᱮ, ᱤᱧ ᱫᱚ ᱢᱩᱨᱥᱤᱫᱟᱵᱟᱫᱽ ᱡᱮᱞᱟ ᱠᱷᱚᱱ ᱤᱧ ᱢᱮᱱᱮᱫ ᱠᱟᱱ ᱛᱟᱦᱮᱸᱫ᱾ ᱦᱮᱸ, ᱢᱟ ᱞᱟᱹᱭ ᱢᱮ ᱢᱟ᱾ ᱠᱟᱹᱴᱤᱡ ᱩᱯᱨᱩᱢᱮᱢ ᱞᱟᱹᱭ ᱞᱮᱠᱷᱟᱱ ᱵᱷᱟᱹᱞᱤ ᱠᱚᱜᱼᱟ᱾ ᱩᱯᱨᱩᱢ ᱫᱚ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱢᱟᱨᱰᱤ᱾ ᱟᱪᱪᱷᱟ, ᱟᱪᱪᱷᱟ᱾ ᱟᱹᱛᱩ ᱫᱚ? ᱟᱹᱛᱩ ᱫᱚ ᱟᱹᱫᱤᱵᱟᱹᱥᱤ ᱵᱮᱞᱰᱟᱸᱜᱟ, ᱯᱳᱥᱴ ᱚᱯᱷᱤᱥ ᱟᱹᱫᱤᱵᱟᱹᱥᱤ ᱵᱮᱞᱰᱟᱸᱜᱟ᱾ ᱦᱮᱸ᱾ ᱛᱷᱟᱱᱟ ᱥᱟᱜᱚᱨᱰᱤ᱾ ᱛᱷᱟᱱᱟ ᱫᱚ? ᱥᱟᱜᱚᱨᱰᱤ᱾ ᱥᱟᱜᱚᱨᱰᱤ? ᱦᱮᱸ, ᱥᱟᱜᱚᱨ ᱫᱤᱜᱷᱤ᱾ ᱚ, ᱥᱟᱜᱚᱨ ᱫᱤᱜᱷᱤ᱾ ᱦᱮᱸ, ᱟᱨ ᱡᱮᱞᱟ ᱫᱚ ᱢᱩᱨᱥᱤᱫᱟᱵᱟᱫᱽ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱤᱧᱟᱹᱜ ᱩᱯᱨᱩᱢ ᱢᱟᱢ ᱵᱟᱲᱟᱭ ᱜᱮᱭᱟ ᱡᱟᱹᱱᱤᱡ ᱠᱷᱟᱡ ᱫᱚ ᱦᱟᱸᱜ, ᱤᱧᱟᱹᱜ ᱧᱩᱛᱩᱢ ᱫᱚ ᱦᱟᱸᱜ ᱴᱤᱠᱟᱹᱨᱟᱢ ᱦᱮᱢᱵᱨᱚᱢ᱾ ᱦᱮᱸ ᱜᱚᱝᱠᱮ, ᱛᱷᱚᱲᱟ ᱛᱷᱚᱲᱟ ᱫᱚ ᱦᱤᱛᱚᱜ ᱟᱸᱡᱚᱢ ᱛᱤᱭᱳᱜ ᱢᱮᱱᱟᱜ ᱜᱮᱭᱟ ᱚᱱᱟ ᱤᱭᱩᱴᱤᱭᱩᱵ ᱠᱚᱨᱮ ᱜᱮ᱾ ᱦᱮᱸ, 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 ᱦᱮᱸ᱾ ᱦᱮᱸ, ᱟᱫᱚ ᱛᱷᱚᱲᱟ ᱡᱟᱹᱨᱩᱲ ᱛᱟᱦᱮᱸ ᱠᱟᱱᱟ ᱜᱚᱝᱠᱮ ᱟᱢ ᱥᱟᱛᱮ᱾ ᱦᱮᱸ, ᱢᱟ ᱞᱟᱹᱭ ᱢᱮ ᱢᱟ᱾ ᱛᱤᱱᱟᱹᱜ ᱜᱟᱱ ᱪᱚ ᱦᱟᱸᱜ ᱧᱟᱢᱟᱢ ᱥᱮ ᱵᱟᱢ ᱧᱟᱢᱟ ᱟᱫᱚ᱾ ᱦᱮᱸ, ᱦᱮᱞᱳ᱾ ᱦᱮᱸ, ᱢᱟ ᱞᱟᱹᱭ ᱢᱮ, ᱪᱮᱫ ᱠᱷᱚᱵᱚᱨ ᱢᱮᱱᱫᱟ ᱠᱚ? ᱦᱟᱸᱜ, ᱟᱢ ᱡᱮᱦᱮᱛᱩ ᱥᱚᱢᱚᱭ ᱚᱠᱛᱮ ᱠᱚᱢ ᱧᱟᱢᱟ ᱥᱮ ᱵᱟᱝ, ᱚᱱᱟᱜᱮ ᱦᱤᱛᱚᱜ᱾ ᱦᱮᱸ, ᱱᱤᱛᱚᱜ ᱫᱚ ᱦᱟᱸᱜ ᱠᱟᱹᱴᱤᱡ ᱤᱱᱠᱟᱹ ᱛᱟᱞᱟ ᱛᱮᱜᱮᱧ ᱥᱚᱢᱚᱭᱟ, ᱥᱚᱢᱚᱭ ᱢᱟᱛᱚ ᱵᱟᱝ ᱧᱟᱢᱚᱜ ᱞᱟᱹᱜᱤᱫᱚᱜ ᱜᱮᱭᱟ᱾ ᱟᱫᱚ ᱡᱮᱦᱮᱛᱩᱢ ᱠᱷᱚᱡ ᱟᱠᱟᱱ ᱠᱷᱟᱱ ᱫᱚ ᱡᱟᱦᱟᱱᱟᱜ ᱜᱮ ᱢᱤᱫᱴᱮᱱ ᱥᱟᱹᱨᱤ ᱮᱲᱮ ᱨᱮᱱᱟᱜ ᱵᱮᱯᱟᱨ ᱠᱟᱱ ᱜᱮᱭᱟ, ᱦᱮᱸ ᱥᱮ? ᱦᱮᱸ, ᱟᱫᱚ ᱥᱟᱹᱨᱤ ᱫᱚ ᱟᱫᱚ ᱥᱟᱹᱨᱤ ᱠᱟᱛᱷᱟ ᱜᱮ ᱢᱮᱱ ᱠᱟᱱᱟ, ᱜᱟᱱᱚᱜᱼᱟ᱾ ᱟᱫᱚ ᱮᱱᱛᱮᱫ ᱟᱫᱚ ᱤᱧ ᱫᱚ ᱥᱟᱹᱨᱤ ᱠᱟᱛᱷᱟ ᱜᱤᱧ ᱞᱟᱹᱭᱮᱫᱟ, ᱦᱮᱸ᱾ ᱦᱮᱸ, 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 ᱦᱮᱸ᱾ ᱛᱚ ᱤᱧ ᱫᱚ ᱦᱟᱸᱜ ᱱᱚᱜᱼᱚ ᱱᱚᱝᱠᱟ ᱟᱹᱰᱤ ᱞᱟᱦᱟ ᱠᱷᱚᱡ ᱜᱮ ᱡᱮᱴᱟ ᱩᱱᱟᱹᱜ ᱠᱚᱢᱟ ᱦᱚᱭᱛᱳ ᱵᱟᱠᱚ ᱵᱟᱲᱟᱭ ᱨᱮᱦᱚᱸ, ᱦᱚᱭᱛᱳ ᱟᱞᱮ ᱡᱟ ᱩᱰᱤᱡ ᱞᱮ ᱵᱟᱲᱟᱭ ᱠᱟᱜ ᱨᱮᱦᱚᱸ ᱟᱹᱰᱤ ᱜᱟᱱ ᱫᱚ ᱵᱚᱞᱮ ᱵᱟᱝ᱾ ᱦᱮᱸ, ᱦᱮᱸ, ᱦᱮᱸ᱾ ᱵᱩᱡᱷᱟᱹᱣ ᱨᱮᱱᱟᱜ ᱫᱟᱲᱮ ᱠᱟ ᱦᱩᱭ ᱠᱟᱱᱟ᱾ ᱦᱮᱸ, ᱦᱮᱸ, ᱦᱮᱸ᱾ ᱟᱫᱚ ᱤᱧ ᱫᱚ ᱦᱟᱸᱜ ᱟᱫᱚ ᱦᱟᱸᱜ ᱫᱚᱥᱨᱟ ᱧᱚᱜ ᱜᱮ, ᱟᱵᱚ ᱡᱮᱴᱟ ᱥᱟᱹᱨᱤ ᱵᱚᱱ ᱢᱮᱱᱮᱫ ᱞᱮᱠᱟ, ᱥᱟᱹᱨᱤ ᱢᱟ ᱥᱟᱹᱨᱤ ᱠᱟᱱ ᱜᱮ᱾ ᱟᱫᱚ ᱥᱟᱹᱨᱤ ᱵᱷᱤᱛᱨᱤ ᱠᱷᱚᱡ ᱜᱮ ᱟᱫᱚ ᱚᱱᱟ, ᱪᱮᱫ ᱠᱚ ᱢᱮᱛᱟᱜᱼᱟ, ᱵᱤᱫᱤᱱ ᱫᱷᱚᱨᱚᱢ, ᱚᱱᱟᱨᱮ ᱟᱨᱠᱤ ᱯᱟᱹᱛᱭᱟᱹᱣ ᱛᱤᱧ ᱟᱨᱠᱤ, ᱦᱮᱸ᱾ ᱟᱪᱪᱷᱟ, ᱟᱪᱪᱷᱟ, ᱟᱪᱪᱷᱟ᱾ ᱟᱫᱚ ᱵᱟᱹᱧ ᱵᱩᱡᱷᱟᱹᱣ ᱠᱟᱫᱟ, ᱦᱮᱸ᱾ ᱦᱮᱸ, ᱵᱚᱞᱮ ᱟᱵᱚ ᱫᱚᱵᱚᱱ ᱵᱤᱫᱤᱱ ᱠᱟᱱᱟ, ᱦᱮᱸ᱾ ᱦᱮᱸ, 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 ᱦᱮᱸ᱾ ᱛᱚ ᱟᱵᱚ ᱤᱭᱟᱹ ᱠᱚᱢᱟ ᱮᱱᱛᱮᱫ ᱵᱟᱹᱱᱩᱜ ᱛᱟᱵᱚᱱᱟ ᱛᱚ ᱱᱤᱛ ᱦᱟᱹᱵᱤᱡ ᱛᱮᱢᱟ᱾ ᱦᱮᱸ, ᱦᱮᱸ, ᱦᱮᱸ᱾ ᱟᱫᱚ ᱥᱟᱹᱨᱤ ᱫᱚ ᱥᱟᱹᱨᱤ ᱜᱮ ᱵᱚᱞᱮ ᱛᱚ᱾ ᱦᱮᱸ, ᱦᱮᱸ᱾ ᱦᱮᱸ᱾ ᱟᱫᱚ ᱱᱚᱝᱠᱟ ᱜᱮ ᱵᱚᱞᱮ ᱦᱚᱲ ᱦᱚᱸ ᱡᱮᱢᱚᱱ ᱠᱚ ᱢᱮᱱᱟ, "ᱟᱯᱮ ᱫᱚ ᱵᱤᱫᱤᱱ ᱦᱚᱲ᱾" ᱦᱮᱸ, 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 ᱦᱮᱸ᱾ ᱦᱮᱸ, ᱟᱫᱚ ᱚᱱᱠᱟ ᱞᱮᱠᱟ ᱛᱮᱜᱮ ᱱᱮᱛᱟᱨ ᱫᱚ ᱚᱱᱠᱟ ᱵᱤᱫᱤᱱ᱾ ᱦᱮᱸ, ᱦᱮᱸ᱾ ᱟᱫᱚ ᱡᱟᱭᱦᱳᱠ, ᱟᱵᱚᱣᱟᱜ ᱵᱚᱸᱜᱟ ᱵᱩᱨᱩ ᱫᱚ ᱟᱞᱟᱫᱟ ᱠᱟᱛᱷᱟ ᱠᱟᱱᱟ, ᱚᱱᱟ ᱠᱚᱫᱚ ᱫᱚᱥᱨᱟ ᱠᱟᱛᱷᱟ ᱠᱟᱱᱟ, ᱦᱮᱸ᱾ ᱦᱮᱸ, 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 ᱦᱮᱸ᱾ ᱟᱫᱚ ᱟᱢ ᱢᱟ ᱡᱚᱛᱚ ᱜᱮᱢ ᱵᱟᱲᱟᱭ ᱛᱟᱵᱚᱱ, ᱟᱢᱟᱜ ᱳᱭ ᱥᱟᱱᱟᱢ ᱠᱟᱛᱷᱟ ᱜᱮ ᱥᱚᱵᱷᱮ ᱫᱚᱧ ᱟᱸᱡᱚᱢ ᱜᱮᱭᱟ᱾ ᱦᱮᱸ, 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 ᱡᱚᱛᱚ ᱵᱟᱹᱧ ᱵᱟᱲᱟᱭ ᱨᱮᱦᱚᱸ ᱠᱤᱪᱷᱩᱴᱟ, ᱡᱚᱛᱚᱴᱟ᱾ ᱦᱮᱸ, ᱟᱫᱚ ᱚᱱᱠᱟ ᱠᱷᱟᱹᱛᱤᱨ ᱤᱭᱟᱹ ᱛᱮᱜᱮ ᱟᱫᱚ ᱟᱞᱮ ᱢᱩᱨᱥᱤᱫᱟᱵᱟᱫᱽ ᱠᱚᱨᱮ ᱢᱟ ᱦᱟᱸᱜ ᱟᱞᱮ ᱫᱚ ᱵᱤᱥᱮᱥ ᱠᱟᱭᱛᱮ ᱩᱱᱠᱩ ᱟᱥᱮᱠᱟ ᱢᱮᱱᱟᱜ ᱠᱚᱣᱟ ᱥᱮ ᱵᱟᱝ? ᱦᱮᱸ, ᱦᱮᱸ, ᱦᱮᱸ᱾ ᱟᱫᱚ ᱩᱱᱠᱩ ᱠᱚᱛᱮ ᱠᱷᱚᱡ ᱜᱮ ᱯᱨᱚᱪᱟᱨ ᱯᱟᱥᱱᱟᱣ ᱪᱟᱞᱟᱜ ᱠᱟᱱᱟ᱾ ᱦᱮᱸ, ᱦᱮᱸ, ᱦᱮᱸ᱾ ᱟᱫᱚ ᱚᱱᱠᱟ ᱯᱨᱚᱵᱷᱟᱵᱽ ᱥᱮ ᱤᱯᱷᱮᱠᱴ ᱫᱚ ᱦᱚᱭᱛᱳ ᱜᱚᱴᱟ ᱴᱚᱞᱟ ᱫᱚ ᱵᱟᱠᱚ ᱤᱭᱟᱹ ᱫᱟᱲᱮᱭᱟᱜ ᱠᱟᱱᱟ᱾ ᱦᱮᱸ, ᱦᱮᱸ, ᱦᱮᱸ᱾ ᱢᱮᱱ ᱦᱩᱭᱩᱜ ᱠᱟᱱᱟ, ᱡᱚᱛᱚ ᱦᱚᱲᱟᱜ ᱨᱮ ᱦᱚᱭᱛᱳ ᱥᱚᱦᱢᱚᱛᱤ ᱵᱟᱠᱚ ᱛᱟᱦᱮᱱ ᱠᱟᱱᱟ, ᱵᱟᱠᱚ ᱤᱭᱟᱹ᱾ ᱢᱮᱱ ᱫᱟᱠᱚ, "ᱱᱟᱦᱟᱜ ᱨᱮᱫᱚ ᱦᱟᱱᱟ ᱱᱟᱣᱟ ᱪᱮᱫ ᱠᱚᱪᱚ ᱯᱮ ᱟᱹᱜᱩᱭᱮᱫᱟ ᱭᱟ, ᱟᱞᱮ ᱞᱟᱦᱟ ᱠᱷᱚᱱ ᱵᱷᱟᱜᱤ ᱞᱮ ᱛᱟᱦᱮᱸ ᱠᱟᱱᱟ᱾ ᱦᱮᱸ, ᱦᱮᱸ, ᱦᱮᱸ᱾ ᱟᱯᱮ ᱱᱤᱛ ᱠᱟᱛᱮ ᱚᱞᱚᱜ ᱯᱟᱲᱦᱟᱜ ᱪᱮᱫ ᱠᱟᱛᱮ ᱪᱮᱫ ᱪᱮᱫ ᱠᱚᱪᱚ ᱦᱟᱱᱟ ᱫᱷᱚᱨᱚᱢ ᱱᱚᱣᱟ ᱫᱷᱚᱨᱚᱢ ᱯᱮ ᱞᱟᱹᱭ ᱟᱹᱜᱩᱭᱮᱫᱟ, ᱟᱞᱮ ᱫᱚ ᱚᱱᱟ ᱠᱚᱫᱚ ᱵᱟᱝ ᱛᱟᱦᱮᱸ ᱠᱟᱱᱟ᱾" ᱦᱮᱸ, ᱦᱮᱸ, ᱦᱮᱸ᱾ ᱟᱫᱚ ᱱᱚᱣᱟ ᱨᱮᱱᱟᱜ ᱵᱤᱥᱮᱥᱚᱛᱚ ᱦᱚᱭᱛᱳ ᱞᱟᱦᱟ ᱛᱮᱫᱚ ᱵᱟᱠᱚ ᱵᱟᱲᱟᱭ ᱠᱟᱱ ᱛᱟᱦᱮᱸᱜᱼᱟ, ᱱᱤᱭᱟᱹ ᱠᱚ ᱡᱤᱱᱤᱥ ᱞᱟᱜᱟᱜ ᱜᱮ ᱞᱟᱹᱠᱛᱤ ᱢᱮᱱᱟᱜᱼᱟ, ᱧᱩᱛᱩᱢ᱾ ᱚᱱᱟ ᱠᱚ ᱵᱚᱦᱚᱜ ᱨᱮ ᱵᱟᱝ ᱛᱟᱦᱮᱸ ᱠᱟᱱ ᱛᱟᱵᱚᱱᱟ ᱦᱚᱭᱛᱳ᱾ ᱦᱮᱸ, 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 ᱦᱮᱸ᱾ ᱦᱮᱸ, ᱟᱫᱚ ᱚᱱᱠᱟ ᱞᱮᱠᱟ ᱦᱤᱥᱟᱹᱵ ᱨᱮ ᱟᱫᱚ 5 ᱵᱚᱪᱷᱚᱨ ᱞᱟᱦᱟ ᱨᱮᱱᱟᱜ ᱠᱟᱛᱷᱟ ᱜᱮ ᱞᱟᱹᱭ ᱞᱮᱠᱷᱟᱡ ᱜᱟᱱᱚᱜᱼᱟ, ᱦᱚᱭᱛᱳ ᱟᱞᱮ ᱥᱟᱨᱱᱟ ᱥᱮᱫ ᱜᱮ ᱠᱷᱩᱵ ᱠᱚ ᱢᱮᱱᱮᱫ ᱛᱟᱦᱮᱸ ᱠᱟᱱᱟ᱾ ᱵᱟᱝ, ᱟᱵᱚ ᱫᱚᱵᱚᱱ ᱥᱟᱨᱱᱟ ᱠᱟᱱᱟ, ᱥᱟᱨᱱᱟ ᱠᱟᱱ ᱛᱟᱵᱚᱱᱟ ᱫᱷᱚᱨᱚᱢ᱾ ᱦᱮᱸ᱾ ᱦᱮᱸ, ᱚᱱᱠᱟ ᱚᱱᱟ ᱦᱚᱸ ᱡᱮᱢᱚᱱ ᱜᱤᱫᱽᱨᱟᱹ ᱠᱚᱣᱟᱜ ᱥᱮ ᱤᱧᱟᱹᱜ ᱠᱚᱨᱮ ᱦᱚᱸ ᱯᱷᱚᱨᱢ ᱯᱷᱤᱞᱟᱯ ᱠᱚᱨᱮ ᱠᱤᱪᱷᱩ ᱥᱚᱢᱚᱭ ᱫᱚ ᱦᱟᱸᱜ ᱞᱮ ᱚᱱᱠᱟ ᱜᱮᱞᱮ ᱚᱞᱮᱫ ᱛᱟᱦᱮᱸᱫ᱾ ᱦᱮᱸ᱾ ᱫᱤᱠᱩ ᱠᱚᱦᱚᱸ ᱠᱚ ᱵᱩᱡᱷᱟᱹᱣ ᱞᱮᱫ ᱜᱮᱭᱟ, ᱵᱟᱝ, ᱟᱯᱮ ᱫᱚ ᱥᱟᱨᱱᱟ ᱠᱳᱰ ᱱᱚᱝᱠᱟ ᱯᱮ ᱫᱟᱹᱵᱤᱭᱮᱫᱟ ᱥᱮ, ᱟᱯᱮᱭᱟᱜ ᱫᱚ ᱱᱚᱣᱟ ᱜᱮᱛᱚ, ᱟᱯᱮᱭᱟᱜ ᱫᱚ ᱤᱭᱟᱹ ᱨᱮᱢᱟ ᱨᱟᱠᱟᱵ ᱠᱟᱱ ᱛᱟᱯᱮ ᱚᱱᱟ ᱵᱟᱠᱥᱚ ᱨᱮᱢᱟ᱾ ᱦᱮᱸ, ᱦᱮᱸ, ᱦᱮᱸ᱾ ᱦᱮᱸ, ᱟᱫᱚ ᱚᱱᱟ ᱫᱚ ᱠᱤᱪᱷᱩ ᱫᱤᱱ ᱜᱮ ᱛᱟᱦᱮᱸ ᱠᱟᱱᱟ, ᱠᱤᱱᱛᱩ ᱪᱟᱵᱟᱭᱮᱱᱟ, ᱟᱫᱚ ᱵᱟᱹᱱᱩᱜᱼᱟ ᱱᱤᱛᱚᱜ ᱢᱟ ᱚᱠᱟᱴᱟᱜ ᱜᱮ ᱵᱟᱝ ᱧᱮᱞ ᱧᱟᱢᱚᱜ ᱠᱟᱱ᱾ ᱦᱮᱸ, ᱦᱮᱸ, ᱦᱮᱸ᱾ ᱦᱮᱸ, ᱟᱫᱚ ᱱᱤᱛᱚᱜ ᱫᱚ ᱱᱚᱜᱼᱚ ᱱᱟ ᱥᱟᱹᱨᱤ ᱦᱚᱸ ᱠᱤᱱᱛᱩ ᱵᱟᱠᱚ ᱥᱟᱹᱨᱤᱭᱟᱜ ᱠᱟᱱ ᱜᱮ᱾ ᱦᱮᱸ, ᱦᱮᱸ, ᱦᱮᱸ᱾ ᱦᱮᱸ, ᱟᱫᱚ ᱱᱚᱣᱟ ᱨᱮᱱᱟᱜ ᱯᱨᱚᱪᱟᱨ ᱠᱟᱹᱢᱤ ᱠᱚᱦᱚᱸ ᱥᱮ ᱚᱱᱠᱟ ᱞᱟᱹᱲᱦᱟᱹᱣᱱᱟ ᱠᱚᱦᱚᱸ ᱵᱟᱹᱱᱩᱜ ᱠᱚᱣᱟ ᱦᱚᱭᱛᱳ᱾ ᱟᱞᱮ ᱫᱚ ᱩᱱᱠᱩ ᱟᱥᱮᱠᱟ ᱜᱮ ᱱᱤᱛᱚᱜ ᱫᱚ ᱮᱠᱫᱚᱢ ᱩᱱᱠᱩ ᱜᱮ ᱡᱟ ᱠᱚ ᱦᱟᱸᱜ ᱥᱩᱯᱨᱤᱢᱳ ᱠᱟᱱᱟ ᱠᱚ ᱩᱱᱠᱩ ᱜᱮ᱾ ᱦᱮᱸ, ᱦᱮᱸ, ᱦᱮᱸ᱾ ᱦᱮᱸ, ᱩᱱᱠᱩ ᱢᱟᱫᱽᱫᱷᱚᱢ ᱛᱮᱜᱮ ᱟᱫᱚ ᱦᱚᱸᱜᱼᱚ ᱱᱩᱠᱩ ᱜᱨᱟᱥ ᱨᱩᱴ ᱨᱮᱫᱚ ᱵᱟᱝ ᱦᱤᱡᱩᱜ ᱠᱟᱱᱟ ᱦᱟᱸᱜ, ᱵᱚᱞᱮ ᱱᱚᱝᱠᱟ ᱠᱚᱱᱟ ᱠᱚᱱᱟ, ᱴᱚᱞᱟ ᱠᱮ ᱴᱚᱞᱟ᱾ ᱦᱮᱸ, ᱦᱮᱸ, ᱦᱮᱸ᱾ ᱱᱩᱱᱟᱹᱜ ᱜᱟᱱ ᱯᱨᱚᱪᱟᱨ ᱯᱟᱥᱱᱟᱣ ᱵᱟᱝ ᱦᱩᱭᱩᱜ ᱠᱟᱱᱟ᱾ ᱦᱮᱸ᱾ ᱟᱫᱚ ᱱᱚᱜᱼᱚ ᱱᱚᱝᱠᱟ ᱮᱱᱛᱮ ᱱᱚᱣᱟ ᱠᱚ ᱢᱟᱫᱽᱫᱷᱚᱢ ᱢᱤᱰᱤᱭᱟ ᱛᱟᱞᱟᱛᱮ ᱚᱠᱚᱭ ᱠᱚᱠᱚ ᱟᱸᱡᱚᱢ ᱮᱫᱟ, ᱦᱮᱸ᱾ ᱩᱱᱠᱩ ᱠᱚᱫᱚ ᱦᱚᱭᱛᱳ ᱠᱚ ᱵᱟᱲᱟᱭ ᱧᱟᱢᱮᱫ ᱠᱟᱱ ᱜᱮᱭᱟ ᱪᱮᱫ ᱠᱟᱱᱟ ᱵᱟᱝ ᱠᱟᱱᱟ᱾ ᱦᱮᱸ᱾ ᱟᱫᱚ ᱱᱮᱛᱟᱨ ᱢᱟ ᱮᱱᱛᱮ ᱱᱚᱣᱟ ᱢᱤᱰᱤᱭᱟ ᱦᱚᱸ ᱟᱹᱰᱤ ᱯᱷᱳᱞᱳᱭᱮᱫ ᱠᱟᱱ ᱜᱮᱭᱟ ᱠᱚ ᱮᱴᱟᱜ ᱨᱚᱠᱚᱢᱟᱜ᱾ ᱦᱮᱸ, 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 ᱦᱮᱸ᱾ ᱦᱮᱸ᱾ ᱦᱟᱱᱟ ᱪᱮᱫ ᱛᱮᱫ ᱠᱚᱪᱚ, ᱢᱟᱱᱮ, ᱴᱟᱭᱤᱢ ᱯᱟᱥ ᱞᱮᱠᱟᱱᱟᱜ ᱠᱚ ᱯᱷᱳᱞᱳᱭᱮᱫᱟ ᱛᱚ, ᱟᱫᱚ ᱚᱠᱟᱴᱟᱜ ᱜᱟᱱᱚᱜ ᱚᱠᱟᱨᱮ ᱪᱟᱞᱟᱜᱼᱟ, ᱦᱮᱸ, ᱦᱮᱸ, ᱦᱮᱸ᱾ ᱚᱱᱠᱟᱱᱟᱜ ᱠᱚᱫᱚ ᱦᱚᱭᱛᱳ ᱵᱟᱠᱚ ᱤᱭᱟᱹᱭᱮᱫᱟ᱾ ᱤᱧᱟᱹᱜ ᱢᱚᱱ ᱨᱮ ᱵᱚᱞᱮ ᱢᱮᱱᱚᱜᱚᱜ ᱠᱟᱱᱟ᱾ ᱦᱮᱸ, ᱦᱮᱸ᱾ ᱪᱮᱫᱟᱜ ᱡᱮ ᱟᱭᱢᱟ ᱚᱱᱠᱟᱱ ᱠᱚ ᱡᱟᱦᱟᱸᱭ ᱠᱚᱠᱚ ᱮᱱᱛᱮᱫ ᱵᱷᱟᱜᱮ ᱛᱷᱚᱲᱟ ᱜᱟᱱ ᱦᱚᱭᱛᱳ ᱥᱮᱪᱮᱫ ᱟᱠᱟᱱ ᱠᱚ, ᱦᱮᱸ, ᱦᱮᱸ᱾ ᱩᱱᱠᱩ ᱠᱚ ᱥᱟᱛᱮ ᱤᱧ ᱜᱟᱯᱟᱞ ᱢᱟᱨᱟᱣ ᱜᱮᱭᱟ᱾ ᱦᱮᱸ, ᱫᱟ ᱵᱟᱹᱵᱩ ᱱᱚᱝᱠᱟ ᱱᱚᱝᱠᱟ ᱦᱟᱱᱠᱟ, ᱟᱫᱚ ᱚᱠᱚᱭ ᱵᱟᱲᱟᱭ ᱵᱟᱪᱚᱭ ᱵᱩᱡᱷᱟᱹᱣ ᱵᱟᱲᱟ ᱟᱠᱟᱫ᱾ ᱱᱚᱜᱼᱚ ᱱᱚᱝᱠᱟᱱᱟᱜ ᱢᱤᱫᱴᱮᱡ ᱠᱟᱛᱷᱟ ᱠᱚ ᱢᱮᱱᱟ, ᱦᱮᱸ᱾ ᱦᱮᱸ, ᱦᱮᱸ, ᱦᱮᱸ᱾ ᱟᱫᱚ ᱚᱱᱟᱛᱮ ᱵᱩᱡᱷᱟᱹᱜᱼᱟ, ᱟᱫᱚ ᱱᱟᱦᱟᱜ ᱨᱮ ᱥᱮᱪᱮᱫ ᱜᱤᱫᱽᱨᱟᱹ ᱢᱟ ᱚᱱᱠᱟᱱᱟᱜ ᱫᱚ ᱵᱟᱠᱚ ᱟᱴᱠᱟᱨ ᱫᱟᱲᱮᱭᱟᱜ ᱠᱟᱱᱟ᱾ ᱦᱮᱸ, ᱦᱮᱸ, ᱦᱮᱸ᱾ ᱟᱫᱚ ᱢᱤᱫᱴᱮᱡ ᱜᱚᱝᱠᱮᱧ ᱠᱩᱞᱤᱭᱮᱫ ᱢᱮᱭᱟ, ᱱᱚᱜᱼᱚᱭ ᱡᱮ ᱵᱤᱫᱤᱱ ᱫᱷᱚᱨᱚᱢ ᱯᱮ ᱞᱟᱹᱭᱫᱟ, ᱢᱟᱱᱮ ᱵᱤᱫᱤᱱ ᱠᱟᱛᱷᱟ ᱫᱚ ᱚᱠᱟ ᱠᱷᱚᱡ ᱧᱟᱢ ᱟᱠᱟᱱᱟ, ᱚᱱᱟ ᱠᱟᱹᱴᱤᱡ ᱮᱢ ᱞᱟᱹᱭᱟᱹᱧ ᱠᱷᱟᱱ ᱵᱷᱟᱹᱞᱤ ᱠᱚᱜᱼᱟ᱾ ᱫᱩᱠ ᱠᱷᱟᱹᱛᱤᱨ ᱛᱮᱦᱚᱧ ᱯᱷᱳᱱ ᱟᱠᱟᱫᱟ, ᱦᱮᱸ? ᱦᱮᱸ? ᱟᱢ ᱴᱷᱮᱡ ᱫᱚ ᱤᱧᱟᱹᱜ ᱛᱷᱚᱲᱟ ᱫᱩᱠ ᱠᱷᱟᱹᱛᱤᱨ ᱛᱮᱦᱚᱸ ᱟᱢ ᱴᱷᱮᱡ ᱱᱚᱣᱟ ᱯᱷᱳᱱ ᱨᱮᱱᱟᱜ ᱵᱤᱥᱮᱥ ᱞᱟᱹᱠᱛᱤ ᱫᱚ, ᱤᱧᱟᱹᱜ ᱛᱷᱚᱲᱟ ᱫᱩᱠ ᱢᱮᱱᱟᱜᱼᱟ, ᱦᱮᱸ? ᱟᱪᱪᱷᱟ, ᱴᱷᱤᱠ ᱜᱮᱭᱟ, ᱚᱱᱟ ᱞᱟᱝ ᱜᱟᱞᱢᱟᱨᱟᱣᱟ᱾ ᱚᱱᱟ ᱵᱤᱫᱤᱱ ᱠᱟᱛᱷᱟ ᱚᱠᱟ ᱠᱷᱚᱡ ᱦᱮᱡ ᱠᱟᱱᱟ, ᱚᱱᱟ ᱠᱟᱹᱴᱤᱡ ᱦᱮᱸ, ᱛᱷᱚᱲᱟ ᱠᱟᱹᱴᱤᱡ ᱟᱸᱡᱚᱢ ᱞᱮᱢ ᱜᱚᱝᱠᱮ, ᱦᱮᱸ, ᱡᱟᱦᱟᱸᱧ ᱞᱟᱹᱭᱫᱟ᱾ ᱦᱮᱸ᱾ ᱟᱞᱚ ᱦᱮᱸ, ᱦᱮᱸ᱾ ᱦᱮᱸ᱾ ᱱᱚᱣᱟ ᱵᱤᱫᱤᱱ ᱠᱟᱛᱷᱟ ᱧᱟᱢ ᱨᱮᱱᱟᱜ ᱠᱟᱨᱚᱱ ᱫᱚ, ᱤᱧ ᱢᱟ ᱥᱟᱹᱨᱤ ᱨᱮᱜᱮ ᱤᱧ ᱞᱟᱹᱭᱫᱟ, ᱮᱱᱛᱮ ᱮᱱᱟᱝ ᱠᱷᱚᱱ ᱥᱟᱹᱨᱤ ᱜᱤᱧ ᱢᱚᱱᱮᱭᱮᱫ ᱠᱟᱱ, ᱯᱟᱹᱛᱭᱟᱹᱣ ᱨᱮᱜᱮ ᱢᱤᱱᱟᱹᱧᱟ, ᱟᱨ ᱥᱟᱹᱨᱤ ᱜᱮ ᱚᱱᱟ ᱠᱟᱱ ᱛᱤᱧ ᱜᱮᱭᱟ ᱤᱧ ᱫᱚ ᱟᱥᱚᱞ ᱯᱟᱹᱛᱭᱟᱹᱣ ᱫᱚ᱾ ᱦᱮᱸ, ᱢᱟᱱᱮ ᱤᱧ ᱪᱮᱫ ᱤᱧ ᱞᱟᱹᱭ ᱞᱟᱹᱜᱤᱫᱚᱜ ᱠᱟᱱᱟ, ᱤᱧ ᱫᱚ ᱵᱤᱫᱤᱱ ᱧᱩᱛᱩᱢ ᱛᱮᱦᱚᱸ ᱤᱧᱟᱹᱜ ᱫᱚ ᱨᱟᱹᱜᱤ ᱫᱚ ᱵᱟᱹᱱᱩᱜᱼᱟ, ᱢᱮᱱᱠᱷᱟᱱ ᱵᱤᱫᱤᱱ ᱠᱟᱛᱷᱟ ᱦᱚᱸᱛᱚ ᱥᱟᱹᱨᱤ ᱠᱟᱱ ᱜᱮᱭᱟ, ᱦᱮᱸ ᱥᱮ? ᱦᱮᱸ, ᱟᱨ ᱱᱚᱜᱼᱚᱭ ᱡᱟᱦᱟᱸ ᱞᱟᱝ ᱜᱟᱞᱢᱟᱨᱟᱣ ᱠᱟᱱᱟ, ᱚᱱᱟ ᱫᱚ ᱥᱟᱹᱨᱤ ᱥᱟᱹᱨᱤ ᱜᱮᱞᱟᱝ ᱜᱟᱞᱢᱟᱨᱟᱣ ᱠᱟᱱᱟ᱾ ᱛᱟᱦᱞᱮ ᱤᱧ ᱫᱚ ᱱᱚᱣᱟ ᱜᱤᱧ ᱢᱮᱱᱟ, ᱚᱠᱟᱨᱮ ᱫᱷᱚᱨᱚᱢ ᱫᱚ ᱪᱮᱫ ᱞᱮᱠᱟᱱᱟ ᱵᱟᱝ ᱞᱮᱠᱟᱱᱟ ᱵᱟᱵᱚᱱ ᱧᱮᱞ ᱠᱟᱫᱟ᱾ ᱤᱧ ᱫᱚ ᱢᱮᱱᱠᱷᱟᱱᱤᱧ ᱢᱮᱱᱟ, ᱥᱟᱹᱨᱤ ᱥᱟᱹᱨᱤ ᱜᱮ ᱡᱚᱠᱷᱚᱱ ᱡᱚᱛᱚᱣᱟᱜ ᱜᱮᱵᱚᱱ ᱫᱷᱟᱹᱨᱛᱤ ᱨᱮ, ᱱᱚᱜᱼᱚᱭ ᱱᱤᱛᱚᱜ ᱞᱟᱝ ᱜᱟᱞᱢᱟᱨᱟᱣ ᱠᱟᱱᱟ, ᱟᱢ ᱦᱚᱸ ᱤᱧ ᱵᱟᱹᱧ ᱧᱮᱞ ᱠᱟᱫ ᱢᱮᱭᱟ ᱟᱨ ᱟᱢ ᱦᱚᱸ ᱤᱧ ᱵᱟᱢ ᱧᱮᱞ ᱠᱟᱫᱤᱧᱟ, ᱢᱮᱱᱠᱷᱟᱱ ᱥᱟᱹᱨᱤ ᱞᱟᱝ ᱜᱟᱞᱢᱟᱨᱟᱣ ᱠᱟᱱᱟ, ᱦᱮᱸ ᱥᱮ? ᱟᱫᱚ ᱚᱱᱟ ᱦᱚᱛᱮᱡ ᱛᱮ ᱡᱟᱦᱟᱸ ᱧᱩᱛᱩᱢ ᱛᱮᱜᱮ ᱫᱷᱚᱨᱚᱢ ᱫᱚ ᱧᱩᱛᱩᱢ ᱦᱩᱭ ᱦᱚᱪᱚᱜ, ᱵᱤᱫᱤᱱ ᱦᱩᱭᱩᱜ, ᱥᱟᱨᱱᱟ ᱦᱩᱭᱩᱜ, ᱦᱤᱱᱫᱩ, ᱠᱷᱨᱤᱥᱪᱟᱱ, ᱤᱥᱞᱟᱢ, ᱥᱟᱹᱨᱤ, ᱟᱹᱫᱤᱵᱟᱹᱥᱤ, ᱥᱟᱯᱷᱟ, ᱡᱩᱜᱽ ᱰᱟᱦᱟᱨ, ᱠᱷᱮᱨᱣᱟᱲ, ᱡᱟᱦᱟᱸ ᱜᱮ ᱚᱸᱰᱮ ᱥᱟᱹᱨᱤ ᱛᱟᱦᱮᱱᱟ, ᱦᱮᱸ ᱥᱮ? ᱦᱮᱸ, ᱟᱫᱚ ᱚᱱᱮ ᱚᱱᱟ ᱠᱟᱹᱴᱤᱡ ᱤᱱᱟᱹ ᱴᱩᱠᱩ ᱞᱟᱹᱭᱟᱹᱧ ᱛᱟᱞᱟᱝ ᱢᱮ, ᱛᱟᱨᱯᱚᱨᱮ ᱫᱩᱠ ᱥᱮᱫ ᱞᱟᱝ ᱪᱟᱞᱟᱜᱼᱟ ᱦᱟᱸᱜ᱾ ᱦᱮᱸ, ᱢᱟᱱᱮ ᱵᱤᱫᱤᱱ ᱠᱟᱛᱷᱟ ᱚᱠᱟ ᱠᱷᱚᱡ ᱦᱮᱡ ᱟᱠᱟᱱᱟ? ᱟᱪᱪᱷᱟ, ᱵᱤᱫᱤᱱ ᱠᱟᱛᱷᱟ ᱫᱚ ᱤᱧ ᱫᱚ ᱩᱱᱟᱹᱜ ᱫᱚ ᱵᱟᱹᱧ ᱵᱟᱲᱟᱭᱟ, ᱟᱫᱚ ᱱᱚᱜᱼᱚᱭ ᱟᱞᱮ ᱱᱚᱝᱠᱟ ᱜᱮ ᱨᱩᱣᱟᱹ ᱦᱟᱹᱥᱩᱜ ᱟᱞᱮ ᱟᱹᱰᱤ ᱠᱟᱡᱟᱠ, ᱥᱚᱝᱥᱟᱨ ᱜᱷᱟᱨᱚᱸᱡᱽ ᱠᱚᱨᱮ ᱥᱩᱠ ᱥᱟᱱᱛᱤ ᱵᱟᱝ ᱦᱩᱭᱩᱜᱼᱟ, ᱦᱮᱸ᱾ ᱦᱮᱸ, ᱦᱮᱸ᱾ ᱟᱫᱚ ᱱᱚᱛᱮ ᱠᱚ ᱞᱟᱹᱭᱟ, ᱱᱚᱣᱟ ᱥᱟᱦᱮᱵᱽᱜᱚᱸᱡᱽ ᱡᱮᱞᱟ᱾ ᱦᱮᱸ᱾ ᱥᱟᱦᱮᱵᱽᱜᱚᱸᱡᱽ ᱡᱮᱞᱟ, ᱚᱱᱟ ᱫᱚ ᱦᱩᱭᱩᱜ ᱠᱟᱱᱟ ᱢᱚᱱᱰᱩᱢᱟᱞᱟ᱾ ᱦᱮᱸ᱾ ᱟᱫᱚ ᱚᱸᱰᱮ ᱫᱚ ᱵᱚᱭᱦᱟ ᱠᱚᱲᱟ ᱠᱟᱱᱟ ᱠᱤᱱ, ᱩᱱᱠᱤᱱ ᱫᱚ ᱢᱟᱨᱟᱝ ᱵᱩᱨᱩ ᱢᱮᱱᱛᱮ ᱠᱚ, ᱢᱟᱱᱮ ᱠᱚ ᱵᱟᱲᱟᱭᱟ ᱟᱨᱠᱤ᱾ ᱦᱮᱸ, ᱦᱮᱸ᱾ ᱢᱟᱱᱮ ᱢᱟᱨᱟᱝ ᱵᱩᱨᱩ ᱦᱚᱲ ᱠᱟᱱᱟ ᱠᱤᱱ᱾ ᱦᱮᱸ᱾ ᱟᱫᱚ ᱩᱱᱠᱤᱱ ᱫᱚ ᱢᱟᱹᱡᱷᱤ ᱛᱷᱟᱱ ᱠᱷᱚᱡ, ᱢᱟᱨᱟᱝ ᱵᱩᱨᱩ ᱴᱷᱮᱡ ᱠᱷᱚᱡ, ᱢᱟᱨᱟᱝ ᱵᱩᱨᱩ ᱢᱟᱹᱡᱷᱤ ᱛᱷᱟᱱ ᱠᱷᱚᱡ ᱵᱚᱞᱮ ᱵᱚᱨ ᱠᱤᱱ ᱧᱟᱢ ᱠᱟᱫᱟ, ᱫᱟᱲᱮ ᱠᱤᱱ ᱧᱟᱢ ᱠᱟᱫᱟ᱾ ᱦᱮᱸ, ᱦᱮᱸ᱾ ᱟᱫᱚ ᱱᱚᱝᱠᱟ ᱨᱩᱣᱟᱹ ᱱᱟᱱᱟ ᱯᱤᱲᱟᱹ ᱡᱟᱦᱟᱸᱭ ᱠᱚ ᱯᱟᱲᱟᱜᱼᱟ, ᱩᱱᱠᱩ ᱠᱚ ᱪᱟᱞᱟᱜ, ᱢᱟᱱᱮ ᱠᱚ ᱵᱩᱜᱤ ᱠᱟᱱᱟ ᱠᱚ, ᱮᱱᱛᱮᱫ ᱱᱟᱯᱟᱭᱚᱜ ᱠᱟᱱᱟ ᱠᱚ᱾ ᱦᱮᱸ, ᱦᱮᱸ, ᱦᱮᱸ᱾ ᱟᱫᱚ ᱚᱱᱠᱟ ᱚᱸᱰᱮ ᱞᱮ ᱥᱮᱱ ᱮᱱᱟ, ᱚᱱᱠᱟ ᱠᱷᱚᱡ ᱦᱟᱛᱟᱣ ᱠᱟᱛᱮ ᱛᱮᱜᱮ᱾ ᱟᱫᱚ ᱥᱟᱦᱮᱵᱽᱜᱚᱸᱡᱽ ᱡᱮᱞᱟ ᱚᱱᱟ ᱢᱚᱱᱰᱩᱢᱟᱞᱟ ᱟᱹᱛᱩ᱾ ᱟᱫᱚ ᱥᱟᱹᱨᱤᱜᱮ ᱥᱮᱱ ᱠᱟᱛᱮ ᱟᱭᱢᱟ ᱚᱱᱠᱟ ᱜᱟᱫᱮᱞ ᱜᱟᱫᱮᱞ ᱦᱚᱲ ᱠᱚ ᱪᱟᱞᱟᱜ ᱠᱟᱱᱟ, ᱚᱱᱠᱟ ᱜᱮ ᱮᱱᱛᱮᱫ ᱟᱹᱰᱤ ᱢᱚᱡᱽ ᱨᱟᱹᱥᱠᱟᱹ ᱚᱸᱰᱮ ᱥᱮᱱ ᱠᱟᱛᱮ ᱫᱚ, ᱟᱨ ᱮᱱᱛᱮᱫ ᱢᱚᱡᱽ ᱦᱤᱡᱩᱜ ᱠᱟᱱᱟ ᱠᱚ᱾ ᱟᱨ ᱟᱞᱮ, ᱤᱧ ᱦᱚᱸ ᱮᱱᱛᱮᱫ ᱜᱷᱟᱨᱚᱸᱡᱽ ᱦᱚᱸ ᱱᱤᱛᱚᱜ ᱚᱱᱟ ᱠᱷᱟᱹᱛᱤᱨ ᱛᱮ ᱛᱷᱚᱲᱟ ᱫᱚ ᱢᱚᱡᱽ ᱧᱚᱜ ᱜᱮ ᱢᱮᱱᱟᱜ ᱞᱮᱭᱟ᱾ ᱛᱚ ᱡᱟᱦᱟᱸ ᱫᱚ ᱵᱟᱝ, ᱚᱸᱰᱮ ᱦᱚᱸ ᱚᱱᱟ ᱢᱟᱨᱟᱝ ᱵᱩᱨᱩᱣᱟᱜ ᱠᱟᱛᱷᱟ ᱜᱮ ᱞᱟᱹᱭᱫᱟ᱾ ᱢᱟᱨᱟᱝ ᱵᱩᱨᱩ, ᱢᱚᱬᱮ ᱠᱚ ᱛᱩᱨᱩᱭ ᱠᱚ᱾ ᱟᱪᱪᱷᱟ ᱜᱚᱝᱠᱮ, ᱦᱮᱸ, ᱤᱧ ᱵᱩᱡᱽ ᱠᱤᱫᱟᱹᱧ᱾ ᱦᱮᱸ, ᱱᱟᱯᱟᱭ ᱠᱟᱱᱟ ᱯᱮ, ᱥᱟᱹᱨᱤ ᱯᱮ ᱱᱟᱯᱟᱭ ᱠᱟᱱᱟ ᱥᱮ ᱮᱲᱮ ᱯᱮ ᱱᱟᱯᱟᱭ ᱠᱟᱱᱟ? ᱟᱫᱚ ᱱᱤᱛ ᱦᱟᱹᱵᱤᱡ ᱫᱚ ᱱᱟᱯᱟᱭ ᱫᱚ ᱱᱟᱯᱟᱭ ᱜᱮ, ᱵᱚᱞᱮ ᱥᱟᱹᱨᱤ ᱱᱟᱯᱟᱭ ᱫᱚ ᱪᱮᱫ ᱞᱮᱠᱟ, ᱦᱚᱭᱛᱳ ᱱᱟᱯᱟᱭ ᱩᱛᱟᱹᱨᱚᱜᱼᱟ ᱵᱚᱱ, ᱱᱚᱝᱠᱟᱱᱟᱜ ᱫᱚ ᱦᱚᱭᱛᱳ ᱤᱧ ᱦᱚᱸ ᱵᱟᱹᱧ ᱢᱮᱱ ᱫᱟᱲᱮᱭᱟᱜᱼᱟ᱾ ᱤᱧ ᱢᱮᱱᱫᱟᱹᱧ ᱡᱟᱦᱟᱸ ᱞᱮᱠᱟ ᱜᱮ, ᱠᱤᱪᱷᱩ ᱨᱮᱛᱚ, ᱠᱤᱪᱷᱩ ᱥᱟᱹᱨᱤ ᱨᱮᱦᱚᱸ ᱯᱮ ᱱᱟᱯᱟᱭ ᱠᱟᱱᱟ, ᱮᱲᱮ ᱫᱚ ᱵᱟᱯᱮ ᱱᱟᱯᱟᱭ ᱠᱟᱱᱟ, ᱥᱟᱹᱨᱤ ᱜᱮ᱾ ᱦᱮᱸ, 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 ᱱᱟᱯᱟᱭ ᱠᱟᱱ ᱜᱮᱭᱟᱞᱮ᱾ ᱦᱮᱸ, ᱟᱫᱚ ᱚᱱᱟ ᱞᱮᱠᱟᱛᱮ ᱤᱧ ᱫᱩᱧ ᱞᱟᱹᱭᱫᱟ, ᱡᱟᱦᱟᱸ ᱜᱮ ᱧᱩᱛᱩᱢ ᱦᱩᱭ ᱦᱚᱪᱚ, ᱚᱸᱰᱮ ᱥᱟᱹᱨᱤ ᱢᱮᱱᱟᱜᱼᱟ, ᱥᱟᱹᱨᱤ ᱫᱷᱚᱨᱚᱢ ᱠᱟᱱᱟ᱾ ᱮᱨᱯᱚᱨ ᱟᱯᱮ ᱥᱟᱹᱨᱤ ᱥᱟᱹᱨᱤ ᱯᱮ ᱫᱩᱠ ᱞᱮᱱᱟ ᱥᱮ ᱮᱲᱮ ᱮᱲᱮ? ᱥᱟᱹᱨᱤ ᱥᱟᱹᱨᱤ ᱜᱮ᱾ ᱥᱟᱹᱨᱤ ᱥᱟᱹᱨᱤ ᱜᱮᱞᱮ ᱫᱩᱠ ᱞᱮᱱᱟ᱾ ᱦᱮᱸ, ᱛᱟᱦᱞᱮ ᱚᱱᱟ ᱫᱩᱠ ᱦᱚᱸ ᱥᱟᱹᱨᱤ ᱠᱟᱱᱟ ᱟᱨ ᱱᱟᱯᱟᱭ ᱦᱚᱸ ᱥᱟᱹᱨᱤ ᱠᱟᱱᱟ᱾ ᱟᱨ ᱚᱸᱰᱮ ᱟᱯᱮ ᱮᱲᱮ ᱮᱲᱮ ᱯᱮ ᱪᱟᱞᱟᱣ ᱠᱟᱱᱟ ᱥᱮ ᱥᱟᱹᱨᱤ ᱥᱟᱹᱨᱤ? ᱵᱟᱢ ᱞᱟᱹᱭᱟ ᱮᱲᱮ ᱮᱲᱮ ᱫᱚ᱾ ᱥᱟᱹᱨᱤ ᱥᱟᱹᱨᱤ ᱜᱮᱞᱮ ᱪᱟᱞᱟᱣ᱾ ᱥᱟᱹᱨᱤ ᱥᱟᱹᱨᱤ ᱜᱮ᱾ ᱛᱟᱦᱞᱮ ᱟᱯᱮ ᱫᱚ ᱥᱟᱹᱨᱤ ᱫᱷᱚᱨᱚᱢ ᱦᱚᱲ ᱠᱟᱱ ᱜᱮᱭᱟ ᱯᱮ᱾ ᱛᱟᱛᱮ ᱟᱢ ᱡᱟᱦᱟᱸ ᱨᱮᱜᱮᱢ ᱵᱚᱸᱜᱟ ᱵᱩᱨᱩ, ᱤᱧᱟᱹᱜ ᱵᱚᱸᱜᱟ ᱵᱩᱨᱩ ᱛᱩᱞᱩᱡ ᱫᱚ ᱟᱯᱚᱛᱛᱤ ᱫᱚ ᱵᱟᱹᱱᱩᱜᱼᱟ᱾ ᱦᱮᱸ ᱥᱮ? ᱦᱮᱸ, ᱟᱨ ᱱᱟᱯᱟᱭ ᱛᱟᱦᱮᱱ ᱞᱟᱹᱜᱤᱫ᱾ ᱟᱨ ᱡᱮ ᱵᱚᱸᱜᱟ ᱵᱩᱨᱩ ᱞᱮᱠᱷᱟᱱ ᱜᱮ ᱮᱠᱫᱚᱢ ᱦᱟᱸᱜ ᱨᱳᱜᱽ ᱥᱳᱠ ᱠᱚ ᱫᱷᱟᱹᱨᱛᱤ ᱠᱷᱚᱱ ᱥᱟᱦᱟ ᱩᱛᱟᱹᱨ ᱜᱚᱫᱚᱜᱼᱟ, ᱚᱱᱠᱟ ᱠᱟᱛᱷᱟ ᱫᱚ ᱵᱟᱝ ᱠᱟᱱᱟ᱾ ᱧᱮᱞ ᱢᱮ, ᱰᱟᱠᱛᱟᱨ ᱦᱚᱸ ᱠᱚ ᱜᱩᱡᱩᱜ ᱠᱟᱱ ᱜᱮᱭᱟ᱾ ᱦᱮᱸ ᱥᱮ? ᱛᱟᱦᱞᱮ ᱥᱟᱹᱨᱤ ᱜᱮᱠᱚ ᱨᱟᱱᱮᱫ ᱠᱚᱣᱟ᱾ ᱟᱞᱮ ᱴᱷᱮᱱ ᱱᱚᱜᱼᱚᱭ ᱚᱱᱤᱞ ᱰᱟᱠᱛᱟᱨ, ᱱᱩᱭ ᱢᱟᱨᱟᱝ ᱧᱩᱛᱩᱢᱟᱱ ᱰᱟᱠᱛᱟᱨᱮ ᱛᱟᱦᱮᱸ ᱞᱮᱱᱟ, ᱩᱱᱤ ᱩᱱᱟᱹᱜ ᱦᱚᱲᱮ ᱵᱮᱥᱮᱫ ᱠᱚ ᱛᱟᱦᱮᱱᱟ, ᱢᱮᱱᱠᱷᱟᱱ ᱩᱱᱤ ᱜᱚᱡ ᱮᱱᱟᱭ᱾ ᱛᱟᱦᱞᱮ ᱨᱳᱜᱽ ᱛᱮᱜᱮ ᱜᱚᱡ ᱮᱱᱟ, ᱦᱮᱸ ᱥᱮ? ᱦᱮᱸ᱾ ᱟᱪᱪᱷᱟ ᱜᱚᱢᱠᱮ, ᱠᱟᱹᱴᱤᱡ ᱪᱩᱞᱩᱝ ᱞᱟᱹᱭ ᱠᱟᱜ ᱞᱮᱜᱮ, ᱠᱟᱹᱴᱤᱡ ᱛᱷᱚᱲᱟᱧ ᱞᱟᱹᱭ ᱠᱟᱜ ᱞᱮᱜᱮ, ᱡᱮᱴᱟ ᱵᱤᱫᱤᱱ ᱡᱮᱴᱟ ᱢᱟᱱᱮ ᱚᱠᱟᱨᱮᱢ ᱧᱟᱢ ᱠᱮᱫᱟ᱾ ᱟᱫᱚ ᱚᱸᱰᱮ ᱫᱚ ᱜᱚᱢᱠᱮ ᱩᱱᱠᱤᱱ ᱜᱮ, ᱩᱱᱠᱤᱱ ᱵᱚᱭᱦᱟ ᱠᱚᱲᱟ ᱜᱮ, ᱱᱚᱣᱟ ᱟᱵᱚ ᱫᱚᱵᱚᱱ ᱵᱤᱫᱤᱱ ᱠᱟᱱᱟ, ᱵᱤᱫᱤᱱ ᱨᱮᱱᱟᱜ ᱱᱚᱣᱟ ᱪᱮᱫ ᱱᱤᱭᱚᱢ ᱨᱮ ᱪᱮᱫ ᱠᱟᱱᱟ, ᱦᱮᱸ, ᱞᱟᱭ ᱞᱟᱠᱪᱟᱨ ᱪᱮᱫ ᱠᱟᱱ ᱛᱟᱵᱚᱱᱟ, ᱵᱤᱫᱤᱱ ᱦᱚᱲᱟᱜ ᱫᱚ ᱱᱚᱝᱠᱟ ᱜᱚᱡ ᱜᱩᱨ ᱞᱮᱱᱠᱷᱟᱱ ᱱᱚᱝᱠᱟ, ᱵᱟᱦᱟ ᱵᱤᱦᱟᱹ ᱵᱟᱯᱞᱟ ᱱᱚᱝᱠᱟ, ᱦᱮᱸ, ᱚᱱᱟ ᱠᱚ ᱱᱤᱭᱚᱢ ᱫᱚᱦᱚ ᱫᱚ ᱨᱮᱱᱟᱜ ᱠᱟᱛᱷᱟᱭ ᱞᱟᱹᱭᱮᱫ ᱛᱟᱢᱟ ᱥᱚᱢᱟᱡᱽ ᱨᱮᱱᱟᱜ᱾ ᱟᱫᱚ ᱱᱚᱝᱠᱟ ᱱᱚᱝᱠᱟ ᱵᱚᱱ ᱢᱟᱱᱟᱣ ᱯᱟᱞᱟᱣ ᱞᱮᱠᱷᱟᱡ ᱫᱚ ᱟᱵᱚ ᱢᱚᱸᱡᱽ ᱵᱚᱱ ᱛᱟᱦᱮᱱᱟ, ᱦᱮᱸ᱾ ᱦᱮᱸ, ᱦᱮᱸ, ᱦᱮᱸ᱾ ᱟᱫᱚ ᱚᱸᱰᱮ ᱜᱮ ᱠᱤᱱᱛᱩ ᱩᱱᱠᱤᱱ ᱦᱚᱸᱠᱤᱱ ᱞᱟᱹᱭ ᱠᱟᱫᱟ ᱡᱮ ᱱᱚᱣᱟ ᱫᱚ ᱟᱵᱚᱣᱟᱜ ᱫᱚ ᱵᱤᱫᱤᱱ ᱫᱷᱚᱨᱚᱢ ᱠᱟᱱᱟ᱾ ᱟᱵᱚ ᱫᱚ ᱵᱤᱫᱤᱱ ᱫᱷᱚᱨᱚᱢ ᱞᱮᱠᱟ ᱛᱮᱫᱚ, ᱢᱟᱱᱮ ᱢᱟᱨᱟᱝ ᱵᱩᱨᱩ ᱵᱤᱫᱤᱱ ᱫᱷᱚᱨᱚᱢ ᱱᱚᱣᱟ ᱫᱚ, ᱦᱮᱸ᱾ ᱚᱱᱟ ᱫᱚ ᱢᱟᱨᱟᱝ ᱵᱩᱨᱩ ᱵᱤᱫᱤᱱ ᱫᱷᱚᱨᱚᱢ ᱠᱤᱱ ᱢᱮᱛᱟᱜ ᱠᱟᱱᱟ, ᱥᱮ ᱤᱧ ᱦᱚᱸ ᱚᱱᱟᱜᱮ ᱱᱤᱛ ᱨᱮᱦᱚᱸ ᱢᱤᱫᱴᱮᱡ ᱯᱟᱸᱡᱟ ᱨᱮ ᱢᱮᱱᱟᱜ ᱠᱟᱫᱤᱧᱟ᱾ ᱦᱮᱸ᱾ ᱛᱟᱦᱞᱮ ᱥᱟᱹᱨᱤ ᱜᱮᱢ ᱯᱟᱸᱡᱟ ᱟᱠᱟᱫᱟ, ᱚᱸᱰᱮ ᱫᱚ ᱮᱲᱮ ᱫᱚ ᱵᱟᱝ, ᱦᱮᱸ ᱥᱮ? ᱦᱮᱸ, ᱥᱟᱹᱨᱤ ᱜᱮ᱾ ᱦᱮᱸ, ᱟᱫᱚ ᱛᱟᱦᱞᱮ ᱚᱱᱟ ᱵᱤᱫᱤᱱ ᱧᱩᱛᱩᱢ ᱨᱮᱦᱚᱸ ᱥᱟᱹᱨᱤ ᱢᱮᱱᱟᱜᱼᱟ᱾ ᱛᱟᱦᱞᱮ ᱥᱟᱹᱨᱤ ᱵᱤᱫᱤᱱ ᱫᱷᱚᱨᱚᱢ, ᱦᱮᱸ ᱥᱮ? ᱥᱟᱹᱨᱤ ᱵᱤᱫᱤᱱ ᱫᱷᱚᱨᱚᱢ, ᱢᱟᱱᱮ ᱚᱱᱟ ᱫᱷᱚᱨᱚᱢ ᱫᱚ ᱥᱟᱹᱨᱤ ᱜᱮᱛᱟ ᱯᱮᱭᱟ, ᱵᱟᱝ ᱮᱲᱮᱭᱟ, ᱦᱮᱸ ᱥᱮ? ᱵᱩᱡᱽ ᱫᱟᱢ? ᱴᱷᱤᱠ, ᱴᱷᱤᱠ᱾ ᱦᱮᱸ᱾ ᱟᱫᱚ ᱛᱟᱛᱮ ᱚᱠᱚᱭ ᱫᱚ ᱥᱟᱹᱨᱤ ᱥᱟᱨᱱᱟ ᱫᱷᱚᱨᱚᱢ, ᱚᱠᱚᱭ ᱥᱟᱹᱨᱤ ᱥᱟᱹᱨᱤ ᱫᱷᱚᱨᱚᱢ, ᱚᱠᱚᱭ ᱥᱟᱹᱨᱤ ᱦᱟᱺᱰᱤ ᱫᱷᱚᱨᱚᱢ, ᱚᱠᱚᱭ ᱥᱟᱹᱨᱤ ᱠᱷᱮᱨᱣᱟᱲ ᱫᱷᱚᱨᱚᱢ, ᱚᱱᱠᱟ ᱟᱹᱰᱤ, ᱢᱟᱱᱮ ᱡᱟᱦᱟᱸ ᱫᱷᱚᱨᱚᱢ ᱜᱮ ᱧᱩᱛᱩᱢ ᱦᱩᱭ ᱦᱚᱪᱚ, ᱚᱸᱰᱮ ᱥᱟᱹᱨᱤ ᱢᱮᱱᱟᱜᱼᱟ᱾ ᱚᱱᱟᱛᱮ ᱟᱵᱚ ᱫᱚ ᱥᱟᱱᱛᱟᱲ ᱞᱮᱠᱟ ᱠᱟᱛᱮᱫ, ᱱᱤᱛᱚᱜ ᱡᱩᱫᱤᱧ ᱠᱩᱞᱤ ᱢᱮᱭᱟ, ᱟᱢ ᱪᱮᱫ ᱪᱮᱫ ᱩᱯᱨᱩᱢ ᱢᱮᱱᱟᱜ ᱛᱟᱢ ᱛᱮ ᱟᱢ ᱥᱟᱱᱛᱟᱲ ᱥᱟᱹᱨᱤ ᱥᱟᱹᱨᱤᱢ ᱞᱟᱹᱭ ᱫᱟᱲᱮᱭᱟᱜᱼᱟ? ᱚᱱᱟ ᱩᱯᱨᱩᱢ ᱜᱚᱢᱠᱮᱢ ᱞᱟᱹᱭ ᱫᱟᱲᱮᱭᱟᱜᱼᱟ? ᱩᱯᱨᱩᱢ ᱫᱚ ᱩᱱᱟᱹᱜ ᱫᱚ ᱵᱟᱹᱧ ᱞᱟᱹᱭ ᱫᱟᱲᱮᱭᱟᱜᱼᱟ᱾ ᱩᱯᱨᱩᱢ ᱠᱚᱫᱚ ᱟᱵᱚ ᱫᱚ ᱦᱚᱸᱜᱼᱚᱭ ᱨᱚᱲ ᱢᱮᱱᱟᱜ ᱛᱟᱵᱚᱱᱟ, ᱯᱟᱹᱦᱤᱞ ᱨᱮᱜᱮ ᱦᱚᱭᱛᱳ ᱟᱵᱚᱣᱟᱜ ᱫᱚ ᱨᱚᱲ ᱢᱮᱱᱟᱜ ᱛᱟᱵᱚᱱᱟ᱾ ᱦᱮᱸ, ᱱᱚᱣᱟ ᱢᱤᱫᱴᱤᱡ ᱥᱟᱱᱛᱟᱲᱟᱜ ᱩᱯᱨᱩᱢ᱾ ᱟᱨ? ᱱᱚᱣᱟ ᱢᱤᱫᱴᱮᱱ ᱩᱯᱨᱩᱢ ᱠᱟᱱ ᱛᱟᱵᱚᱱᱟ᱾ ᱦᱮᱸ᱾ ᱛᱚ ᱟᱞᱟᱜᱽ ᱢᱮᱱᱟᱜ ᱛᱟᱵᱚᱱᱟ ᱡᱚᱛᱚ ᱮᱴᱟᱜ ᱮᱴᱟᱜ ᱡᱟᱹᱛ ᱥᱟᱶᱛᱮ, ᱩᱱᱠᱩ ᱥᱟᱛᱮ ᱟᱵᱚᱣᱟᱜ ᱨᱤᱛᱤ ᱨᱮᱣᱟᱡᱽ ᱥᱮ ᱱᱤᱭᱚᱢ ᱫᱷᱟᱨᱟ ᱵᱟᱝ ᱢᱤᱞᱟᱹᱜ ᱛᱟᱵᱚᱱᱟ᱾ ᱦᱮᱸ, ᱛᱟᱦᱞᱮ ᱱᱚᱣᱟ ᱫᱚ ᱥᱟᱹᱨᱤ ᱠᱟᱱ ᱜᱮᱭᱟ᱾ ᱨᱚᱲ ᱢᱤᱫᱴᱮᱡ ᱥᱟᱹᱨᱤ ᱫᱷᱚᱨᱚᱢ ᱠᱟᱱ ᱛᱟᱵᱚᱱᱟ᱾ ᱟᱨ ᱱᱤᱭᱚᱢ ᱟᱹᱪᱤᱨ ᱟᱪᱚᱨᱚᱱ ᱵᱟᱨᱭᱟ, ᱱᱚᱣᱟ ᱢᱤᱫᱴᱮᱡ ᱥᱟᱹᱨᱤ ᱠᱟᱱ ᱛᱟᱵᱚᱱᱟ᱾ ᱟᱨ ᱪᱮᱫ ᱪᱮᱫ ᱠᱚᱢ ᱧᱟᱢ ᱮᱫᱟ? ᱟᱨ ᱱᱚᱰᱮ ᱧᱮᱞ ᱫᱟ, ᱡᱟᱱᱟᱢ ᱮᱢᱟᱱ ᱨᱮ ᱜᱤᱫᱽᱨᱟᱹ ᱠᱚ ᱡᱟᱱᱟᱢᱚᱜᱼᱟ, ᱩᱱᱠᱩ ᱠᱚᱣᱟᱜ ᱡᱟᱦᱟᱸ ᱪᱷᱩᱛ ᱪᱷᱟᱹᱴᱭᱟᱹᱨ ᱠᱟᱹᱢᱤ ᱠᱚ ᱛᱟᱦᱮᱱᱟ, ᱱᱚᱣᱟ ᱨᱮᱦᱚᱸ ᱫᱚ ᱩᱱᱠᱩ ᱠᱚ ᱠᱷᱚᱡ ᱫᱚ ᱟᱞᱟᱜᱽ ᱜᱮᱛᱟ ᱵᱚᱱᱟ᱾ ᱦᱮᱸ, ᱛᱟᱦᱞᱮ ᱱᱚᱣᱟ ᱦᱚᱸ ᱥᱟᱹᱨᱤ ᱠᱟᱱᱟ, ᱵᱟᱝ ᱮᱲᱮᱭᱟ, ᱥᱟᱱᱛᱟᱲ ᱞᱮᱠᱟ ᱠᱟᱛᱮᱫ᱾ ᱦᱮᱸ, ᱢᱮᱱᱫᱟᱹᱧ ᱥᱟᱱᱛᱟᱲ ᱞᱮᱠᱟ ᱠᱟᱛᱮ ᱥᱟᱹᱨᱤ ᱠᱟᱱ ᱛᱟᱵᱚᱱᱟ᱾ ᱡᱮᱢᱚᱱ ᱟᱨᱦᱚᱸ ᱩᱱᱠᱩ ᱵᱤᱦᱟᱹ ᱵᱟᱯᱞᱟ ᱨᱮᱱᱟᱜ ᱠᱟᱛᱷᱟ᱾ ᱦᱮᱸ᱾ ᱦᱮᱸ, ᱵᱤᱦᱟᱹ ᱵᱟᱯᱞᱟ ᱨᱮᱦᱚᱸ ᱦᱚᱭᱛᱳ ᱮᱴᱟᱜ ᱠᱚ ᱥᱟᱶ ᱠᱷᱚᱡ ᱫᱚ ᱦᱚᱭᱛᱳ ᱟᱭᱢᱟ ᱜᱮ ᱟᱞᱟᱜᱽ ᱜᱮᱛᱟ ᱵᱚᱱᱟ᱾ ᱦᱮᱸ, ᱛᱟᱦᱞᱮ ᱮᱴᱟᱜ ᱡᱟᱹᱛ ᱠᱷᱚᱱ ᱫᱚ ᱟᱞᱟᱫᱟ ᱜᱮᱛᱟ ᱵᱚᱱᱟ, ᱱᱚᱣᱟ ᱦᱚᱸ ᱥᱟᱹᱨᱤ ᱠᱟᱱᱟ᱾ ᱵᱟᱝ ᱢᱤᱞᱟᱹᱜᱼᱟ ᱮᱱᱛᱮᱫ᱾ ᱦᱮᱸ᱾ ᱱᱚᱝᱠᱟ ᱟᱨᱦᱚᱸ ᱟᱭᱢᱟ ᱟᱭᱢᱟ ᱢᱮᱱᱟᱜ ᱛᱟᱵᱚᱱᱟ, ᱦᱚᱭᱛᱳ ᱟᱫᱚ ᱵᱟᱹᱧ ᱦᱮᱸ, ᱛᱟᱦᱞᱮᱧ ᱞᱟᱹᱭᱟᱢ ᱠᱟᱱᱟ᱾ ᱩᱱᱟᱹᱜ ᱫᱚ ᱦᱚᱭᱛᱳ ᱵᱟᱹᱧ ᱵᱟᱲᱟᱭᱟ ᱩᱱᱟᱹᱜ ᱜᱟᱱ ᱫᱚ᱾ ᱦᱮᱸ, ᱛᱟᱦᱞᱮ ᱤᱧ ᱫᱩᱧ ᱯᱟᱥᱱᱟᱣᱮᱫ ᱛᱟᱵᱚᱱᱟ ᱥᱟᱹᱨᱤ ᱫᱷᱚᱨᱚᱢ, ᱦᱮᱸ ᱥᱮ? ᱟᱪᱪᱷᱟ᱾ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ᱾ ᱟᱫᱚ ᱟᱢ ᱵᱤᱫᱤᱱ ᱧᱩᱛᱩᱢ ᱠᱟᱛᱮᱢ ᱵᱚᱸᱜᱟ ᱵᱩᱨᱩᱜ, ᱥᱟᱹᱨᱤ ᱧᱩᱛᱩᱢ ᱠᱟᱛᱮᱢ ᱵᱚᱸᱜᱟ ᱵᱩᱨᱩᱜ, ᱥᱟᱨᱱᱟ ᱧᱩᱛᱩᱢ ᱠᱟᱛᱮᱢ ᱵᱚᱸᱜᱟ ᱵᱩᱨᱩᱜ, ᱠᱷᱨᱤᱥᱪᱟᱱ, ᱤᱥᱞᱟᱢ, ᱡᱚᱭᱱᱚ, ᱵᱳᱫᱽᱫᱷᱚ, ᱦᱟᱺᱰᱤ, ᱯᱟᱹᱣᱨᱟᱹ, ᱡᱟᱦᱟᱸ ᱫᱷᱚᱨᱚᱢ ᱧᱩᱛᱩᱢ ᱠᱟᱛᱮᱢ ᱵᱚᱸᱜᱟ ᱵᱩᱨᱩᱜ, ᱚᱸᱰᱮ ᱥᱟᱹᱨᱤ ᱢᱮᱱᱟᱜᱼᱟ᱾ ᱟᱨ ᱥᱩᱫᱷᱩ ᱵᱚᱸᱜᱟ ᱵᱩᱨᱩ ᱢᱚᱛᱚ ᱦᱚᱸ ᱥᱟᱹᱨᱤ ᱫᱚ ᱵᱟᱝ ᱠᱟᱱᱟ᱾ ᱱᱚᱜᱼᱚᱭ ᱡᱮ ᱟᱪᱟᱨ ᱟᱪᱚᱨᱚᱱ, ᱨᱚᱲ ᱜᱟᱞᱢᱟᱨᱟᱣ, ᱮᱯᱮᱢ ᱪᱟᱯᱟᱞ, ᱦᱮᱸ, ᱟᱹᱨᱤ ᱟᱪᱚᱨᱚᱱ, ᱥᱟᱱᱟᱢᱟᱜ ᱜᱮ ᱥᱟᱹᱨᱤ ᱠᱟᱱᱟ᱾ ᱛᱟᱦᱞᱮ ᱥᱟᱱᱛᱟᱲ ᱪᱮᱫ ᱪᱮᱫ ᱛᱮᱢ ᱥᱟᱱᱛᱟᱲ ᱠᱟᱱᱟ, ᱪᱮᱫᱟᱜ ᱥᱟᱹᱨᱤ ᱫᱷᱚᱨᱚᱢ, ᱱᱚᱣᱟᱧ ᱞᱟᱹᱭᱟᱢ ᱠᱟᱱᱟ, ᱦᱮᱸ ᱥᱮ? ᱟᱪᱪᱷᱟ, ᱟᱪᱪᱷᱟ, ᱦᱮᱸ᱾ ᱢᱤᱫ ᱱᱚᱢᱵᱚᱨ ᱨᱮ ᱦᱩᱭᱩᱜ ᱠᱟᱱᱟ, ᱟᱵᱚ ᱫᱚ ᱡᱚᱱᱢᱚᱜᱚᱛᱚ ᱵᱷᱟᱵᱽᱛᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ 12 ᱵᱮᱴᱟ 12 ᱵᱤᱴᱤ ᱵᱚᱝᱥᱚᱫᱷᱚᱨ ᱦᱟᱸᱥᱫᱟᱜ ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ, ᱩᱱᱠᱩ 12 ᱠᱷᱩᱸᱴ ᱫᱚ ᱥᱟᱱᱛᱟᱲᱟᱜ ᱱᱚᱜᱼᱚ ᱱᱟ ᱴᱟᱭᱴᱮᱞ ᱯᱟᱹᱨᱤᱥ, ᱱᱚᱜᱼᱚ ᱱᱟ ᱠᱚ ᱴᱟᱭᱴᱮᱞ ᱫᱚ ᱮᱴᱟᱜ ᱡᱟᱹᱛᱤ ᱛᱩᱞᱩᱡ ᱵᱟᱝ ᱢᱮᱥᱟᱜᱼᱟ᱾ ᱥᱟᱹᱨᱤ ᱥᱮ? ᱴᱷᱤᱠ, ᱴᱷᱤᱠ᱾ ᱦᱮᱸ, ᱟᱢ ᱫᱚ ᱪᱮᱫ ᱥᱚᱨᱮᱱᱮᱢ ᱞᱟᱹᱭ ᱠᱮᱫᱟ ᱥᱮ ᱪᱮᱫ ᱫᱤᱞᱤᱯ ᱪᱤᱞᱤ? ᱤᱧ ᱫᱚ ᱢᱟᱨᱰᱤ, ᱢᱟᱨᱟᱱᱰᱤ᱾ ᱦᱮᱸ, ᱛᱟᱦᱞᱮ ᱢᱟᱨᱟᱱᱰᱤ ᱢᱟᱱᱮ ᱢᱟᱱᱰᱤ ᱦᱚᱲ, ᱦᱮᱸ ᱥᱮ? ᱦᱮᱸ᱾ ᱛᱟᱦᱞᱮ ᱱᱚᱜᱼᱚᱭ ᱡᱮ ᱢᱟᱨᱟᱱᱰᱤ ᱥᱮ ᱢᱟᱱᱰᱤ ᱦᱚᱲ, ᱟᱢ ᱫᱷᱟᱹᱨᱛᱤ ᱨᱮ ᱱᱚᱜᱼᱚ ᱱᱟ ᱢᱟᱨᱟᱱᱰᱤ ᱵᱟ ᱢᱟᱱᱰᱤ ᱴᱟᱭᱴᱮᱞ ᱮᱴᱟᱜ ᱥᱮ ᱯᱟᱹᱨᱤᱥ ᱮᱴᱟᱜ ᱡᱟᱹᱛᱤ ᱛᱩᱞᱩᱡ ᱵᱟᱝ ᱢᱮᱥᱟᱜᱼᱟ᱾ ᱵᱟᱝ ᱢᱮᱥᱟᱜᱼᱟ᱾ ᱮᱠᱫᱚᱢ ᱥᱟᱹᱨᱤ, ᱦᱮᱸ ᱥᱮ? ᱮᱠᱫᱚᱢ, ᱦᱮᱸ᱾ ᱚᱱᱟᱛᱮ ᱟᱵᱚ ᱫᱚᱵᱚᱱ ᱥᱟᱱᱛᱟᱲ ᱠᱟᱱᱟ᱾ ᱛᱟᱦᱞᱮ ᱟᱢ ᱫᱚ ᱪᱮᱫ ᱮᱢ ᱞᱟᱹᱭᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚᱫᱷᱚᱨ ᱥᱮ ᱪᱤᱞᱤ ᱨᱮᱱ ᱵᱚᱝᱥᱚᱫᱷᱚᱨᱮᱢ ᱞᱟᱹᱭᱟ? ᱵᱟᱝ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚᱫᱷᱚᱨ ᱜᱮ᱾ ᱦᱮᱸ, ᱛᱟᱦᱞᱮ ᱮᱠᱫᱚᱢ ᱥᱟᱹᱨᱤ ᱥᱟᱹᱨᱤᱢ ᱞᱟᱹᱭᱫᱟ, ᱢᱟᱱᱮ ᱥᱟᱹᱨᱤ ᱫᱷᱚᱨᱚᱢ ᱦᱚᱲ, ᱵᱩᱡᱽ ᱫᱟᱢ? ᱦᱮᱸ, ᱮᱨᱯᱚᱨ ᱫᱤᱛᱤᱭᱚ ᱱᱟᱢᱵᱟᱨ ᱦᱩᱭᱩᱜ ᱠᱟᱱᱟ, ᱡᱟᱦᱟᱸ ᱟᱵᱚ ᱱᱚᱜᱼᱚᱭ ᱡᱟᱦᱟᱸ ᱨᱚᱲ ᱛᱮᱞᱟᱝ ᱨᱚᱲ ᱠᱟᱱᱟ, ᱱᱚᱣᱟ ᱫᱚ ᱫᱤᱠᱩ ᱨᱚᱲ ᱵᱚᱱ ᱢᱮᱛᱟᱜᱼᱟ ᱥᱮ ᱥᱟᱱᱛᱟᱲᱤ ᱨᱚᱲ? ᱟᱹᱫᱤᱵᱟᱹᱥᱤ ᱨᱚᱲ ᱵᱚᱱ ᱢᱮᱛᱟᱜᱼᱟ ᱥᱮ ᱥᱟᱱᱛᱟᱲᱤ ᱨᱚᱲ? ᱤᱝᱨᱮᱡᱤ ᱨᱚᱲ ᱵᱚᱱ ᱢᱮᱛᱟᱜᱼᱟ ᱥᱮ ᱥᱟᱱᱛᱟᱲᱤ ᱨᱚᱲ? ᱚᱠᱟ ᱨᱚᱲ ᱛᱮᱞᱟᱝ ᱨᱚᱲ ᱠᱟᱱᱟ, ᱚᱠᱟ ᱯᱟᱹᱨᱥᱤ ᱛᱮ? ᱟᱞᱟᱝ ᱫᱚ ᱥᱟᱱᱛᱟᱲ ᱨᱚᱲ ᱛᱮᱜᱮ ᱞᱟᱝ ᱨᱚᱯᱚᱲ ᱠᱟᱱᱟ᱾ ᱦᱮᱸ, ᱛᱟᱦᱞᱮ ᱟᱢ ᱛᱚ ᱟᱢᱟᱜ ᱢᱟᱫᱩᱞᱤ ᱟᱢ ᱛᱮᱜᱮᱢ ᱧᱟᱢ ᱠᱮᱫᱟ, ᱡᱮ ᱵᱟᱢ ᱢᱮᱱ ᱞᱮᱫᱟ ᱤᱝᱨᱮᱡᱤ ᱵᱷᱟᱥᱟ ᱛᱮ, ᱵᱟᱢ ᱢᱮᱱ ᱞᱮᱫᱟ ᱵᱟᱝᱞᱟ, ᱦᱤᱱᱫᱤ, ᱩᱲᱤᱭᱟ ᱛᱮ᱾ ᱛᱟᱦᱞᱮ ᱟᱢᱟᱜ ᱢᱟᱫᱩᱞᱤ ᱟᱢ ᱴᱷᱮᱱ ᱜᱮ ᱢᱮᱱᱟᱜᱼᱟ᱾ ᱟᱢ ᱴᱷᱤᱠ ᱵᱩᱴᱟᱹ ᱜᱩᱨᱩ, ᱥᱚᱴᱷᱤᱠ ᱜᱩᱨᱩ ᱵᱟᱝ ᱧᱟᱢ ᱠᱷᱟᱹᱛᱤᱨ ᱛᱮ ᱚᱱᱟ ᱢᱟᱫᱩᱞᱤ ᱟᱢ ᱴᱷᱤᱠ ᱵᱟᱠᱚ ᱞᱟᱹᱭ ᱠᱟᱜ ᱢᱮ ᱛᱟᱦᱮᱱ ᱦᱚᱛᱮᱡ ᱛᱮ ᱵᱟᱢ ᱵᱩᱡᱽ ᱫᱟᱲᱮᱭᱟᱜ ᱠᱟᱱ ᱛᱟᱦᱮᱱᱟ ᱤᱧ ᱫᱚ ᱥᱟᱹᱨᱤ ᱥᱟᱱᱛᱟᱲ ᱠᱟᱹᱱᱟᱹᱧ᱾ ᱛᱟᱦᱞᱮ ᱟᱢᱟᱜ ᱢᱤᱫᱴᱮᱱ ᱩᱯᱨᱩᱢ ᱦᱩᱭᱱᱟ ᱥᱟᱱᱛᱟᱲᱤ ᱯᱟᱹᱨᱥᱤ᱾ ᱱᱚᱣᱟ ᱥᱟᱱᱛᱟᱲᱤ ᱯᱟᱹᱨᱥᱤ 2003 ᱥᱟᱞ 22 ᱰᱤᱥᱮᱢᱵᱚᱨ ᱨᱮ ᱥᱟᱱᱛᱟᱲᱤ ᱯᱟᱹᱨᱥᱤ ᱞᱮᱠᱟᱛᱮ ᱥᱮᱞᱮᱫ ᱠᱟᱱᱟ, ᱵᱟᱝ ᱥᱮᱞᱮᱫ ᱠᱟᱱᱟ ᱟᱹᱫᱤᱵᱟᱹᱥᱤ ᱯᱟᱹᱨᱥᱤ ᱧᱩᱛᱩᱢ ᱛᱮ, ᱵᱟᱝ ᱥᱮᱞᱮᱫ ᱠᱟᱱᱟ ᱢᱩᱱᱰᱟᱹ, ᱠᱷᱟᱲᱭᱟ, ᱞᱟᱲᱠᱟ ᱯᱟᱹᱨᱥᱤ ᱧᱩᱛᱩᱢ ᱛᱮ, ᱵᱟᱝ ᱥᱮᱞᱮᱫ ᱠᱟᱱᱟ ᱤᱝᱨᱮᱡᱽ ᱯᱟᱹᱨᱥᱤ ᱧᱩᱛᱩᱢ, ᱵᱟᱝ ᱥᱮᱞᱮᱫ ᱠᱟᱱᱟ ᱵᱟᱝᱞᱟ, ᱩᱲᱤᱭᱟ ᱯᱟᱹᱨᱥᱤ, ᱦᱤᱱᱫᱤ ᱯᱟᱹᱨᱥᱤ ᱧᱩᱛᱩᱢ ᱛᱮ᱾ ᱩᱯᱨᱩᱢᱮᱢ ᱵᱩᱡᱽ ᱠᱮᱫᱟ? ᱦᱮᱸ? ᱴᱷᱤᱠ, ᱦᱮᱸ᱾ ᱦᱮᱸ, ᱛᱟᱦᱞᱮ ᱱᱚᱜᱼᱚᱭ ᱮᱠᱫᱚᱢ ᱟᱢ ᱥᱟᱹᱨᱤ ᱥᱟᱱᱛᱟᱲ ᱠᱟᱱᱟᱢ, ᱥᱟᱱᱛᱟᱲ ᱞᱮᱠᱟ ᱠᱟᱛᱮ᱾ ᱦᱮᱸ, ᱮᱨᱯᱚᱨ ᱛᱨᱤᱛᱤᱭᱚ ᱱᱟᱢᱵᱟᱨ ᱦᱩᱭᱩᱜ ᱠᱟᱱᱟ, ᱛᱮᱦᱮᱧ ᱥᱟᱱᱛᱟᱲᱟᱜ ᱥᱟᱝᱥᱠᱨᱤᱛᱤᱠ ᱠᱟᱞᱪᱟᱨ, ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱡᱷᱟᱹ, ᱢᱟᱛᱟᱨ, ᱜᱚᱞᱟᱨᱤ, ᱫᱩᱸᱜᱮᱲ, ᱥᱤᱧ ᱥᱤᱝᱨᱟᱹᱭ, ᱱᱚᱜᱼᱚ ᱱᱟ ᱠᱚ ᱮᱱᱮᱡ ᱥᱮᱨᱮᱧ ᱫᱚ ᱣᱟᱨᱞᱰ ᱨᱮ ᱚᱠᱚᱭ ᱛᱩᱞᱩᱡ ᱛᱮᱦᱚᱸ ᱵᱟᱝ ᱢᱮᱥᱟᱜᱼᱟ᱾ ᱢᱮᱥᱟᱜᱼᱟ? ᱵᱟᱝ, ᱵᱟᱝ᱾ ᱦᱮᱸ, ᱟᱯᱮ ᱥᱮᱫ ᱫᱚᱝ ᱯᱮ ᱮᱱᱮᱡᱟ ᱠᱚᱲᱟ ᱠᱩᱲᱤ ᱵᱟᱯᱞᱟ ᱥᱚᱢᱚᱭ? ᱦᱮᱸ, ᱫᱚᱝ ᱥᱮᱫ ᱢᱟᱠᱚ ᱮᱱᱮᱡ ᱜᱮ, ᱚᱱᱟ ᱜᱮ ᱵᱟᱹᱲᱛᱤ ᱦᱚᱭᱛᱳ ᱮᱴᱟᱜ ᱮᱴᱟᱜ ᱡᱟᱦᱟᱸ ᱟᱨᱮᱢ ᱧᱩᱢ ᱠᱮᱫ, ᱩᱱᱟᱹᱜ ᱵᱟᱝ ᱨᱮᱦᱚᱸ ᱫᱚᱝ ᱫᱚ ᱦᱟᱸᱜ ᱟᱹᱰᱤ ᱟᱸᱴ ᱜᱮᱠᱚ ᱮᱱᱮᱡᱟ ᱟᱞᱮ ᱥᱮᱫ ᱫᱚ᱾ ᱟᱫᱚ ᱫᱚᱝ ᱫᱚ ᱦᱟᱸᱜ ᱩᱱᱠᱤᱱ ᱠᱚᱲᱟ ᱠᱩᱲᱤ ᱠᱚ ᱵᱟᱯᱞᱟᱭᱮᱫ ᱠᱤᱱ ᱫᱚ, ᱚᱱᱟ ᱫᱚ ᱟᱢ ᱫᱚ ᱞᱟᱜᱟᱣᱮᱫ ᱢᱮ ᱜᱮᱭᱟ᱾ ᱮᱨᱯᱚᱨ ᱵᱟᱦᱟ, ᱦᱟᱱᱮ ᱵᱟᱦᱟ ᱵᱚᱸᱜᱟ ᱵᱚᱱ ᱵᱟᱦᱟᱜᱼᱟ, ᱦᱟᱱᱮ ᱯᱷᱟᱹᱜᱩᱱ ᱵᱚᱸᱜᱟ᱾ ᱩᱱ ᱫᱚ ᱦᱟᱱᱮ ᱵᱟᱦᱟ ᱞᱟᱥᱟᱲᱦᱮᱫ ᱛᱮ ᱵᱚᱸᱜᱟ ᱵᱩᱨᱩ ᱠᱚ ᱱᱟᱹᱣᱟᱹᱭ ᱠᱟᱛᱮ ᱟᱵᱚ ᱵᱚᱱ ᱵᱟᱦᱟᱜᱼᱟ᱾ ᱟᱫᱚ ᱡᱚᱛᱚ ᱡᱟᱭᱜᱟ ᱨᱮ ᱦᱚᱭᱛᱳ ᱵᱟᱦᱟ ᱵᱟᱝ ᱛᱟᱦᱮᱱ ᱠᱷᱟᱱ ᱚᱱᱟ ᱫᱚ ᱚᱱᱠᱟ ᱚᱱᱠᱟᱛᱮ ᱦᱤᱲᱤᱧᱚᱜ ᱠᱟᱱᱟ, ᱦᱮᱸ ᱥᱮ? ᱦᱮᱸ᱾ ᱮᱨᱯᱚᱨ ᱥᱚᱦᱨᱟᱭ, ᱥᱚᱦᱨᱟᱭᱚᱜᱼᱟ ᱯᱮ ᱥᱮ ᱵᱟᱝ ᱥᱟᱹᱨᱤ ᱥᱚᱦᱨᱟᱭ? ᱥᱚᱦᱨᱟᱭ, ᱦᱮᱸ, ᱟᱞᱮ ᱢᱟ ᱱᱚᱜᱼᱚᱭ ᱦᱟᱸᱜ, ᱱᱚᱜᱼᱚᱭ ᱫᱟᱨᱟᱭ ᱠᱟᱱ 25ᱥᱮ ᱯᱳᱥ ᱠᱷᱚᱱ ᱟᱞᱮ ᱢᱟ ᱦᱟᱸᱜ ᱞᱮ ᱮᱦᱚᱵᱚᱜ ᱠᱟᱱᱟ, ᱟᱞᱮ ᱱᱚᱛᱮ ᱢᱟ, ᱱᱚᱣᱟ ᱦᱮᱸ, ᱟᱫᱚ ᱡᱟᱠ, ᱫᱚᱠᱠᱷᱤᱱ ᱵᱟᱝᱞᱟ ᱢᱟ᱾ ᱟᱯᱮ ᱯᱩᱥ ᱵᱚᱸᱜᱟ ᱯᱮ ᱥᱚᱦᱨᱟᱭᱚᱜ ᱟᱨ ᱢᱟᱜᱽ ᱵᱚᱸᱜᱟ ᱯᱮ ᱥᱚᱦᱨᱟᱭᱚᱜ, ᱟᱯᱮ ᱥᱟᱹᱨᱤ ᱥᱟᱹᱨᱤ ᱯᱮ ᱥᱚᱦᱨᱟᱭᱚᱜ ᱠᱟᱱᱟ ᱛᱚ, ᱡᱟᱦᱟᱸ ᱵᱚᱸᱜᱟ ᱜᱮ ᱦᱩᱭ ᱦᱚᱪᱚ, ᱦᱮᱸ? ᱥᱚᱦᱨᱟᱭᱚᱜ ᱠᱟᱱ ᱜᱮᱭᱟ ᱯᱮ ᱥᱮ? ᱦᱮᱸ? ᱦᱮᱸ, ᱦᱮᱸ᱾ ᱛᱟᱦᱞᱮ ᱵᱟᱯᱮ ᱮᱲᱮ ᱮᱲᱮ ᱫᱚ ᱵᱟᱯᱮ ᱥᱚᱦᱨᱟᱭᱚᱜ ᱠᱟᱱᱟ, ᱥᱟᱹᱨᱤ ᱥᱟᱹᱨᱤ ᱜᱮ᱾ ᱛᱟᱦᱞᱮ ᱯᱮ ᱱᱟᱢᱵᱟᱨ ᱩᱯᱨᱩᱢ᱾ ᱮᱨᱯᱚᱨ ᱟᱢ ᱡᱩᱫᱤᱧ ᱠᱩᱞᱤ ᱢᱮᱭᱟ, ᱟᱢ ᱫᱚ ᱚᱠᱟ ᱥᱚᱢᱟᱡᱽ ᱨᱮᱢ ᱵᱟᱥ ᱮᱫᱟ? ᱟᱹᱫᱤᱵᱟᱹᱥᱤ ᱥᱚᱢᱟᱡᱽ ᱥᱮ ᱵᱟᱝᱜᱟᱞᱤ ᱥᱚᱢᱟᱡᱽ, ᱦᱤᱱᱫᱤ, ᱤᱝᱨᱮᱡᱽ ᱥᱚᱢᱟᱡᱽ, ᱩᱲᱤᱭᱟᱹ ᱥᱚᱢᱟᱡᱽ, ᱚᱥᱚᱢᱤᱭᱟᱹ ᱥᱚᱢᱟᱡᱽ, ᱢᱩᱥᱞᱤᱢ ᱥᱚᱢᱟᱡᱽ ᱥᱮ ᱥᱟᱱᱛᱟᱲ ᱥᱚᱢᱟᱡᱽ? ᱚᱠᱟᱴᱟᱜ ᱥᱚᱢᱟᱡᱽ ᱮᱢ ᱞᱟᱹᱭᱟ? ᱥᱟᱱᱛᱟᱲ ᱥᱚᱢᱟᱡᱽ ᱜᱮ᱾ ᱛᱟᱦᱞᱮ ᱟᱢᱟᱜ ᱢᱟᱫᱽᱞᱤ ᱴᱷᱤᱠ ᱴᱷᱤᱠᱮᱢ ᱩᱨᱩᱢ ᱫᱟᱲᱮᱭᱟᱜ ᱠᱟᱱᱟ ᱛᱚ? ᱦᱮᱸ, ᱱᱚᱜᱼᱚ ᱱᱟ ᱠᱚᱫᱚ ᱢᱟᱫᱽᱞᱤ ᱠᱟᱱᱟ ᱥᱟᱱᱛᱟᱲ ᱡᱟᱹᱛᱤᱭᱟᱜ᱾ ᱛᱟᱦᱞᱮ ᱟᱵᱚᱣᱟᱜ ᱥᱚᱢᱟᱡᱽ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱱᱛᱟᱲ ᱥᱚᱢᱟᱡᱽ᱾ ᱤᱧ ᱡᱩᱫᱤᱧ ᱠᱩᱞᱤ ᱢᱮᱭᱟ, ᱜᱚᱢᱠᱮ, ᱟᱢ ᱫᱚ ᱚᱠᱟ ᱡᱟᱹᱛᱤ ᱨᱮᱱ ᱦᱚᱲ ᱠᱟᱱᱟᱢ? ᱟᱹᱫᱤᱵᱟᱹᱥᱤ ᱡᱟᱹᱛᱤ, ᱢᱩᱸᱰᱟᱹ ᱠᱷᱟᱲᱭᱟ ᱡᱟᱹᱛᱤ, ᱦᱳ ᱡᱟᱹᱛᱤ, ᱩᱨᱟᱱ ᱡᱟᱹᱛᱤ, ᱤᱝᱨᱮᱡᱽ ᱡᱟᱹᱛᱤ, ᱵᱟᱝᱜᱟᱞᱤ ᱡᱟᱹᱛᱤ, ᱩᱲᱤᱭᱟ ᱡᱟᱹᱛᱤ, ᱵᱤᱦᱟᱨᱤ ᱡᱟᱹᱛᱤ ᱥᱮ ᱥᱟᱱᱛᱟᱲ ᱡᱟᱹᱛᱤ? ᱚᱠᱟ ᱡᱟᱹᱛᱤ ᱨᱮᱱ ᱦᱚᱲ ᱠᱟᱱᱟᱢ? ᱦᱮᱸ, ᱥᱟᱱᱛᱟᱲ ᱡᱟᱹᱛᱤ ᱜᱮ᱾ ᱛᱟᱦᱞᱮ ᱱᱚᱣᱟ ᱫᱚ ᱥᱟᱹᱨᱤ ᱥᱟᱹᱨᱤᱢ ᱞᱟᱹᱭ ᱠᱮᱫ ᱛᱟᱞᱟᱝ ᱥᱮ ᱮᱲᱮ ᱮᱲᱮ? ᱟᱫᱚ ᱱᱚᱣᱟ ᱫᱚ ᱥᱟᱹᱨᱤ ᱠᱟᱱᱟ ᱛᱚ᱾ ᱦᱮᱸ, ᱛᱟᱦᱞᱮ ᱟᱵᱚᱣᱟᱜ ᱫᱷᱚᱨᱚᱢ ᱧᱩᱛᱩᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱵᱩᱡᱽ ᱫᱟᱲᱮᱭᱟᱜ ᱠᱟᱱᱟᱢ ᱛᱚ? ᱦᱮᱸ? ᱦᱮᱸ, ᱮᱨᱯᱚᱨ ᱟᱢ ᱡᱟᱦᱟᱸ ᱧᱩᱛᱩᱢ ᱛᱮᱜᱮ ᱵᱚᱸᱜᱟ ᱵᱩᱨᱩ ᱢᱮ, ᱤᱧ ᱵᱤᱫᱤᱱ ᱨᱮ ᱪᱟᱞᱟᱣ ᱠᱟᱛᱮᱢ ᱵᱚᱸᱜᱟ ᱵᱩᱨᱩᱭᱮᱫᱟ, ᱚᱱᱟ ᱥᱟᱹᱨᱤ ᱵᱤᱫᱤᱱ ᱫᱷᱚᱨᱚᱢ, ᱥᱟᱱᱛᱟᱲᱟᱜ ᱜᱮ ᱢᱤᱫᱴᱮᱱ ᱚᱝᱥᱚ ᱠᱟᱱᱟ᱾ ᱦᱮᱸ, ᱚᱱᱟ ᱵᱟᱝ, ᱤᱧ ᱫᱚ ᱵᱟᱹᱧ ᱵᱟᱨᱚᱱ ᱢᱮᱭᱟ ᱡᱮ ᱱᱚᱣᱟ ᱨᱮ ᱱᱤᱛᱚᱜ ᱦᱤᱡᱩᱜ ᱞᱟᱜᱟᱣ ᱢᱮᱭᱟ᱾ ᱟᱢ ᱡᱟᱦᱟᱸ ᱴᱷᱮᱡ ᱢᱮᱱᱟᱢᱟ, ᱠᱤᱱᱛᱩ ᱟᱢ ᱥᱟᱱᱛᱟᱲ ᱞᱮᱠᱟ ᱠᱟᱛᱮ ᱟᱢ ᱫᱚ ᱧᱩᱢ ᱫᱚ ᱥᱟᱹᱨᱤ ᱧᱩᱢ ᱢᱮ᱾ ᱦᱮᱸ, ᱮᱨᱯᱚᱨ 5 ᱱᱟᱢᱵᱟᱨ ᱩᱯᱨᱩᱢ ᱦᱩᱭᱩᱜ ᱠᱟᱱᱟ, ᱟᱵᱚᱣᱟᱜ ᱡᱟᱦᱟᱸ ᱵᱚᱸᱜᱟ ᱛᱷᱟᱱ, ᱚᱱᱟ ᱫᱚ ᱪᱮᱫ ᱵᱚᱱ ᱢᱮᱛᱟᱜᱼᱟ? ᱢᱚᱱᱫᱤᱨ, ᱢᱚᱥᱡᱤᱫ, ᱜᱤᱨᱡᱟ ᱥᱮ ᱢᱚᱴᱷ, ᱥᱮ ᱜᱚᱨᱟᱢ ᱛᱷᱟᱱ ᱥᱮ ᱯᱟᱴ ᱯᱟᱦᱟᱲ, ᱥᱮ ᱡᱟᱦᱮᱨ ᱛᱷᱟᱱ, ᱚᱠᱟ ᱵᱚᱱ ᱢᱮᱛᱟᱜᱼᱟ ᱥᱟᱱᱛᱟᱲ ᱛᱮ? ᱟᱫᱚ ᱱᱤᱛ ᱦᱟᱹᱵᱤᱡ ᱛᱮ ᱡᱟᱦᱟᱸ ᱧᱮᱞ ᱠᱟᱱᱟ ᱮᱱᱛᱮ, ᱚᱱᱟ ᱫᱚ ᱡᱟᱦᱮᱨ ᱛᱷᱟᱱ ᱜᱮᱛᱚ᱾ ᱦᱮᱸ, ᱛᱟᱦᱞᱮ ᱵᱟᱵᱚᱱ ᱢᱮᱱ ᱞᱮᱫᱟ ᱢᱚᱱᱫᱤᱨ ᱫᱚ, ᱦᱮᱸ? ᱦᱮᱸ ᱛᱚ᱾ ᱦᱮᱸ, ᱟᱨ ᱥᱟᱱᱛᱟᱲᱟᱜ ᱡᱟᱦᱮᱨ ᱛᱷᱟᱱ ᱨᱮᱫᱚ ᱪᱮᱫ ᱛᱟᱦᱮᱱᱟ? ᱟᱫᱚ ᱜᱚᱢᱠᱮ, ᱱᱚᱰᱮ ᱢᱤᱫᱴᱤᱡ ᱢᱟᱱᱮ ᱢᱮᱱ ᱛᱮᱱᱟᱜ ᱢᱮᱱᱟᱜᱼᱟ᱾ ᱟᱞᱮ ᱱᱚᱛᱮ ᱡᱟᱦᱟᱸ ᱮᱱᱛᱮ ᱟᱞᱮ ᱢᱩᱨᱥᱤᱫᱟᱵᱟᱫᱽ ᱡᱮᱞᱟ, ᱟᱨ ᱱᱚᱰᱮ ᱢᱟ ᱮᱱᱛᱮ ᱡᱟᱦᱮᱨ ᱛᱷᱟᱱ ᱫᱚ ᱡᱩᱲᱤ ᱥᱟᱨᱡᱚᱢ ᱛᱟᱦᱮᱱᱟ ᱛᱚ᱾ ᱦᱮᱸ, ᱦᱮᱸ, ᱦᱮᱸ᱾ ᱟᱫᱚ ᱟᱞᱮ ᱥᱮᱫ ᱫᱚ ᱦᱟᱸᱜ ᱦᱚᱭᱛᱳ ᱚᱠᱚᱭ ᱫᱚ ᱥᱟᱲᱦᱟ ᱵᱩᱴᱟᱹ ᱦᱚᱸ, ᱦᱮᱸ? ᱦᱮᱸ, ᱟᱫᱚ ᱡᱟᱠ, ᱟᱨ ᱦᱮᱸ, ᱫᱟᱨᱮ ᱨᱮᱱᱟᱜ ᱚᱝᱥᱚ ᱛᱚ ᱠᱟᱱᱟ᱾ ᱫᱟᱨᱮ ᱨᱮᱱᱟᱜ ᱛᱚ ᱚᱝᱥᱚ ᱛᱚ ᱠᱟᱱᱟ᱾ ᱟᱯᱮ ᱥᱮᱫ ᱚᱱᱟ ᱫᱟᱨᱮ ᱵᱟᱹᱱᱩᱜ ᱦᱚᱛᱮᱡ ᱛᱮ᱾ ᱟᱫᱚ ᱦᱟᱸᱜ ᱵᱟᱹᱱᱩᱜᱼᱟ ᱵᱚᱞᱮ, ᱚᱱᱟ ᱠᱟᱛᱷᱟ ᱜᱤᱧ ᱞᱟᱹᱭ ᱥᱟᱰᱮᱭᱟᱢ ᱠᱟᱱᱟ᱾ ᱦᱮᱸ᱾ ᱦᱮᱸ, ᱟᱫᱚ ᱚᱱᱟ ᱫᱚ ᱥᱟᱹᱨᱤ ᱠᱟᱛᱷᱟᱢ ᱞᱟᱹᱭ ᱠᱟᱫᱟ, ᱮᱲᱮ ᱠᱟᱛᱷᱟ ᱫᱚ ᱵᱟᱝ, ᱛᱚᱵᱮ ᱫᱟᱨᱮ ᱨᱮᱱᱟᱜ ᱚᱝᱥᱚ ᱠᱟᱱᱟ᱾ ᱢᱮᱱᱠᱷᱟᱱ ᱥᱟᱱᱛᱟᱲ ᱡᱟᱹᱛᱤᱭᱟᱜ ᱡᱟᱦᱮᱨ ᱛᱷᱟᱱ ᱨᱮᱫᱚ ᱥᱟᱹᱨᱤ ᱥᱟᱨᱡᱚᱢ ᱫᱟᱨᱮ ᱢᱟ ᱛᱟᱦᱮᱸ ᱨᱮᱱᱟᱜ ᱞᱮᱠ ᱠᱟᱱ ᱜᱮᱭᱟ, ᱠᱤᱱᱛᱩ ᱡᱚᱛᱚ ᱡᱟᱭᱜᱟ ᱨᱮ ᱦᱚᱭᱛᱳ ᱚᱠᱟ ᱡᱟᱭᱜᱟ ᱨᱮᱫᱚ ᱫᱟᱨᱮ ᱜᱮ ᱵᱟᱹᱱᱩᱜᱼᱟ, ᱚᱠᱟ ᱫᱤᱥᱚᱢ ᱨᱮᱫᱚ, ᱦᱮᱸ ᱥᱮ? ᱛᱟᱦᱞᱮ ᱩᱱᱤ ᱫᱚ ᱫᱷᱤᱨᱤ ᱵᱟᱠᱷᱟᱡ ᱫᱟᱨᱮ, ᱦᱮᱸ, ᱟᱨ ᱫᱟᱨᱮ ᱫᱚ, ᱫᱟᱨᱮ ᱵᱟᱠᱷᱟᱡ ᱫᱷᱤᱨᱤ ᱫᱚ ᱢᱟᱥᱴ ᱵᱤ ᱞᱟᱜᱟᱜ ᱠᱟᱱᱟ᱾ ᱟᱫᱚ ᱛᱚ ᱡᱟᱦᱟᱸ ᱫᱟᱨᱮ ᱜᱮ, ᱠᱤᱱᱛᱩ ᱫᱟᱨᱮ ᱨᱮᱱᱟᱜ ᱚᱝᱥᱚ ᱨᱮ ᱛᱮᱜᱮ, ᱩᱢᱩᱞ ᱨᱮᱜᱮ ᱛᱚ ᱟᱯᱮ ᱫᱚᱯᱮ ᱩᱭᱦᱟᱹᱨ ᱮᱫᱟ ᱥᱮ? ᱦᱮᱸ, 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 ᱛᱟᱦᱞᱮ ᱟᱵᱚ ᱫᱚ ᱥᱟᱱᱛᱟᱲ ᱠᱟᱱᱟ ᱵᱚᱱ᱾ ᱮᱨᱯᱚᱨ ᱟᱵᱚᱣᱟᱜ ᱱᱚᱜᱼᱚᱭ ᱡᱮ ᱱᱚᱜᱼᱚ ᱱᱟ ᱢᱟᱹᱱᱢᱤ ᱵᱚᱱ ᱥᱤᱨᱡᱚᱱ ᱮᱱᱟ, ᱪᱮᱫ ᱞᱮᱠᱟ ᱠᱟᱛᱮ ᱵᱚᱱ ᱥᱤᱨᱡᱚᱱ ᱮᱱᱟ, ᱱᱚᱣᱟ ᱫᱷᱚᱨᱚᱢ ᱯᱩᱛᱷᱤ ᱧᱩᱛᱩᱢ ᱛᱟᱵᱚᱱ ᱫᱚ ᱥᱟᱹᱨᱤ ᱫᱷᱚᱨᱚᱢ ᱡᱚᱢᱥᱤᱢ ᱵᱤᱱᱛᱤ᱾ ᱟᱵᱚᱨᱮᱱ ᱥᱟᱹᱨᱤ ᱫᱷᱚᱨᱚᱢ ᱡᱚᱢᱥᱤᱢ ᱵᱤᱱᱛᱤ᱾ ᱟᱪᱪᱷᱟ, ᱢᱟᱱᱮ ᱡᱟᱦᱟᱸ ᱫᱷᱚᱨᱚᱢ ᱜᱨᱚᱱᱛᱷᱚ, ᱡᱮᱢᱚᱱ ᱦᱟᱱᱠᱩ ᱠᱷᱨᱤᱥᱴᱟᱱ ᱠᱚᱣᱟᱜ ᱫᱚ ᱵᱟᱭᱵᱮᱞ, ᱤᱥᱞᱟᱢ ᱠᱚᱣᱟᱜ ᱫᱚ ᱠᱳᱨᱟᱱ, ᱦᱤᱱᱫᱩ ᱠᱚᱣᱟᱜ ᱫᱚ ᱜᱤᱛᱟ ᱵᱷᱟᱜᱽᱵᱚᱛ, ᱱᱚᱝᱠᱟ ᱢᱮᱱᱟᱜᱼᱟ ᱥᱮ? ᱦᱮᱸ? ᱟᱵᱚ ᱥᱟᱱᱛᱟᱲ ᱠᱚᱣᱟᱜ ᱡᱟᱹᱛᱤ ᱫᱚ ᱟᱫᱚ ᱥᱟᱹᱨᱤ ᱫᱷᱚᱨᱚᱢ ᱡᱚᱢᱥᱤᱢ ᱵᱤᱱᱛᱤ᱾ ᱮᱨᱯᱚᱨ ᱟᱵᱚᱣᱟᱜ ᱫᱷᱚᱨᱚᱢ ᱯᱨᱚᱛᱤᱠ ᱫᱚ ᱦᱩᱭᱩᱜ ᱠᱟᱱᱟ ᱥᱟᱹᱨᱤ ᱫᱷᱚᱨᱚᱢ ᱥᱟᱨᱡᱚᱢ ᱫᱟᱨᱮ, ᱡᱟᱦᱟᱸ ᱫᱟᱨᱮ ᱫᱚ ᱟᱵᱚ ᱛᱮᱦᱮᱧ ᱫᱷᱩᱬᱟᱹᱭ ᱩᱛᱯᱟᱫᱚᱱᱮᱫ ᱵᱚᱱᱟ᱾ ᱯᱨᱤᱛᱷᱤᱵᱤ ᱨᱮ ᱡᱟᱹᱛᱤ ᱫᱷᱚᱨᱢᱚ ᱵᱚᱨᱱᱚ ᱱᱤᱨᱵᱤᱥᱮᱥᱮ ᱱᱚᱣᱟ ᱡᱚᱛᱚ ᱵᱚᱸᱜᱟ ᱛᱷᱟᱱ ᱨᱮ ᱡᱟᱦᱟᱸ ᱨᱮᱜᱮ ᱫᱷᱩᱯ ᱧᱩᱛᱩᱢ ᱛᱮ, ᱫᱷᱩᱬᱟᱹ ᱧᱩᱛᱩᱢ ᱛᱮᱠᱚ ᱵᱮᱵᱚᱦᱟᱨ ᱮᱫᱟ᱾ ᱢᱮᱱᱠᱷᱟᱱ ᱚᱱᱟ ᱢᱚᱱᱫᱤᱨ ᱢᱚᱥᱡᱤᱫ ᱜᱤᱨᱡᱟ ᱠᱚᱨᱮ ᱠᱷᱚᱡ ᱜᱮ ᱚᱰᱚᱠᱚᱜᱼᱟ ᱫᱷᱩᱬᱟᱹ? ᱵᱟᱝ, ᱵᱟᱝ᱾ ᱛᱟᱦᱞᱮ ᱟᱵᱚ ᱱᱚᱜᱼᱚᱭ ᱡᱮ ᱵᱤᱜᱽᱜᱟᱱ ᱠᱚᱛᱮ, ᱮᱨᱯᱚᱨ ᱧᱮᱞ ᱢᱮ, ᱫᱟᱨᱮ ᱚᱠᱥᱤᱡᱮᱱᱮ ᱩᱛᱯᱟᱫᱚᱱᱟ᱾ ᱛᱮᱦᱮᱧ ᱯᱨᱤᱛᱷᱤᱵᱤ ᱨᱮ ᱡᱩᱫᱤ ᱡᱚᱛᱚ ᱫᱟᱨᱮ ᱵᱚᱱ ᱢᱟᱜ ᱪᱟᱵᱟᱭᱟ, ᱢᱤᱫᱴᱮᱱ ᱵᱟᱵᱚᱱ ᱫᱚᱦᱚᱭᱟ, ᱢᱤᱫᱴᱮᱱ ᱦᱚᱸ ᱢᱟᱹᱱᱢᱤ ᱵᱟᱵᱚᱱ ᱴᱮᱠᱟᱜᱼᱟ᱾ ᱠᱤᱱᱛᱩ ᱫᱟᱞᱟᱱ ᱧᱩᱛᱩᱢᱟᱜ ᱚᱱᱟ ᱠᱚ ᱡᱩᱫᱤ ᱵᱚᱱ ᱪᱟᱵᱟᱭᱟ, ᱟᱵᱚᱣᱟᱜ ᱪᱮᱫ ᱦᱚᱸ ᱵᱟᱝ ᱚᱥᱩᱵᱤᱫᱷᱟᱜᱼᱟ᱾ ᱦᱮᱸ? ᱛᱟᱦᱞᱮ ᱱᱚᱣᱟ ᱠᱚ᱾ ᱟᱨ ᱟᱵᱚᱣᱟᱜ ᱯᱤ ᱳ ᱵᱳᱰᱤᱝᱟᱜ ᱥᱟᱱᱛᱟᱲ ᱰᱤᱠᱥᱱᱟᱨᱤ ᱢᱮᱱᱟᱜᱼᱟ, ᱰᱤᱠᱥᱱᱟᱨᱤ ᱢᱮᱱᱟᱜᱼᱟ, ᱚᱱᱟᱢ ᱵᱟᱲᱟᱭᱟ ᱥᱮ ᱵᱟᱝ? ᱦᱮᱸ, ᱵᱟᱲᱟᱭ ᱫᱚ ᱮᱱᱛᱮᱫ᱾ ᱩᱱᱤ ᱫᱚ ᱤᱝᱞᱤᱥ ᱰᱤᱠᱥᱚᱱᱟᱨᱤ ᱩᱠᱩᱨᱮ ᱚᱞ ᱦᱚᱴᱚ ᱞᱮᱫᱟ? ᱟᱵᱚ ᱥᱟᱱᱛᱟᱲ ᱦᱚᱲ ᱴᱷᱮᱱ ᱠᱷᱚᱱᱮ ᱛᱩᱢᱟᱹᱞ ᱞᱮᱫ ᱛᱮ ᱥᱟᱱᱛᱟᱲ ᱰᱤᱠᱥᱚᱱᱟᱨᱤ᱾ ᱟᱨ ᱯᱤ.ᱳ. ᱵᱳᱰᱤᱝᱟᱜ ᱥᱟᱱᱛᱟᱲ ᱢᱮᱰᱤᱥᱤᱱ ᱢᱮᱱᱟᱜᱼᱟ, ᱯᱤ.ᱳ. ᱵᱳᱰᱤᱝᱟᱜ ᱥᱟᱱᱛᱟᱲ, ᱩᱱᱤ ᱤᱝᱨᱮᱡᱽ ᱦᱚᱲ ᱜᱮ ᱟᱠᱚᱣᱟᱜ ᱫᱷᱚᱨᱚᱢ ᱯᱟᱥᱱᱟᱣ ᱦᱮᱡ ᱞᱮᱱᱟ ᱚᱱᱟ ᱵᱷᱟᱨᱚᱛ ᱵᱚᱨᱥᱚ ᱨᱮ, ᱚᱱᱟ ᱠᱷᱨᱤᱥᱴᱟᱱ ᱫᱷᱚᱨᱢᱚ ᱵᱟᱝ ᱦᱟᱛᱟᱣ ᱠᱟᱛᱮ ᱟᱵᱚ ᱥᱟᱹᱨᱤ ᱫᱷᱚᱨᱚᱢ ᱥᱟᱱᱛᱟᱲ ᱢᱮᱰᱤᱥᱤᱱᱮ ᱚᱞ ᱦᱚᱴᱚ ᱠᱟᱫᱟ, ᱤᱧᱤᱧ ᱨᱤᱥᱟᱨᱪ ᱮᱫ ᱛᱟᱵᱚᱱᱟ᱾ ᱦᱮᱸ, ᱟᱫᱚ ᱱᱚᱝᱠᱟ ᱠᱟᱛᱮ, ᱦᱮᱸ, ᱟᱫᱚ ᱟᱨ ᱱᱚᱜᱼᱚᱭ ᱥᱤᱰᱩᱞ ᱴᱨᱟᱭᱤᱵᱽ, ᱥᱤᱰᱩᱞ ᱠᱟᱛᱷᱟ ᱨᱮᱱᱟᱜ ᱚᱨᱛᱷᱚ ᱦᱩᱭᱩᱜ ᱠᱟᱱᱟ ᱛᱟᱹᱞᱤᱠᱟ, ᱴᱨᱟᱭᱤᱵᱽ ᱨᱮᱱᱟᱜ ᱚᱨᱛᱷᱚ ᱦᱩᱭᱩᱜ ᱠᱟᱱᱟ ᱩᱯᱚᱡᱟᱹᱛᱤ, ᱩᱯᱚᱡᱟᱹᱛᱤᱨ ᱛᱟᱹᱞᱤᱠᱟ᱾ ᱟᱵᱚ ᱫᱚ ᱟᱹᱫᱤᱵᱟᱹᱥᱤ ᱦᱚᱸ ᱵᱟᱠᱚ ᱢᱮᱱ ᱟᱠᱟᱫ ᱵᱚᱱᱟ, ᱩᱯᱚᱡᱟᱹᱛᱤ ᱠᱟᱱᱟ ᱵᱚᱱ, ᱩᱯᱚᱡᱟᱹᱛᱤᱨ ᱛᱟᱹᱞᱤᱠᱟ ᱨᱮ ᱢᱮᱱᱟᱜ ᱵᱚᱱᱟ᱾ ᱟᱫᱚ ᱚᱱᱟ ᱟᱵᱚ ᱫᱚ, ᱟᱨ ᱢᱟᱱᱮ ST ᱢᱟᱱᱮ ᱵᱚᱱ ᱵᱟᱲᱟᱭᱟ ᱟᱹᱫᱤᱵᱟᱹᱥᱤ, ᱠᱤᱱᱛᱩ ST ᱢᱟᱱᱮ ᱟᱹᱫᱤᱵᱟᱹᱥᱤ ᱫᱚ ᱵᱟᱝ ᱠᱟᱱᱟ᱾ ᱦᱮᱸ, ᱚᱱᱟ ᱫᱚ ST ᱨᱮᱱᱟᱜ ᱠᱟᱛᱷᱟ ᱯᱩᱨᱟᱹ ᱧᱩᱛᱩᱢ ᱠᱟᱱᱟ ᱛᱚᱯᱚᱥᱤᱞᱤᱨ ᱩᱯᱚᱡᱟᱹᱛᱤ ᱛᱟᱹᱞᱤᱠᱟ, ᱛᱚᱯᱚᱥᱤᱞᱤ ᱩᱯᱚᱡᱟᱹᱛᱤᱨ ᱛᱟᱹᱞᱤᱠᱟ᱾ ᱟᱵᱚ ᱢᱤᱫᱴᱤᱡ ᱠᱚ ᱛᱟᱹᱞᱤᱠᱟ ᱟᱠᱟᱫ ᱵᱚᱱᱟ, ᱡᱮᱢᱚᱱ ᱫᱟᱨᱮ ᱨᱮᱱᱟᱜ ᱛᱟᱹᱞᱤᱠᱟ, ᱦᱮᱸ ᱥᱮ? ᱚᱱᱠᱟ ᱠᱚ ᱛᱟᱹᱞᱤᱠᱟ ᱟᱠᱟᱫ ᱵᱚᱱᱟ᱾ ᱛᱟᱦᱚᱞᱮ ᱱᱚᱜᱼᱚᱭ ᱠᱚ ᱟᱵᱚᱣᱟᱜ ᱩᱯᱨᱩᱢ ᱟᱨ ᱟᱵᱚᱨᱮᱱ ᱡᱮ ᱥᱟᱥᱚᱱ ᱵᱮᱵᱚᱥᱛᱷᱟ ᱠᱚ ᱪᱟᱞᱟᱣ, ᱩᱱᱠᱩ ᱫᱚ ᱢᱟᱹᱡᱷᱤ, ᱯᱟᱨᱟᱱᱤᱠ, ᱯᱟᱨᱜᱟᱱᱟ ᱠᱚᱠᱚ ᱪᱟᱞᱟᱣ ᱟᱠᱚ᱾ ᱡᱮ ᱵᱚᱸᱜᱟ ᱵᱩᱨᱩᱭ ᱪᱟᱞᱟᱣᱟ, ᱩᱱᱤ ᱫᱚ ᱱᱟᱭᱠᱮ ᱵᱚᱱ ᱢᱮᱛᱟᱭᱟ, ᱩᱱᱤ ᱫᱚ ᱵᱟᱵᱚᱱ ᱢᱮᱛᱟᱭᱟ ᱵᱟᱢᱵᱽᱲᱮ ᱫᱚ, ᱢᱮᱛᱟᱭᱟ ᱵᱚᱱ ᱠᱤᱪᱷᱩ? ᱦᱮᱸ? ᱵᱟᱝ, ᱵᱟᱝ᱾ ᱱᱚᱜᱼᱚ ᱱᱟ ᱠᱚ ᱩᱯᱨᱩᱢ ᱜᱮ ᱟᱵᱚᱣᱟᱜ ᱢᱟᱫᱩᱞᱤ ᱠᱟᱱᱟ, ᱥᱟᱱᱛᱟᱲ ᱥᱚᱢᱟᱡᱽ, ᱥᱟᱱᱛᱟᱲ ᱡᱟᱹᱛᱤ ᱞᱮᱠᱟ ᱠᱟᱛᱮ᱾ ᱦᱮᱸ, ᱮᱵᱚᱝ 2003 ᱥᱟᱞ 22 ᱰᱤᱥᱮᱢᱵᱚᱨ ᱨᱮ ᱡᱟᱦᱟᱸ ᱵᱷᱟᱥᱟ ᱥᱮᱞᱮᱫ ᱠᱟᱱᱟ, ᱚᱱᱟ ᱥᱟᱱᱛᱟᱲᱤ ᱵᱷᱟᱥᱟ, ᱚᱱᱟ ᱥᱟᱱᱛᱟᱲᱤ ᱵᱷᱟᱥᱟ ᱥᱮᱞᱮᱫ ᱟᱠᱟᱱ ᱥᱟᱱᱛᱟᱲ ᱠᱚᱣᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱱᱩᱠᱩ ᱫᱚ ᱥᱟᱹᱨᱤ ᱫᱷᱚᱨᱚᱢ ᱡᱟᱦᱮᱨ ᱛᱷᱟᱱ ᱨᱮᱠᱚ ᱵᱚᱸᱜᱟ ᱵᱩᱨᱩᱜᱼᱟ, ᱥᱟᱨᱡᱚᱢ ᱫᱟᱨᱮ ᱵᱩᱴᱟᱹ ᱨᱮ᱾ ᱚᱱᱟᱛᱮ ᱥᱟᱱᱟᱢ ᱥᱟᱱᱛᱟᱲ ᱜᱮ ᱚᱱᱟ ᱛᱚᱯᱚᱥᱤᱞᱤ ᱩᱯᱚᱡᱟᱹᱛᱤ ST category ᱠᱚ ᱯᱟᱲᱟᱜ ᱠᱷᱟᱱ, ᱥᱟᱱᱟᱢ ᱛᱚᱯᱚᱥᱤᱞᱤ ᱩᱯᱚᱡᱟᱹᱛᱤ ᱫᱚ ᱥᱟᱱᱛᱟᱲ ᱫᱚ ᱵᱟᱝ ᱠᱟᱱᱟ ᱠᱚ᱾ ᱤᱧ ᱯᱤ.ᱳ. ᱵᱳᱰᱤᱝᱟᱜ ᱥᱟᱱᱛᱟᱲ ᱢᱮᱰᱤᱥᱤᱱ 950 ᱴᱤ ᱫᱟᱨᱮ ᱱᱟᱹᱲᱤᱧ ᱨᱤᱥᱟᱨᱪ ᱮᱫ ᱛᱟᱵᱚᱱᱟ᱾ ᱚᱸᱰᱮ 950 ᱴᱤ ᱫᱟᱨᱮ ᱨᱮᱱᱟᱜ ᱢᱟᱛᱠᱚᱢ, ᱥᱟᱨᱡᱚᱢ, ᱛᱮᱨᱮᱞ, ᱛᱟᱨᱚᱵ, ᱦᱮᱸ, ᱩᱞ, ᱠᱟᱭᱨᱟ, ᱠᱟᱱᱴᱷᱟᱲ, ᱰᱚᱠᱟ, ᱱᱚᱝᱠᱟ ᱦᱟᱡᱟᱨ, ᱢᱟᱱᱮ 950 ᱴᱤ ᱢᱮᱱᱟᱜᱼᱟ᱾ ᱠᱤᱱᱛᱩ ᱥᱟᱱᱟᱢ ᱫᱟᱨᱮ ᱜᱮ ᱫᱟᱨᱮ ᱯᱚᱨᱡᱟᱭ ᱨᱮ ᱯᱟᱲᱟᱜᱼᱟ, ᱢᱮᱱᱠᱷᱟᱱ ᱥᱟᱱᱟᱢ ᱫᱟᱨᱮ ᱫᱚ ᱥᱟᱨᱡᱚᱢ ᱫᱟᱨᱮ ᱫᱚ ᱵᱟᱝ ᱠᱟᱱᱟ᱾ ᱥᱟᱹᱨᱤ ᱥᱮ ᱮᱲᱮᱧ ᱞᱟᱹᱭᱫᱟ? ᱴᱷᱤᱠ᱾ ᱟᱫᱚ ᱡᱟᱠ, ᱟᱹᱰᱤ ᱟᱹᱰᱤ ᱥᱟᱨᱦᱟᱣ ᱱᱚᱜᱼᱚᱭ ᱡᱮ ᱟᱢ ᱛᱩᱢᱟᱹᱞ ᱠᱟᱛᱮ ᱮᱢ ᱞᱟᱹᱭ ᱠᱮᱫᱟ᱾ ᱟᱫᱚ ᱥᱟᱱᱛᱟᱲ ᱞᱮᱠᱟ ᱠᱟᱛᱮ ᱫᱚ ᱥᱟᱹᱨᱤ ᱠᱟᱱ ᱛᱟᱵᱚᱱᱟ᱾ ᱟᱯᱮ ᱡᱟᱦᱟᱸ ᱧᱩᱛᱩᱢ ᱠᱟᱛᱮ ᱜᱮ ᱫᱷᱚᱨᱚᱢ ᱯᱮ ᱯᱟᱞᱚᱱ, ᱚᱸᱰᱮ ᱫᱚ ᱥᱟᱹᱨᱤ ᱢᱮᱱᱟᱜᱼᱟ᱾ ᱦᱮᱸ, ᱟᱨ ᱡᱚᱛᱚ ᱫᱷᱚᱨᱚᱢ ᱨᱮᱱᱟᱜ ᱜᱮ ᱫᱷᱚᱨᱢᱚ ᱜᱨᱚᱱᱛᱷᱚ ᱢᱮᱱᱟᱜᱼᱟ, ᱡᱩᱫᱤ ᱵᱟᱝ ᱛᱟᱦᱮᱸ ᱞᱮᱱᱠᱷᱟᱱ ᱱᱮᱛᱟᱨ ᱫᱚᱵᱚᱱ ᱚᱰᱚᱠ ᱠᱟᱫᱟ᱾ ᱦᱮᱸ, ᱟᱫᱚ ᱱᱚᱣᱟ ᱠᱚ ᱠᱟᱨᱚᱱ ᱛᱮ ᱡᱟᱠ ᱫᱷᱚᱨᱚᱢ ᱫᱚ ᱥᱟᱹᱨᱤ ᱠᱟᱱ ᱛᱟᱵᱚᱱᱟ ᱥᱟᱱᱛᱟᱲ ᱞᱮᱠᱟ ᱠᱟᱛᱮ᱾ ᱟᱫᱚ ᱤᱧ ᱫᱚ ᱦᱟᱸᱜ ᱚᱱᱠᱟ, ᱟᱵᱚ ᱫᱚ ᱚᱱᱟ ᱱᱮᱛᱟ ᱜᱮ, ᱱᱮᱛᱟ ᱴᱷᱮᱡ ᱜᱮ ᱪᱮᱞᱮ ᱡᱚᱛᱚ ᱫᱷᱚᱨᱚᱢ ᱠᱚ ᱢᱮᱱᱟ ᱠᱚ, ᱢᱮᱱᱟᱜᱼᱟ, ᱠᱤᱱᱛᱩ ᱱᱮᱛᱟ ᱴᱷᱮᱡ ᱫᱚ ᱡᱚᱛᱚ ᱫᱚ ᱵᱟᱹᱱᱩᱜᱼᱟ᱾ ᱩᱱᱠᱩ ᱫᱚ ᱱᱮᱛᱟ ᱜᱮ, ᱱᱮᱛᱟ ᱴᱷᱮᱡ ᱫᱚ ᱱᱮᱛᱟ ᱛᱮᱫ ᱜᱮ ᱢᱮᱱᱟᱜᱼᱟ᱾ ᱦᱮᱸ, ᱟᱨ ᱫᱷᱚᱨᱚᱢ ᱜᱩᱨᱩ ᱠᱚ ᱴᱷᱮᱡ ᱫᱚ ᱫᱷᱚᱨᱚᱢ ᱢᱮᱱᱟᱜᱼᱟ, ᱟᱨ ᱰᱟᱠᱛᱟᱨ ᱴᱷᱮᱡ ᱫᱚ ᱨᱟᱱ ᱢᱮᱱᱟᱜᱼᱟ, ᱟᱨ ᱨᱩᱜᱤ ᱴᱷᱮᱡ ᱫᱚ ᱨᱳᱜᱽ ᱢᱮᱱᱟᱜᱼᱟ᱾ ᱦᱮᱸ, ᱟᱨ ᱠᱤᱥᱟᱹᱬ ᱴᱷᱮᱡ ᱫᱚ ᱫᱷᱚᱱ ᱢᱮᱱᱟᱜᱼᱟ᱾ ᱦᱮᱸ ᱥᱮ? ᱟᱨ ᱰᱟᱭᱵᱷᱟᱨ ᱴᱷᱮᱡ ᱫᱚ ᱜᱟᱹᱰᱤ ᱢᱮᱱᱟᱜᱼᱟ, ᱜᱟᱹᱰᱤ ᱨᱮᱱᱟᱜ ᱥᱴᱟᱨᱤᱝ ᱢᱮᱱᱟᱜᱼᱟ᱾ ᱟᱨ ᱪᱟᱹᱥᱤ ᱴᱷᱮᱡ ᱫᱚ ᱱᱚᱜᱼᱚ ᱱᱟ ᱡᱚᱢᱟᱜ ᱠᱚ ᱢᱮᱱᱟᱜᱼᱟ᱾ ᱦᱮᱸ, ᱟᱫᱚ ᱱᱚᱜᱼᱚ ᱱᱟ ᱠᱚ ᱟᱵᱚ ᱩᱨᱩᱢ ᱠᱟᱛᱮ ᱛᱮᱦᱮᱧ ᱫᱤᱞᱞᱤ ᱨᱮ ᱱᱚᱜᱼᱚᱭ ᱦᱟᱸᱜ 27 ᱛᱟᱹᱨᱤᱠᱷ ᱨᱮ ᱥᱟᱹᱨᱤ ᱫᱷᱚᱨᱚᱢ ᱫᱤᱞᱞᱤ ᱪᱚᱞᱚ ᱦᱟᱸᱜ ᱱᱚᱰᱮᱧ ᱯᱨᱚᱪᱟᱨ ᱮᱫᱟ᱾ ᱦᱮᱸ, ᱟᱫᱚ ᱟᱵᱚ ᱫᱚ ᱢᱟᱱᱮ ᱚᱱᱮ ᱥᱟᱸᱜᱮ ᱵᱷᱤᱲᱤ ᱯᱚᱠᱟᱭ ᱢᱟᱨᱮ ᱠᱟᱱᱟ ᱵᱚᱱ, ᱢᱟᱱᱮ ᱥᱟᱹᱨᱤ ᱛᱮᱫ ᱜᱮ ᱟᱹᱣᱨᱤ ᱠᱚ ᱦᱟᱹᱛᱲᱟᱹᱣ ᱧᱟᱢᱟ᱾ ᱦᱮᱸ, ᱟᱫᱚ ᱤᱧ ᱦᱚᱸ ᱱᱚᱣᱟ ᱥᱟᱹᱨᱤ ᱯᱟᱸᱡᱟ ᱨᱮ ᱛᱮᱦᱮᱧ ᱯᱨᱟᱭ 40 ᱵᱚছᱚᱨᱤᱧ ᱞᱮᱵᱮᱫ ᱮᱫᱟ᱾ ᱦᱮᱸ, ᱟᱨ 40 ᱵᱚᱪᱷᱚᱨᱤᱧ ᱞᱮᱵᱮᱫ ᱮᱫᱟ, ᱞᱮᱵᱮᱫ ᱠᱟᱛᱮ ᱱᱤᱛᱚᱜ ᱥᱟᱹᱨᱤ ᱤᱧ ᱦᱚᱸ ᱢᱤᱫ ᱠᱟᱞᱤᱱ ᱫᱚ ᱚᱱᱠᱟ ᱜᱮ ᱵᱤᱠᱨᱤᱛᱚ ᱢᱚᱥᱛᱤᱥᱠᱚ ᱜᱮ ᱛᱟᱦᱮᱸ ᱞᱮᱱ ᱛᱤᱧᱟᱹ ᱡᱮ ᱚᱠᱟᱴᱟᱜ ᱥᱟᱱᱛᱟᱲ ᱞᱮᱠᱟ ᱠᱟᱛᱮ ᱥᱟᱹᱨᱤ ᱠᱟᱱᱟ᱾ ᱟᱫᱚ ᱱᱤᱛᱚᱜ ᱫᱚ ᱤᱧ ᱫᱚ ᱥᱟᱱᱛᱟᱲ ᱞᱮᱠᱟ ᱠᱟᱛᱮ ᱥᱟᱹᱨᱤᱧ ᱯᱟᱸᱡᱟ ᱧᱟᱢ ᱠᱟᱜ ᱠᱷᱟᱱ, ᱟᱫᱚ ᱱᱤᱛᱚᱜ ᱫᱚ ᱜᱚᱞᱚᱛ ᱫᱚ ᱵᱟᱹᱧ ᱵᱩᱡᱟ, ᱥᱟᱹᱨᱤ ᱜᱤᱧ ᱵᱩᱡᱟ, ᱥᱟᱹᱨᱤ ᱞᱮᱠᱟ ᱠᱟᱛᱮ ᱵᱤᱥᱥᱚ ᱨᱮ ᱥᱟᱹᱨᱤ ᱫᱷᱚᱨᱚᱢᱤᱧ ᱯᱟᱥᱱᱟᱣᱮᱫ ᱛᱟᱵᱚᱱᱟ᱾ ᱦᱮᱸ, ᱟᱫᱚ ᱤᱧ ᱴᱷᱮᱱ ᱜᱮ ᱦᱤᱡᱩᱜ ᱦᱩᱭᱩᱜᱼᱟ, ᱚᱱᱠᱟ ᱠᱟᱛᱷᱟ ᱫᱚ ᱵᱟᱝ ᱠᱟᱱᱟ᱾ ᱟᱢ ᱡᱟᱦᱟᱸ ᱥᱟᱹᱨᱤ ᱥᱟᱹᱨᱤ, ᱛᱟᱛᱮ ᱵᱚᱸᱜᱟ ᱵᱩᱨᱩ ᱦᱳᱠ, ᱛᱟᱛᱮ ᱨᱟᱱ ᱨᱮᱦᱮᱫ ᱜᱮ ᱦᱳᱠ, ᱛᱟᱛᱮ ᱪᱟᱥᱵᱟᱥ ᱦᱳᱠ, ᱡᱟᱦᱟᱸ ᱠᱟᱹᱢᱤ ᱜᱮ ᱟᱢ ᱥᱟᱹᱨᱤ ᱥᱟᱹᱨᱤᱢ ᱠᱟᱹᱢᱤ ᱠᱟᱱᱟ, ᱚᱱᱟ ᱜᱮ ᱥᱟᱹᱨᱤ ᱫᱷᱚᱨᱚᱢ᱾ There is no religion higher than truth, ᱢᱟᱱᱮ ᱥᱟᱹᱨᱤ ᱪᱮᱛᱟᱱ ᱨᱮ ᱠᱳᱱᱳ ᱫᱷᱚᱨᱚᱢ ᱜᱮ ᱵᱟᱹᱱᱩᱜᱼᱟ᱾ ᱛᱟᱛᱮ ᱡᱟᱦᱟᱸ ᱫᱷᱚᱨᱚᱢ ᱧᱩᱛᱩᱢ ᱜᱮ ᱦᱩᱭᱩᱜ, ᱚᱱᱟ ᱫᱷᱚᱨᱚᱢ ᱧᱩᱛᱩᱢ ᱨᱮ ᱥᱟᱹᱨᱤ ᱢᱮᱱᱟᱜᱼᱟ᱾ ᱟᱨ ᱡᱚᱠᱷᱚᱱ ᱜᱮ ᱥᱟᱹᱨᱤ ᱠᱚ ᱮᱲᱮᱭᱟ, ᱚᱱᱟ ᱠᱚ ᱫᱷᱚᱨᱚᱢ ᱦᱚᱸ ᱵᱟᱨ ᱵᱷᱟᱜᱚᱜᱼᱟ, ᱯᱮ ᱵᱷᱟᱜᱚᱜᱼᱟ᱾ ᱵᱩᱡᱽ ᱫᱟᱢ? ᱟᱪᱪᱷᱟ᱾ ᱦᱮᱸ, ᱢᱟ ᱟᱫᱚ ᱱᱤᱛᱚᱜ ᱫᱚ ᱚᱱᱟ ᱤᱫᱤ ᱠᱟᱛᱮ ᱫᱚ, ᱚᱱᱟ ᱡᱟᱹᱛᱤᱭᱟᱜ ᱡᱟᱦᱟᱸ ᱨᱳᱜᱽ ᱟᱡᱟᱨ, ᱚᱱᱟ ᱠᱚᱫᱚ ᱞᱟᱝ ᱜᱟᱞᱢᱟᱨᱟᱣ ᱠᱟᱛᱮ ᱞᱟᱝ ᱥᱟᱢᱴᱟᱣ ᱠᱮᱫᱟ᱾ ᱱᱤᱛᱚᱜ ᱟᱢᱟᱜ ᱵᱮᱠᱛᱤᱜᱚᱛᱚ ᱪᱮᱫ ᱥᱟᱹᱨᱤ ᱫᱷᱚᱨᱚᱢ ᱥᱟᱹᱨᱤ ᱠᱷᱚᱵᱚᱨᱮᱢ ᱞᱟᱹᱭᱮᱫ ᱛᱟᱞᱟᱝᱟ, ᱫᱩᱠᱟᱜ ᱯᱟᱯᱟᱜ, ᱱᱚᱣᱟ ᱦᱚᱸ ᱥᱟᱹᱨᱤ ᱥᱟᱹᱨᱤ ᱜᱮᱢ ᱞᱟᱹᱭᱟ᱾ ᱢᱟ ᱞᱟᱹᱭ ᱛᱟᱞᱟᱝ ᱢᱮ᱾ ᱟᱫᱚ ᱤᱧ ᱫᱚ ᱞᱟᱹᱭ ᱛᱮᱱᱟᱜ ᱫᱚ, ᱟᱫᱚ ᱤᱧ ᱦᱚᱸ ᱱᱚᱣᱟ ᱨᱮ ᱟᱹᱰᱤ ᱜᱟᱸᱰᱚᱱᱟᱹᱧ ᱠᱟᱱᱟ, ᱱᱩᱠᱩ ᱱᱚᱜᱼᱚᱭ ᱡᱮ ᱟᱵᱚ ᱫᱤᱥᱚᱢ ᱡᱟᱠᱟᱛ ᱦᱚᱲ ᱦᱚᱸ ᱱᱤᱛ ᱦᱟᱹᱵᱤᱡ ᱛᱮ ᱟᱵᱚᱣᱟᱜ ᱢᱤᱫᱴᱮᱡ ᱡᱩᱢᱤᱫ ᱨᱮ ᱵᱟᱵᱚ ᱦᱮᱡ ᱫᱟᱲᱮᱭᱟᱜ ᱠᱟᱱᱟ᱾ ᱱᱚᱜᱼᱚ ᱱᱚᱣᱟᱴᱟᱜ ᱜᱮ ᱟᱹᱰᱤ ᱫᱩᱠ᱾ ᱟᱹᱛᱩ ᱴᱚᱞᱟ ᱨᱮᱦᱚᱸ ᱡᱮᱢᱚᱱ ᱵᱩᱡᱷᱟᱹᱣ ᱪᱟᱞᱟᱜ ᱠᱟᱱᱟ, ᱪᱮᱫ ᱞᱮᱠᱟ ᱱᱚᱜᱼᱚᱭ ᱤᱧ ᱫᱚ ᱡᱮᱢᱚᱱ ᱚᱠᱟᱱᱟᱜ ᱤᱧ ᱠᱟᱹᱢᱤ ᱠᱟᱱᱟ ᱥᱮ ᱱᱚᱣᱟ ᱢᱟᱨᱟᱝ ᱵᱩᱨᱩ ᱵᱤᱫᱩ ᱫᱷᱚᱨᱚᱢ ᱨᱮ ᱢᱤᱱᱟᱹᱧᱟ᱾ ᱦᱮᱸ᱾ ᱟᱫᱚ ᱤᱧ ᱫᱚ ᱦᱟᱸᱜ ᱦᱚᱭᱛᱳ ᱟᱹᱛᱩ ᱨᱮᱱ ᱦᱚᱲ ᱴᱷᱮᱡ ᱠᱷᱚᱡ ᱫᱚ ᱦᱟᱸᱜ ᱤᱧ ᱫᱚ ᱟᱨᱦᱚᱸ ᱫᱚᱥᱨᱟ ᱢᱮᱫ ᱞᱮᱠᱟ ᱛᱮᱜᱮᱧ ᱧᱮᱞᱚᱜᱚᱜ ᱠᱟᱱᱟ᱾ ᱟᱪᱪᱷᱟ, ᱟᱪᱪᱷᱟ᱾ ᱦᱮᱸ᱾ ᱟᱫᱚ ᱦᱟᱸᱜ ᱤᱧ ᱫᱚ ᱦᱟᱸᱜ ᱱᱚᱝᱠᱟᱱᱟᱜ ᱠᱟᱹᱢᱤ ᱠᱟᱱ ᱛᱤᱧᱟᱹ ᱥᱮ ᱱᱚᱝᱠᱟ ᱮᱱᱛᱮ ᱥᱤᱠᱷᱱᱟᱹᱛ ᱢᱮᱱᱟᱜ ᱠᱟᱫᱟ ᱜᱩᱨᱩ ᱵᱟᱵᱟ ᱛᱟᱠᱚ ᱴᱷᱮᱡ ᱠᱷᱚᱡ᱾ ᱡᱮᱢᱚᱱ ᱦᱟᱺᱰᱤ ᱫᱚ ᱨᱟᱱ ᱞᱮᱠᱟᱛᱮ ᱦᱩᱭ ᱫᱟᱲᱮᱭᱟᱜᱼᱟ, ᱠᱤᱱᱛᱩ ᱯᱟᱹᱣᱨᱟᱹ ᱫᱚ ᱚᱱᱟ ᱠᱚᱫᱚ ᱮᱠᱟᱞ ᱛᱮᱜᱮ ᱵᱟᱝ ᱪᱚᱞ ᱵᱟᱝ ᱛᱟᱦᱮᱱᱟ᱾ ᱦᱮᱸ, ᱟᱫᱚ, ᱦᱮᱸ, ᱢᱟ ᱞᱟᱹᱭ ᱢᱮ᱾ ᱡᱮᱢᱚᱱ ᱢᱤᱫᱴᱮᱡ ᱫᱚ ᱤᱧ ᱫᱚ ᱦᱟᱹᱨᱭᱟᱹᱲ ᱡᱷᱟᱹᱱᱰᱤ ᱠᱟᱱᱟ ᱛᱚ, ᱟᱞᱮ ᱫᱚ ᱡᱷᱟᱹᱱᱰᱤ ᱵᱚᱞᱮ ᱮᱢ ᱠᱟᱜ ᱞᱮᱭᱟ, ᱦᱮᱸ᱾ ᱦᱮᱸ᱾ ᱚᱱᱟ ᱫᱚ ᱫᱩᱠ ᱨᱮᱱᱟᱜ ᱠᱟᱛᱷᱟᱧ ᱞᱟᱹᱭᱟ ᱟᱨᱠᱤ, ᱦᱮᱸ᱾ ᱦᱮᱸ, ᱦᱮᱸ, ᱟᱫᱚ ᱦᱟᱹᱨᱭᱟᱹᱲ ᱡᱷᱟᱹᱱᱰᱤ ᱢᱮᱱᱟᱜᱼᱟ, ᱟᱫᱚ ᱪᱮᱫᱟᱜ ᱛᱟᱢ ᱟᱢ ᱫᱚ ᱦᱟᱹᱨᱭᱟᱹᱲ ᱡᱷᱟᱹᱞᱤ? ᱟᱫᱚ ᱦᱟᱹᱨᱭᱟᱹᱲ ᱨᱮᱱᱟᱜ ᱢᱟᱱᱮ ᱪᱮᱫ ᱠᱟᱱᱟ? ᱦᱮᱸ, ᱠᱩᱠᱞᱤ ᱱᱚᱝᱠᱟ ᱠᱚ ᱫᱚᱦᱚᱭᱟ, ᱵᱚᱞᱮ, ᱦᱮᱸ, ᱦᱮᱸ, ᱦᱮᱸ᱾ ᱥᱟᱢᱱᱮ ᱵᱟᱝ ᱨᱮᱦᱚᱸ ᱦᱚᱭᱛᱳ ᱵᱟᱨᱦᱮ ᱵᱟᱨᱦᱮ ᱛᱮᱦᱚᱸ ᱠᱚ ᱫᱚᱦᱚᱭ ᱜᱮᱭᱟ, ᱟᱫᱚ ᱟᱸᱡᱚᱢ ᱠᱚᱨᱮ ᱟᱹᱲᱤᱥ ᱵᱩᱡᱷᱟᱹᱜᱼᱟ᱾ ᱦᱮᱸ, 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 ᱦᱮᱸ᱾ ᱟᱫᱚ ᱦᱮᱸ, ᱱᱤᱭᱟᱹᱴᱟᱜ ᱠᱟᱛᱷᱟ ᱜᱮ ᱢᱮᱱᱮᱫ ᱛᱟᱦᱮᱸᱜᱼᱟ, ᱡᱩᱫᱤ ᱱᱚᱣᱟ ᱨᱮᱱᱟᱜ ᱡᱩᱫᱤ ᱡᱟᱦᱟᱱᱟᱜ ᱠᱟᱹᱴᱤᱡ ᱪᱩᱞᱩᱝ ᱮᱢ ᱞᱟᱹᱭ ᱫᱟᱲᱮᱭᱟᱹᱧ ᱠᱷᱟᱱ, ᱦᱟᱹᱨᱭᱟᱹᱲ ᱢᱚᱛᱞᱚᱵ ᱪᱮᱫ ᱠᱟᱱᱟ, ᱦᱟᱹᱨᱭᱟᱹᱲ ᱨᱮᱱᱟᱜ ᱪᱤᱱᱦᱟᱹ ᱫᱚ ᱪᱮᱫ ᱵᱚᱱ ᱢᱮᱛᱟᱜᱼᱟ, ᱦᱮᱸ? ᱥᱮ ᱦᱟᱹᱨᱭᱟᱹᱲ ᱡᱤᱱᱤᱥ ᱵᱮᱵᱚᱦᱟᱨ ᱞᱮᱠᱷᱟᱡ ᱱᱤᱭᱟᱹ ᱨᱮᱱᱟᱜ ᱛᱤᱱᱟᱹᱜ ᱜᱟᱱ ᱵᱷᱟᱹᱜᱤ ᱢᱚᱱᱫᱚ ᱢᱮᱱᱟᱜᱼᱟ, ᱠᱟᱹᱴᱤᱡ ᱪᱩᱞᱩᱝ ᱞᱟᱹᱭ ᱫᱟᱲᱮᱭᱟᱹᱧ ᱠᱷᱟᱡ ᱜᱚᱢᱠᱮ ᱟᱹᱰᱤ ᱦᱮᱸ᱾ ᱵᱷᱟᱹᱞᱤ ᱦᱩᱭ ᱟᱫᱚ ᱠᱚᱜᱼᱟ᱾ ᱡᱟᱠ, ᱛᱮᱦᱮᱧ ᱡᱟᱦᱟᱸ ᱛᱤᱱᱟᱹᱜ ᱵᱚᱱ ᱡᱚᱢ ᱧᱩᱭᱮᱫᱟ, ᱪᱟᱸᱫᱚ ᱵᱚᱸᱜᱟ ᱫᱚ ᱦᱟᱸᱜ ᱥᱩᱫᱷᱩ ᱦᱟᱹᱨᱭᱟᱹᱲ ᱢᱚᱛᱚ ᱫᱚ ᱵᱟᱭ ᱵᱮᱱᱟᱣ ᱠᱟᱫᱟ, ᱥᱟᱛᱴᱤ ᱨᱚᱝ ᱯᱳᱭᱞᱳᱭ ᱵᱮᱱᱟᱣ ᱠᱟᱜᱼᱟ, ᱦᱮᱸ ᱥᱮ? ᱟᱫᱚ ᱡᱟᱦᱟᱸᱭ ᱚᱠᱚᱭ ᱚᱠᱟᱴᱟᱜ ᱨᱮᱱ ᱵᱷᱚᱠᱛᱚ ᱠᱟᱱᱟᱭ, ᱦᱮᱸ, ᱚᱱᱟ ᱫᱚ ᱦᱟᱸᱜ ᱚᱱᱟ ᱵᱤᱜᱽᱜᱟᱱ ᱱᱤᱭᱩᱴᱚᱱᱮ ᱤᱭᱟᱹ ᱞᱮᱫᱟ, ᱤᱧ ᱚᱱᱟ ᱪᱮᱛᱟᱱ ᱨᱮᱜᱮ, ᱚᱱᱟᱛᱮ ᱤᱧ ᱴᱷᱮᱱ ᱫᱚ ᱢᱟᱱᱮ ᱡᱚᱛᱚ ᱜᱮ ᱥᱟᱹᱨᱤ ᱠᱟᱱᱟ᱾ ᱟᱢ ᱡᱮ ᱦᱟᱸᱜ ᱛᱮᱦᱮᱧ ᱦᱟᱹᱨᱭᱟᱹᱲᱮᱢ ᱠᱩᱞᱤ ᱠᱤᱫᱤᱧ ᱠᱷᱟᱱ ᱟᱢ ᱵᱟᱹᱧ ᱵᱟᱛᱟᱣ ᱢᱮᱭᱟ, ᱤᱧ ᱥᱤᱠᱨᱤᱛᱤ ᱵᱟᱹᱧ ᱮᱢᱟᱢᱟ, ᱥᱟᱹᱨᱤ ᱵᱟᱹᱧ ᱥᱟᱹᱨᱤ ᱞᱚ ᱠᱟᱛᱟᱢᱟ, ᱛᱟᱦᱚᱞᱮ ᱤᱧᱟᱹᱜ ᱥᱟᱹᱨᱤ ᱫᱷᱚᱨᱚᱢ ᱜᱮ ᱵᱟᱝ ᱠᱟᱱᱟ᱾ ᱠᱟᱨᱚᱱ ᱥᱟᱹᱨᱤ ᱦᱟᱹᱨᱭᱟᱹᱲ ᱢᱮᱱᱟᱜ ᱛᱮᱜᱮ ᱛᱚ ᱦᱟᱹᱨᱭᱟᱹᱲ ᱵᱚᱱ ᱥᱟᱵ ᱮᱫᱟ ᱵᱚᱱ, ᱪᱟᱯᱚᱭ ᱫᱟᱵᱚᱱ, ᱛᱩᱱᱩᱢ ᱫᱟᱵᱚᱱ᱾ ᱟᱨ ᱚᱱᱟ ᱡᱚᱠᱷᱚᱱ ᱚᱱᱟ ᱦᱟᱹᱨᱭᱟᱹᱲ ᱡᱷᱟᱱᱰᱟ ᱥᱟᱵ ᱮᱫ ᱠᱷᱟᱱ ᱩᱱᱤ ᱦᱚᱲ ᱫᱚ ᱵᱟᱹᱲᱤᱡ ᱮ ᱢᱮᱛᱟᱭ ᱠᱟᱱᱟ, ᱛᱟᱦᱚᱞᱮ ᱥᱟᱹᱨᱤ ᱦᱟᱹᱨᱭᱟᱹᱲ ᱨᱚᱝ ᱠᱟᱱᱟ, ᱮᱲᱮ ᱦᱟᱹᱨᱭᱟᱹᱲ ᱨᱚᱝ ᱛᱚ ᱵᱟᱝ ᱠᱟᱱᱟ ᱥᱮ, ᱦᱮᱸ? ᱛᱮᱦᱮᱧ ᱡᱟᱦᱟᱸ ᱛᱤᱱᱟᱹᱜ ᱵᱚᱱ ᱡᱚᱢ ᱮᱫᱟ, ᱥᱟᱠ ᱥᱚᱵᱽᱡᱤ, ᱫᱟᱨᱮ ᱱᱟᱹᱲᱤ ᱨᱮᱱᱟᱜ ᱥᱟᱠᱟᱢ ᱴᱷᱮᱱ ᱡᱚᱛᱚ ᱠᱚᱛᱮ ᱦᱟᱹᱨᱭᱟᱹᱲ, ᱦᱮᱸ? ᱛᱟᱦᱚᱞᱮ ᱦᱟᱹᱨᱭᱟᱹᱲ ᱨᱮ ᱡᱚᱢ ᱠᱟᱛᱮ ᱜᱮᱢ ᱵᱟᱧᱪᱟᱜ ᱠᱟᱱᱟ, ᱦᱮᱸ? ᱟᱨ ᱦᱟᱹᱨᱭᱟᱹᱲ ᱜᱮᱢ ᱚᱥᱤᱠᱟᱹᱨ ᱮᱫᱟ, ᱦᱮᱸ? ᱛᱟᱦᱚᱞᱮ ᱛᱮᱦᱮᱧ ᱱᱚᱜᱼᱚᱭ ᱡᱮ ᱵᱩᱨᱩ ᱨᱮ ᱫᱟᱨᱮ ᱱᱟᱹᱲᱤ, ᱟᱵᱚ ᱛᱮᱦᱮᱧ ᱢᱟᱱᱮ ᱦᱟᱹᱨᱭᱟᱹᱲ ᱪᱮᱛᱟᱱ ᱨᱮᱜᱮ ᱟᱵᱚ ᱟᱨᱟᱜ ᱵᱚᱱ ᱵᱮᱱᱟᱜ ᱠᱟᱱᱟ᱾ ᱦᱟᱹᱨᱭᱟᱹᱲᱮᱢ ᱡᱚᱢᱟ ᱛᱚᱵᱮ ᱛᱚ ᱢᱟᱭᱟᱝ ᱫᱚ ᱟᱨᱟᱜᱚᱜᱼᱟ, ᱦᱮᱸ? ᱛᱟᱦᱚᱞᱮ ᱦᱟᱹᱨᱭᱟᱹᱲ ᱦᱚᱸ ᱥᱟᱹᱨᱤ ᱠᱟᱱᱟ᱾ ᱚᱱᱟᱛᱮ ᱤᱧ ᱫᱚ ᱟᱯᱮ ᱨᱮᱱ ᱚᱱᱛᱮ ᱠᱷᱚᱡ ᱡᱮᱢᱚᱱ ᱟᱯᱮ ᱦᱟᱹᱨᱭᱟᱹᱲ ᱨᱚᱝ ᱯᱮ ᱥᱟᱵ ᱛᱟᱵᱚᱱᱟ, ᱱᱚᱣᱟ ᱫᱚ ᱤᱧ ᱯᱟᱦᱴᱟ ᱥᱮᱱ ᱠᱷᱚᱱ ᱦᱚᱸ ᱥᱟᱨᱦᱟᱣ ᱜᱮ, ᱥᱟᱹᱨᱤ ᱫᱷᱚᱨᱚᱢ ᱥᱟᱹᱨᱤ ᱞᱚ ᱜᱮ᱾ ᱢᱮᱱᱠᱷᱟᱱ ᱪᱟᱸᱫᱚ ᱵᱚᱸᱜᱟ ᱫᱚ ᱡᱚᱛᱚ ᱟᱛᱮᱫ ᱜᱮ ᱥᱟᱹᱨᱤᱭ ᱮᱢ ᱟᱠᱟᱫᱟ᱾ ᱡᱮᱢᱚᱱ ᱴᱮᱸᱴᱮ ᱵᱟᱹᱲᱤ ᱨᱚᱝ ᱮᱢ ᱧᱮᱞ ᱠᱟᱫᱟ ᱛᱚ? ᱚᱱᱟ ᱡᱚᱠᱷᱚᱱ ᱡᱟᱹᱯᱩᱫ ᱫᱤᱱ ᱚᱱᱟ ᱴᱮᱸᱴᱮ ᱵᱟᱹᱲᱤ ᱨᱚᱝ ᱨᱟᱠᱟᱵ ᱵᱟᱝ? ᱦᱮᱸ, ᱦᱮᱸ, ᱦᱮᱸ᱾ ᱦᱮᱸ? ᱚᱱᱟᱨᱮ ᱥᱟᱛᱴᱤ ᱨᱚᱝ ᱢᱮᱱᱟᱜᱼᱟ᱾ ᱦᱮᱸ ᱥᱮ? ᱨᱚᱝ ᱢᱮᱱᱟᱜᱼᱟ, ᱦᱮᱸ᱾ ᱥᱟᱛᱴᱤ ᱨᱚᱝ ᱢᱮᱱᱟᱜᱼᱟ᱾ ᱛᱟᱦᱚᱞᱮ ᱵᱮᱜᱩᱱᱤ, ᱢᱟᱱᱮ ᱵᱮᱸᱜᱟᱲ ᱞᱮᱠᱟᱱ ᱨᱚᱝ᱾ ᱦᱮᱸ, ᱚᱱᱟᱧ ᱞᱟᱹᱭ ᱩᱛᱟᱹᱨᱟᱢ ᱠᱟᱱᱟ᱾ ᱱᱤᱭᱟᱹ ᱱᱤᱞ ᱨᱮᱫᱚ ᱚᱱᱟ ᱱᱤᱭᱟᱹ ᱱᱤᱞ, ᱡᱟᱦᱟᱸ ᱚᱱᱟ ᱱᱤᱞ ᱵᱚᱱ, ᱱᱤᱞ ᱵᱩᱲᱤ ᱫᱚ, ᱦᱮᱸ? ᱦᱮᱸ, ᱛᱟᱨᱯᱚᱨᱮ ᱟᱠᱟᱥᱤ, ᱚᱱᱟ ᱥᱮᱨᱢᱟ ᱨᱮᱱᱟᱜ ᱨᱚᱝ, ᱦᱮᱸ? ᱦᱮᱸ᱾ ᱛᱟᱨᱯᱚᱨᱮ ᱥᱚᱵᱩᱡ ᱢᱮᱱᱟᱜᱼᱟ, ᱡᱟᱦᱟᱸ ᱥᱚᱵᱩᱡ ᱢᱟᱱᱮ ᱦᱟᱹᱨᱭᱟᱹᱲᱮᱢ ᱞᱟᱹᱭᱮᱫ, ᱦᱮᱸ? ᱦᱮᱸ ᱥᱮ? ᱛᱟᱨᱯᱚᱨᱮ ᱢᱮᱱᱟᱜᱼᱟ, ᱤᱭᱟᱹ, ᱛᱟᱦᱞᱮ ᱚᱱᱛᱮ ᱛᱤᱱᱟᱹᱜ ᱤᱧ ᱞᱟᱹᱭ ᱠᱮᱫᱟ? ᱦᱚ ᱨᱮᱫᱚ ᱟᱨ ᱛᱟᱨᱯᱚᱨᱮ ᱦᱚᱞᱩᱫ ᱢᱮᱱᱟᱜᱼᱟ, ᱦᱮᱸ ᱥᱮ? ᱢᱟᱱᱮ ᱦᱚᱞᱩᱫ ᱢᱟᱱᱮ ᱥᱟᱥᱟᱝ ᱨᱚᱝ ᱢᱮᱱᱟᱜᱼᱟ ᱥᱮ? ᱩᱛᱩ ᱠᱚᱯᱮ ᱥᱟᱥᱟᱝᱟᱜᱼᱟ ᱥᱮ? ᱦᱮᱸ, ᱦᱮᱸ, ᱦᱮᱸ᱾ ᱦᱮᱸ, ᱛᱟᱦᱞᱮ ᱥᱟᱹᱨᱤ ᱥᱟᱹᱨᱤ ᱵᱚᱱ ᱥᱟᱥᱟᱝᱟᱜ ᱠᱟᱱᱟ᱾ ᱦᱮᱸ, ᱮᱲᱮ ᱮᱲᱮ ᱫᱚ ᱵᱟᱝ, ᱛᱟᱦᱞᱮ ᱥᱟᱥᱟᱝ ᱨᱚᱝ᱾ ᱛᱟᱨᱯᱚᱨᱮ ᱠᱚᱢᱞᱟ ᱨᱚᱝ, ᱢᱟᱱᱮ ᱠᱚᱢᱞᱟ ᱞᱮᱵᱩᱢ ᱧᱮᱞ ᱟᱠᱟᱫᱟ ᱛᱚ? ᱠᱚᱢᱞᱟ ᱞᱮᱵᱩ? ᱦᱮᱸ? ᱚᱱᱮ ᱠᱚᱢᱞᱟ ᱨᱚᱝ᱾ ᱟᱨ ᱟᱨᱟᱜ ᱨᱚᱝ, ᱢᱟᱱᱮ ᱞᱟᱞ ᱨᱚᱝ᱾ ᱦᱮᱸ? ᱱᱚᱜᱼᱚ ᱱᱟ ᱥᱟᱛᱴᱤ ᱨᱚᱝ, ᱥᱟᱛᱴᱤ ᱨᱚᱝ ᱫᱚ ᱡᱚᱱᱢᱚ ᱟᱠᱟᱱᱟ ᱥᱟᱫᱟ ᱠᱷᱚᱡ᱾ ᱦᱮᱸ ᱥᱮ? ᱛᱟᱦᱞᱮ ᱱᱚᱣᱟ ᱫᱚ ᱵᱟᱝᱞᱟ ᱛᱮᱠᱚ ᱢᱮᱛᱟᱜ ᱠᱟᱱᱟ ᱵᱤᱱᱤ ᱥᱚᱦᱚᱠᱚᱞᱟ, ᱤᱝᱨᱮᱡᱤ ᱛᱮᱫᱚ ᱠᱚ ᱢᱮᱛᱟᱜ ᱠᱟᱱᱟ ᱵᱷᱤᱵᱡᱤᱭᱚᱨ᱾ ᱵᱮ ᱨᱮᱫᱚ ᱵᱮᱜᱩᱱᱮ, ᱱᱤ ᱨᱮᱫᱚ ᱱᱤᱞ, ᱟ ᱨᱮᱫᱚ ᱟᱠᱟᱥᱤ, ᱥᱚ ᱨᱮᱫᱚ ᱥᱚᱵᱩᱡ, ᱦᱚ ᱨᱮᱫᱚ ᱦᱚᱞᱩᱫ, ᱠᱚ ᱨᱮᱫᱚ ᱠᱚᱢᱞᱟ, ᱞᱟ ᱨᱮᱫᱚ ᱞᱟᱞ᱾ ᱵᱤᱱᱤ ᱥᱚᱦᱚᱠᱚᱞᱟ᱾ ᱡᱮ all color is equally universal truth but not only one. ᱡᱚᱛᱚ ᱨᱚᱝ ᱜᱮ ᱡᱮᱢᱚᱱ ᱥᱚᱢᱟᱱ ᱵᱷᱟᱵᱛᱮ ᱥᱟᱹᱨᱤᱭᱟ, ᱥᱩᱫᱷᱩ ᱢᱤᱫᱴᱤᱡ ᱢᱚᱛᱚ ᱵᱟᱝ᱾ So for all color is equally universal truth but not only one. ᱟᱨ ᱚᱱᱟ ᱞᱮᱠᱟ ᱛᱮᱜᱮ ᱡᱚᱛᱚ ᱫᱷᱚᱨᱚᱢ ᱧᱩᱛᱩᱢ ᱜᱮ ᱥᱟᱹᱨᱤ ᱨᱮᱜᱮ ᱢᱮᱱᱟᱜᱼᱟ, ᱢᱟᱱᱮ ᱥᱟᱹᱨᱤ ᱛᱟᱭᱚᱢ ᱨᱮᱜᱮ᱾ ᱡᱮᱢᱚᱱ ᱟᱯᱮ ᱪᱮᱫ ᱤᱧ ᱞᱟᱹᱭ ᱠᱮᱫᱟ, ᱥᱟᱹᱨᱤ ᱵᱤᱫᱤᱱ ᱫᱷᱚᱨᱚᱢ, ᱥᱟᱹᱨᱤ ᱥᱟᱨᱱᱟ ᱫᱷᱚᱨᱚᱢ, ᱥᱟᱹᱨᱤ ᱥᱟᱹᱨᱤ ᱫᱷᱚᱨᱚᱢ, ᱥᱟᱹᱨᱤ ᱠᱷᱮᱨᱣᱟᱲ ᱫᱷᱚᱨᱚᱢ, ᱥᱟᱹᱨᱤ ᱦᱟᱺᱰᱤ ᱫᱷᱚᱨᱚᱢ, ᱚᱱᱟ ᱥᱟᱹᱨᱤ ᱛᱟᱭᱚᱢ ᱨᱮᱜᱮ ᱟᱯᱮ ᱦᱚᱸ ᱞᱟᱴᱷᱟ ᱢᱮᱱᱟᱜ ᱯᱮᱭᱟ᱾ ᱴᱷᱤᱠ᱾ ᱵᱩᱡᱽ ᱠᱮᱫᱟᱢ? ᱟᱫᱚ ᱚᱱᱟᱛᱮ ᱱᱚᱜᱼᱚᱭ ᱡᱟᱦᱟᱸ ᱠᱚ ᱟᱢ ᱵᱷᱩᱞ ᱠᱚ ᱵᱩᱡᱷᱟᱹᱣᱮᱫ ᱢᱮᱭᱟ, ᱟᱨ ᱢᱤᱫᱴᱟᱝ ᱛᱚ ᱧᱮᱞ ᱢᱮ, ᱜᱟᱰᱟ ᱫᱚ ᱜᱟᱰᱟ ᱠᱟᱱ ᱜᱮᱭᱟ, ᱢᱮᱱᱠᱷᱟᱱ ᱡᱚᱛᱚ ᱜᱟᱰᱟ ᱜᱮ ᱜᱚᱝᱜᱟ ᱜᱟᱰᱟᱢ ᱢᱮᱛᱟᱜᱼᱟ? ᱵᱟᱝ᱾ ᱛᱟᱦᱞᱮ ᱜᱚᱝᱜᱟ, ᱡᱚᱢᱩᱱᱟ, ᱜᱳᱫᱟᱵᱚᱨᱤ, ᱠᱨᱤᱥᱱᱟ, ᱠᱟᱵᱮᱨᱤ, ᱛᱤᱥᱛᱟ, ᱛᱚᱥᱟ, ᱨᱟᱭᱰᱟᱠ, ᱡᱚᱞᱚᱝᱜᱤᱱᱤ, ᱢᱟᱛᱚᱝᱜᱤᱱᱤ, ᱦᱟᱡᱽᱨᱟ, ᱱᱚᱝᱠᱟᱱᱟᱜ ᱟᱹᱰᱤ ᱜᱟᱱ ᱜᱟᱰᱟ ᱢᱮᱱᱟᱜᱼᱟ, ᱱᱚᱫᱤ ᱢᱮᱱᱟᱜᱼᱟ᱾ ᱡᱚᱛᱚ ᱜᱟᱰᱟ ᱜᱮ ᱦᱟᱱᱮ ᱯᱟᱦᱟᱲ ᱨᱮ ᱩᱛᱯᱚᱱᱱᱚ ᱟᱨ ᱡᱚᱛᱚ ᱜᱟᱰᱟ ᱜᱮ ᱦᱟᱱᱟ ᱥᱟᱜᱚᱨ ᱨᱮ ᱥᱚᱢᱟᱜᱚᱢᱚᱜᱼᱟ᱾ ᱦᱮᱸ, ᱟᱫᱚ ᱚᱱᱟ ᱦᱚᱛᱮᱡ ᱛᱮ ᱟᱯᱮ ᱠᱚᱦᱚᱸ ᱥᱟᱹᱨᱤ ᱫᱷᱚᱨᱚᱢ ᱨᱮ ᱦᱚᱲ ᱠᱟᱱ ᱜᱮᱭᱟ ᱯᱮ, ᱟᱯᱮ ᱡᱟᱦᱟᱸ ᱚᱸᱰᱮ ᱜᱩᱨᱩ ᱵᱟᱵᱟᱭ ᱞᱟᱹᱭ ᱟᱯᱮ ᱠᱟᱱᱟ, ᱩᱱᱤ ᱢᱮᱛᱟᱭ ᱯᱮ, ᱜᱩᱨᱩ ᱵᱟᱵᱟ ᱡᱚᱛᱚ ᱜᱮ ᱴᱷᱤᱠ ᱜᱮᱛᱟ ᱵᱚᱱᱟ, ᱟᱵᱚ ᱦᱚᱸ ᱥᱟᱹᱨᱤ ᱠᱟᱱᱟ᱾ ᱚᱸᱰᱮ ᱞᱟᱜᱟᱣᱟᱜ ᱢᱮ, ᱚᱱᱟ ᱡᱟᱦᱟᱸ ᱵᱤᱫᱤᱱᱮᱢ ᱧᱩᱛᱩᱢᱟᱜ ᱠᱟᱱᱟ, ᱚᱱᱟ ᱞᱟᱦᱟᱨᱮ ᱥᱟᱹᱨᱤ ᱵᱤᱫᱤᱱ ᱫᱷᱚᱨᱚᱢ ᱧᱩᱛᱩᱢᱟᱜ ᱢᱮ᱾ ᱥᱟᱱᱛᱟᱲ ᱡᱟᱹᱛᱤᱭᱟᱜ ᱢᱤᱫᱴᱮᱱ ᱚᱝᱥᱚ ᱠᱟᱱᱟ, ᱵᱩᱡᱽ? ᱦᱮᱸ᱾ ᱟᱨ ᱟᱯᱮ ᱦᱚᱸ ᱦᱟᱹᱨᱭᱟᱹᱲ ᱥᱟᱵ ᱯᱮ, ᱟᱨᱚ ᱡᱟᱦᱟᱸᱭ ᱥᱟᱥᱟᱝ ᱠᱚᱠᱚ ᱥᱟᱵᱟ, ᱩᱱᱠᱩ ᱫᱚ ᱥᱟᱥᱟᱝ ᱤᱧ ᱥᱟᱵ ᱤᱧ ᱢᱮᱛᱟ ᱠᱚᱣᱟ᱾ ᱡᱟᱦᱟᱸᱭ ᱤᱭᱟᱹ ᱟᱨᱟᱜ ᱨᱚᱝ ᱠᱚ ᱥᱟᱵᱟ, ᱩᱱᱠᱩ ᱫᱚ ᱟᱨᱟᱜ ᱨᱚᱝ ᱥᱟᱵ, ᱠᱟᱨᱚᱱ ᱩᱱᱤ ᱚᱱᱟ ᱪᱮᱛᱟᱱ ᱨᱮ ᱯᱟᱹᱛᱭᱟᱹᱣ᱾ ᱢᱚᱱᱮ ᱠᱟᱜ ᱢᱮ, ᱚᱠᱚᱭ ᱫᱚ ᱥᱟᱨᱡᱚᱢ ᱫᱟᱨᱮ ᱨᱮ ᱯᱟᱹᱛᱭᱟᱹᱣ ᱫᱚᱦᱚ ᱠᱟᱫᱟ, ᱢᱮᱱᱠᱷᱟᱱ ᱫᱟᱨᱮ ᱨᱮᱜᱮ ᱛᱚ ᱯᱟᱹᱛᱭᱟᱹᱣ ᱫᱚᱦᱚ ᱠᱟᱜᱼᱟᱭ᱾ ᱦᱮᱸ? ᱚᱠᱚᱭ ᱫᱚ ᱥᱟᱦᱲᱟ ᱫᱟᱨᱮ ᱨᱮ ᱯᱟᱹᱛᱭᱟᱹᱣ ᱫᱚᱦᱚ ᱠᱟᱫᱟ, ᱢᱮᱱᱠᱷᱟᱱ ᱫᱟᱨᱮ ᱨᱮᱜᱮ ᱛᱚ ᱯᱟᱹᱛᱭᱟᱹᱣ ᱫᱚᱦᱚ ᱠᱟᱫᱟ᱾ ᱟᱹᱰᱤ ᱡᱚᱛᱷᱟᱛ ᱠᱟᱛᱷᱟ ᱠᱟᱱᱟ ᱜᱚᱝᱠᱮ᱾ ᱦᱮᱸ? ᱟᱫᱚ ᱚᱱᱟᱛᱮ ᱤᱧ ᱫᱚ, ᱟᱯᱮ ᱫᱚ ᱥᱟᱹᱨᱤ ᱫᱷᱚᱨᱚᱢ ᱠᱟᱱ ᱜᱮᱭᱟ ᱯᱮ, ᱥᱟᱹᱨᱤ ᱫᱷᱚᱨᱚᱢ ᱥᱟᱱᱛᱟᱲ ᱡᱟᱹᱛᱤ ᱨᱮᱱ ᱠᱟᱱ ᱜᱮᱭᱟ ᱯᱮ, ᱤᱧ ᱴᱷᱮᱡ ᱫᱚ ᱠᱳᱱᱳ ᱛᱚᱯᱷᱟᱛ ᱵᱟᱹᱱᱩᱜᱼᱟ᱾ ᱟᱨ ᱱᱚᱣᱟ ᱨᱮ ᱱᱤᱛᱚᱜ ᱟᱞᱮ ᱱᱚᱣᱟ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟ ᱥᱚᱝᱜᱷᱚ ᱯᱨᱚᱛᱮᱠᱴᱟ ᱡᱮᱞᱟ ᱠᱚᱢᱤᱴᱤ ᱞᱮ ᱵᱮᱱᱟᱣ ᱮᱫᱟ, ᱦᱮᱸ ᱥᱮ? ᱟᱫᱚ ᱟᱢ ᱫᱚ ᱡᱟᱦᱟᱸ ᱜᱮᱢ ᱫᱷᱚᱨᱚᱢ ᱠᱮᱫ, ᱡᱟᱦᱟᱸ ᱧᱩᱛᱩᱢ ᱛᱮᱜᱮ, ᱟᱢ ᱫᱚ ᱥᱟᱹᱨᱤ ᱥᱟᱱᱛᱟᱲ᱾ ᱩᱛᱛᱚᱨ ᱫᱤᱱᱟᱡᱽᱯᱩᱨ ᱨᱮ ᱦᱟᱸᱜ ᱤᱧ ᱦᱟᱸᱜ ᱱᱚᱣᱟ ᱦᱟᱸᱜ ᱤᱧ ᱥᱮᱵᱮᱫ ᱛᱟᱢᱟ, ᱱᱚᱣᱟᱧ ᱟᱲᱟᱜ ᱛᱟᱢᱟ, ᱩᱛᱛᱚᱨ ᱫᱤᱱᱟᱡᱽᱯᱩᱨ ᱩᱱᱠᱩ ᱠᱷᱨᱤᱥᱪᱟᱱ ᱫᱷᱚᱨᱚᱢ ᱨᱮᱠᱚ ᱪᱟᱞᱟᱣ ᱠᱟᱱᱟ᱾ ᱢᱮᱱᱠᱷᱟᱱ ᱱᱤᱛᱚᱜ ᱦᱚᱸ ᱚᱱᱟ ᱥᱚᱴᱷᱤᱠ ᱡᱩᱠᱛᱤ ᱵᱟᱝ ᱵᱟᱲᱟᱭ ᱦᱚᱛᱮᱡ ᱛᱮ ᱩᱱᱠᱩ ᱟᱵᱚ ᱵᱟᱹᱲᱤᱡ ᱵᱚᱱ ᱢᱚᱱᱮᱭᱮᱫ ᱠᱚᱣᱟ, ᱠᱤᱱᱛᱩ ᱵᱟᱧᱪᱟᱜ ᱞᱟᱹᱜᱤᱫ ᱜᱮᱛᱚ ᱫᱷᱚᱨᱚᱢ ᱫᱚ᱾ ᱦᱮᱸ? ᱦᱮᱸ ᱥᱮ, ᱦᱮᱸ ᱛᱚ᱾ ᱛᱟᱦᱞᱮ ᱟᱵᱚ ᱥᱟᱱᱛᱟᱲ ᱞᱮᱠᱟ ᱠᱟᱛᱮ ᱵᱟᱧᱪᱟᱜ ᱞᱟᱹᱜᱤᱫ ᱫᱷᱚᱨᱚᱢ ᱵᱟᱝ ᱵᱮᱱᱟᱣ ᱠᱟᱱ ᱠᱷᱟᱹᱛᱤᱨ ᱛᱮᱜᱮ ᱛᱚ, ᱵᱟᱵᱚᱱ ᱫᱚᱦᱚ ᱠᱟᱜ ᱠᱷᱟᱹᱛᱤᱨ ᱛᱮᱜᱮ ᱛᱚ ᱛᱮᱦᱮᱧ ᱫᱚ ᱦᱟᱱᱛᱮ ᱱᱟᱛᱮ ᱵᱟᱲᱟᱭ ᱠᱟᱱᱟ ᱵᱚᱱ᱾ ᱦᱮᱸ? ᱟᱫᱚ ᱚᱱᱟᱛᱮ ᱟᱢ ᱡᱟᱦᱟᱸ ᱜᱮ ᱫᱷᱚᱨᱚᱢ, ᱨᱳᱜᱽ ᱞᱟᱹᱜᱤᱫ ᱫᱚ ᱵᱚᱭᱦᱟ ᱨᱟᱱ, ᱟᱨ ᱦᱚᱲ ᱴᱷᱮᱱᱮᱢ ᱫᱳᱥ ᱞᱮᱠᱷᱟᱱ ᱫᱚ ᱵᱟᱹᱵᱩ ᱠᱷᱚᱢᱟᱭ ᱦᱩᱭᱩᱜᱼᱟ, ᱟᱨ ᱜᱨᱚᱦᱚᱱ ᱠᱚ ᱞᱟᱜᱟᱣ ᱞᱮᱱᱠᱷᱟᱱ ᱫᱚ ᱚᱱᱟ ᱫᱚ ᱥᱟᱱᱛᱤ ᱦᱩᱭᱩᱜᱼᱟ᱾ ᱱᱚᱜᱼᱚᱭ ᱡᱮ ᱟᱯᱮ ᱥᱟᱹᱨᱤ ᱵᱤᱫᱤᱱ ᱫᱷᱚᱨᱚᱢ ᱨᱮᱯᱮ ᱥᱟᱱᱛᱤᱭᱮᱫᱟ, ᱩᱱᱤ ᱜᱩᱨᱩ ᱵᱟᱵᱟ ᱦᱚᱸ ᱟᱹᱰᱤ ᱟᱹᱰᱤ ᱜᱮ ᱥᱟᱨᱦᱟᱣ᱾ ᱦᱮᱸ, ᱟᱫᱚ ᱱᱚᱣᱟ ᱫᱚ ᱥᱟᱱᱛᱟᱲ ᱡᱟᱹᱛᱤᱭᱟᱜ ᱜᱮ, ᱟᱯᱮ ᱦᱚᱸ ᱠᱟᱱᱟ ᱯᱮ ᱵᱚᱭᱦᱟ, ᱟᱵᱚᱨᱮᱱ ᱠᱟᱱ ᱜᱮᱭᱟ ᱯᱮ᱾ ᱱᱚᱰᱮ ᱩᱛᱛᱚᱨ ᱫᱤᱱᱟᱡᱽᱯᱩᱨ ᱨᱮ, ᱱᱚᱰᱮ ᱩᱱᱠᱩ ᱢᱟᱱᱤᱠ ᱦᱟᱸᱥᱫᱟ, ᱢᱟᱱᱤᱠ ᱥᱚᱨᱮᱱ, ᱱᱤᱛᱚᱜ ᱜᱮᱞᱤᱧ ᱜᱟᱞᱢᱟᱨᱟᱣ ᱠᱮᱫᱟ, ᱩᱱᱤ ᱫᱚ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ ᱩᱛᱛᱚᱨ ᱫᱤᱱᱟᱡᱽᱯᱩᱨ ᱨᱮᱱ ᱡᱮᱞᱟ ᱥᱚᱢᱯᱟᱫᱚᱠ ᱠᱟᱱᱟᱭ᱾ ᱚᱸᱰᱮ ᱨᱟᱱ ᱪᱟᱞᱟᱜ ᱠᱟᱱᱟ, ᱯᱤᱭᱳ ᱵᱚᱰᱤᱭᱟᱜ ᱥᱟᱱᱛᱟᱲ ᱢᱮᱰᱤᱥᱤᱱ, ᱦᱮᱸ ᱥᱮ? ᱟᱫᱚ ᱨᱳᱜᱽ ᱫᱚ ᱵᱚᱭᱦᱟ ᱚᱠᱚᱭ ᱦᱚᱸ ᱵᱟᱭ ᱟᱲᱟᱜ ᱜᱚᱫ ᱠᱟᱢᱟ, ᱡᱟᱦᱟᱸ ᱡᱟᱹᱛ ᱨᱮᱱ ᱜᱮᱢ ᱦᱩᱭᱩᱜ, ᱰᱟᱠᱛᱟᱨ ᱦᱚᱸ ᱵᱟᱭ ᱟᱲᱟᱜ ᱜᱚᱫ ᱠᱮᱭᱟ, ᱩᱠᱤᱞ ᱦᱟᱹᱠᱤᱢ ᱵᱮᱨᱤᱥᱴᱟᱨ ᱦᱚᱸ ᱵᱟᱭ ᱟᱲᱟᱜ ᱜᱚᱫ ᱠᱮᱭᱟ, ᱚᱱᱟ ᱨᱳᱜᱽ ᱫᱚ ᱦᱚᱲᱢᱚ ᱨᱮ ᱵᱚᱞᱚᱜ ᱜᱮᱭᱟ, ᱦᱮᱸ ᱥᱮ? ᱛᱟᱦᱞᱮ ᱨᱳᱜᱽ ᱞᱟᱜᱟᱣ ᱞᱟᱹᱭ ᱛᱮᱫᱚ ᱨᱟᱱ ᱞᱟᱜᱟᱜᱼᱟ, ᱦᱮᱸ? ᱟᱫᱚ ᱚᱱᱟ ᱞᱮᱠᱟ ᱠᱟᱛᱮ ᱱᱚᱜᱼᱚᱭ ᱡᱟᱦᱟᱸ ᱫᱩᱠᱮᱢ ᱠᱟᱛᱷᱟᱢ ᱥᱚᱫᱚᱨ ᱠᱮᱫᱟ, ᱛᱚ ᱤᱧ ᱪᱮᱫ ᱞᱮᱠᱟ ᱥᱟᱹᱨᱤ ᱥᱟᱹᱨᱤᱧ ᱵᱩᱡᱷᱟᱹᱣ ᱫᱟᱲᱮᱭᱟᱜ ᱢᱮᱭᱟ ᱥᱮ ᱮᱲᱮ ᱮᱲᱮ? ᱵᱟᱝ, ᱴᱷᱤᱠ᱾ ᱟᱢ ᱥᱮᱫ ᱠᱷᱚᱡ ᱤᱧ ᱟᱭᱢᱟ, ᱮᱱᱛᱮᱫ ᱛᱤᱱᱟᱹᱜ ᱤᱧ ᱞᱟᱹᱭ ᱟᱢᱟ, ᱟᱭᱢᱟ ᱥᱟᱹᱦᱩᱥ ᱤᱧ ᱧᱟᱢ ᱠᱮᱫᱟ ᱟᱨᱠᱤ ᱟᱢᱟᱜ ᱠᱟᱛᱷᱟ ᱛᱟᱞᱟᱛᱮ᱾ ᱟᱨ ᱤᱧᱟᱹᱜ ᱫᱤᱥ ᱦᱩᱫᱤᱥ ᱟᱨᱦᱚᱸ ᱵᱟᱲᱦᱟᱣᱮᱱ ᱛᱤᱧ ᱞᱮᱠᱟᱧ ᱟᱹᱭᱠᱟᱹᱣ ᱮᱫᱟ, ᱢᱟᱱᱮ ᱫᱟᱭᱤᱛᱛᱚ ᱵᱟᱲᱦᱟᱣᱮᱱ ᱛᱤᱧ ᱞᱮᱠᱟᱧ ᱵᱩᱡᱷᱟᱹᱣ ᱮᱫᱟ᱾ ᱦᱮᱸ, ᱟᱫᱚᱧ ᱢᱮᱛᱟ ᱯᱮ ᱠᱟᱱᱟ, ᱩᱱᱤ ᱜᱩᱨᱩ ᱵᱟᱵᱟᱣᱟᱜ ᱥᱟᱹᱨᱤ ᱵᱤᱫᱤᱱ ᱫᱷᱚᱨᱚᱢ ᱢᱮᱛᱟᱭ ᱯᱮ᱾ ᱟᱨ ᱡᱟᱦᱟᱸᱭ ᱥᱟᱱᱛᱟᱲ ᱨᱮᱱ ᱜᱮ ᱢᱟᱨᱟᱝ ᱵᱩᱨᱩ, ᱫᱤᱠᱩ ᱨᱮᱱ ᱫᱚ ᱥᱤᱵ, ᱟᱨ ᱤᱥᱞᱟᱢ ᱨᱮᱱ ᱫᱚ ᱟᱞᱞᱟ, ᱟᱨ ᱠᱷᱨᱤᱥᱪᱟᱱ ᱨᱮᱱ ᱫᱚ ᱡᱤᱥᱩ ᱵᱟᱵᱟ, ᱟᱨᱚ ᱱᱩᱠᱩ ᱥᱟᱨᱱᱟ ᱫᱷᱚᱨᱚᱢ ᱨᱮᱱ ᱫᱚ ᱥᱟᱨᱱᱟ ᱢᱟᱭᱟ, ᱱᱚᱝᱠᱟ ᱠᱚᱠᱚ ᱧᱩᱢ ᱠᱚᱣᱟ᱾ ᱵᱩᱡᱽ ᱫᱟᱢ? ᱦᱮᱸ᱾ ᱟᱫᱚ ᱟᱵᱚ ᱥᱟᱱᱛᱟᱲ ᱨᱮᱱ ᱫᱚ ᱢᱟᱨᱟᱝ ᱵᱩᱨᱩ ᱴᱷᱤᱠ ᱜᱮᱛᱚ ᱯᱮ ᱧᱩᱢ ᱠᱟᱜᱼᱟ᱾ ᱦᱮᱸ᱾ ᱦᱮᱸ, ᱟᱫᱚ ᱤᱱᱠᱩ ᱜᱮ, ᱟᱞᱮ ᱫᱚ ᱱᱚᱝᱠᱟ ᱟᱹᱰᱤ ᱵᱟᱹᱲᱛᱤ ᱫᱚ ᱵᱚᱸᱜᱟ ᱵᱩᱨᱩ ᱫᱚ ᱵᱟᱝ, ᱱᱩᱠᱩ ᱜᱮ ᱛᱚ ᱢᱟᱨᱟᱝ ᱵᱩᱨᱩ, ᱡᱟᱦᱮᱨ ᱮᱨᱟ, ᱜᱚᱸᱥᱟᱭ ᱮᱨᱟ, ᱦᱮᱸ, ᱦᱮᱸ, ᱢᱚᱬᱮ ᱠᱚ ᱛᱩᱨᱩᱭ ᱠᱚ᱾ ᱦᱮᱸ, ᱟᱫᱚ ᱟᱯᱮ ᱫᱚ ᱤᱱᱟᱹ ᱴᱩᱠᱩᱱ ᱢᱮᱛᱟᱜ ᱯᱮ ᱡᱮ ᱟᱞᱮ ᱦᱚᱸ ᱥᱟᱹᱨᱤ ᱫᱷᱚᱨᱚᱢ ᱠᱟᱱ ᱜᱮᱭᱟᱞᱮ, ᱡᱚᱠᱷᱚᱱ ᱯᱟᱨᱞᱟᱢᱮᱱᱴ ᱨᱮᱵᱚᱱ ᱠᱷᱳᱴᱟ ᱥᱟᱱᱛᱟᱲ ᱞᱮᱠᱟ ᱠᱟᱛᱮ, ᱩᱱ ᱫᱚ ᱥᱟᱹᱨᱤ ᱫᱷᱚᱨᱚᱢ ᱜᱮᱵᱚᱱ ᱠᱷᱚᱡᱚᱜᱼᱟ᱾ ᱦᱮᱸ ᱥᱮ? ᱦᱮᱸ, ᱟᱫᱚ ᱛᱟᱦᱚᱞᱮ ᱟᱫᱚ ᱱᱚᱛᱮ ᱫᱚ ᱟᱵᱚ ᱫᱚ ᱥᱟᱱᱛᱟᱲ ᱨᱮᱱᱟᱜ ᱫᱚ ᱵᱷᱟᱜᱽ ᱛᱟᱦᱮᱸ ᱫᱟᱲᱮᱭᱟᱜ ᱜᱮᱭᱟ᱾ ᱡᱮᱢᱚᱱ ᱤᱧ ᱦᱚᱸᱧ ᱥᱟᱱᱛᱟᱲ ᱦᱚᱯᱚᱱ ᱠᱟᱱᱟ, ᱴᱤᱠᱟᱹᱨᱟᱢ ᱦᱮᱢᱵᱨᱚᱢ, ᱟᱢ ᱦᱚᱸ ᱥᱟᱱᱛᱟᱲ ᱦᱚᱯᱚᱱ, ᱪᱤᱞᱤ ᱫᱤᱞᱤᱯ, ᱪᱤᱞᱤᱢ ᱞᱟᱹᱭ ᱠᱮᱫᱟ? ᱢᱟᱨᱰᱤ᱾ ᱫᱤᱞᱤᱯ ᱢᱟᱱᱰᱤ᱾ ᱛᱟᱦᱚᱞᱮ ᱟᱞᱟᱝ ᱛᱚ ᱥᱟᱱᱛᱟᱲ ᱠᱟᱱᱟ ᱞᱟᱝ᱾ ᱢᱮᱱᱠᱷᱟᱱ ᱩᱠᱩᱨ, ᱟᱢ ᱛᱚ, ᱤᱧ ᱦᱚᱸ ᱵᱟᱹᱧ ᱢᱮᱱ ᱫᱟᱲᱮᱭᱟᱫᱟ ᱤᱧ ᱫᱚᱧ ᱫᱤᱞᱤᱯ ᱠᱟᱱᱟ᱾ ᱟᱢ ᱦᱚᱸ ᱛᱚ ᱵᱟᱢ ᱢᱮᱱ ᱫᱟᱲᱮᱭᱟᱫᱟ ᱤᱧ ᱫᱚᱧ ᱴᱤᱠᱟᱹᱨᱟᱢ ᱠᱟᱱᱟ᱾ ᱦᱮᱸ ᱥᱮ? ᱛᱟᱦᱚᱞᱮ ᱱᱚᱣᱟ ᱠᱚᱫᱚ ᱛᱟᱦᱮᱸ ᱦᱚᱪᱚᱜ, ᱢᱮᱱᱠᱷᱟᱱ ᱟᱵᱚ ᱥᱟᱱᱛᱟᱲ ᱠᱟᱱᱟ ᱵᱚᱱ, ᱥᱟᱱᱛᱟᱲ ᱩᱢᱩᱞ, ᱥᱟᱱᱛᱟᱲᱟᱜ ᱥᱟᱹᱨᱤ ᱫᱷᱚᱨᱚᱢ ᱨᱮ ᱡᱚᱛᱚ ᱫᱷᱚᱨᱚᱢ ᱜᱮ ᱡᱚᱛᱚ ᱨᱚᱠᱚᱢ ᱯᱟᱞᱚᱱ ᱨᱮᱱᱟᱜ ᱚᱫᱷᱤᱠᱟᱨ ᱛᱟᱦᱮᱱ ᱛᱟᱵᱚᱱᱟ ᱥᱟᱱᱛᱟᱲ ᱞᱮᱠᱟ ᱠᱟᱛᱮᱫ, ᱦᱮᱸ᱾ ᱟᱨ ᱫᱮᱞᱟ ᱵᱚᱱ ᱢᱤᱫᱚᱜᱼᱟ᱾ ᱟᱫᱚ ᱡᱟᱦᱟᱸ ᱨᱚᱝ ᱜᱮᱯᱮ ᱥᱟᱵ ᱮᱫ, ᱚᱱᱟ ᱨᱚᱝ ᱨᱮ ᱥᱟᱵ ᱠᱟᱛᱮ, ᱤᱧ ᱫᱚ ᱟᱴᱴᱤ ᱨᱚᱝ ᱤᱧ ᱥᱟᱵ ᱮᱫᱟ, ᱵᱩᱡᱽ ᱫᱟᱢ? ᱤᱧ ᱴᱷᱮᱱ ᱫᱚ ᱟᱴᱴᱤ ᱨᱚᱝ ᱢᱮᱱᱟᱜᱼᱟ, ᱵᱮᱱᱤᱭᱟᱹ ᱥᱚᱦᱚ ᱠᱚᱞᱟ᱾ ᱥᱟᱫᱟ ᱨᱚᱝ, ᱦᱮᱸ, ᱵᱮᱜᱩᱱᱤ ᱨᱚᱝ, ᱱᱤᱞ ᱨᱚᱝ, ᱟᱠᱟᱥᱤ ᱨᱚᱝ, ᱥᱚᱵᱩᱡ ᱨᱚᱝ, ᱦᱚᱞᱩᱫ ᱨᱚᱝ, ᱠᱚᱢᱞᱟ ᱨᱚᱝ, ᱞᱟᱞ ᱨᱚᱝ, ᱦᱮᱸ ᱥᱮ? ᱱᱚᱣᱟ ᱠᱚ ᱡᱚᱛᱚ ᱨᱚᱝ ᱜᱮ, ᱠᱟᱨᱚᱱ ᱡᱚᱛᱚ ᱫᱷᱚᱨᱚᱢ ᱜᱮ ᱥᱟᱹᱨᱤ ᱠᱟᱱᱟ᱾ ᱡᱟᱦᱟᱸ ᱧᱩᱛᱩᱢ ᱛᱮᱜᱮ ᱠᱚᱨᱟᱣ ᱫᱟ, ᱚᱱᱟ ᱫᱚ ᱟᱡ ᱴᱷᱮᱡ ᱥᱟᱹᱨᱤ ᱠᱟᱱ ᱛᱟᱭᱟ, ᱩᱱᱤ ᱪᱮᱫᱟᱜ ᱚᱲᱮᱢ ᱢᱮᱛᱟ ᱛᱟᱭᱟ? ᱦᱮᱸ? ᱩᱱᱤ ᱫᱤᱨᱜᱷᱚ ᱫᱤᱱᱮ, ᱢᱚᱱᱮ ᱠᱟᱜ ᱢᱮ, ᱤᱧ ᱦᱟᱺᱰᱤ ᱯᱟᱹᱣᱨᱟᱹ ᱵᱟᱹᱧ ᱧᱩᱭᱟ, ᱦᱮᱸ? ᱟᱨ ᱤᱧ ᱡᱳᱨ ᱠᱟᱛᱮᱢ ᱠᱷᱟᱣᱟᱣᱤᱧᱟ, ᱤᱧᱤᱧ ᱧᱩᱭᱟ? ᱦᱮᱸ? ᱛᱚ ᱥᱮᱨᱚᱠᱚᱢ ᱜᱮ ᱟᱯᱮ ᱦᱚᱸ ᱟᱹᱰᱤ ᱟᱹᱰᱤ ᱜᱮ ᱥᱟᱨᱦᱟᱣ᱾ ᱦᱮᱸ, ᱩᱱᱤ ᱡᱟᱦᱟᱸᱭ ᱜᱩᱨᱩ ᱵᱟᱵᱟ ᱟᱛᱮᱫ ᱯᱮ ᱛᱟᱲᱟᱢ ᱠᱟᱱᱟ, ᱩᱱᱤ ᱤᱱᱟᱹ ᱴᱩᱠᱩ ᱢᱮᱛᱟᱭ ᱯᱮ᱾ ᱟᱨ ᱠᱟᱛᱷᱟ ᱫᱚ ᱜᱚᱢᱠᱮ, ᱟᱹᱰᱤ ᱟᱹᱰᱤ ᱥᱟᱨᱦᱟᱣ᱾ ᱟᱨ ᱢᱟ ᱟᱨ ᱢᱤᱫ ᱵᱟᱨ ᱠᱟᱛᱷᱟ ᱡᱟᱦᱟᱱᱟᱜ ᱡᱩᱫᱤ ᱞᱟᱹᱭ ᱛᱟᱦᱮᱱ ᱛᱟᱢ ᱠᱷᱟᱱ ᱞᱟᱝ ᱠᱷᱟᱴᱚ ᱢᱟᱪᱷᱟ ᱛᱮᱞᱟᱝ ᱢᱩᱪᱟᱹᱫᱟ᱾ ᱢᱟ ᱟᱫᱚ ᱛᱮᱦᱮᱧ ᱫᱚ ᱤᱱᱠᱟ ᱤᱱ ᱦᱟᱹᱵᱤᱡ ᱜᱮ, ᱟᱫᱚ ᱟᱨᱦᱚᱸ ᱚᱱᱠᱟ ᱚᱠᱛᱮ ᱧᱟᱢ ᱠᱟᱛᱮ ᱦᱟᱸᱜ ᱟᱨᱦᱚᱸ ᱚᱱᱠᱟ ᱜᱮ᱾ ᱦᱮᱸ, ᱛᱟᱦᱚᱞᱮ ᱛᱮᱦᱮᱧᱟᱜ ᱥᱟᱱᱛᱟᱲᱟᱜ ᱥᱟᱹᱨᱤ ᱫᱷᱚᱨᱚᱢ ᱨᱮᱱᱟᱜ ᱛᱮᱛᱮᱫ ᱛᱮᱢ ᱵᱩᱡᱽ ᱠᱮᱫᱟ ᱛᱚ? ᱦᱮᱸ᱾ ᱦᱮᱸ, ᱴᱷᱤᱠ ᱜᱮᱭᱟ, ᱠᱟᱹᱢᱤ ᱨᱮ ᱛᱟᱦᱮᱱ ᱯᱮ᱾ ᱟᱨ ᱡᱩᱫᱤ ᱱᱚᱣᱟ ᱨᱟᱱ ᱨᱮᱱᱟᱜ, ᱟᱞᱮ ᱱᱚᱰᱮ ᱨᱟᱱ ᱞᱮ ᱯᱨᱚᱰᱟᱠᱴ ᱮᱫᱟ, ᱱᱚᱰᱮ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱠᱷᱚᱱ, ᱟᱫᱚ ᱟᱢ ᱫᱚ ᱡᱟᱦᱟᱸ ᱧᱩᱛᱩᱢ ᱠᱟᱛᱮ ᱜᱮ ᱫᱷᱚᱨᱚᱢᱮᱢ ᱯᱟᱞᱚᱱ, ᱟᱯᱚᱛᱮ ᱫᱚ ᱡᱩᱫᱤ ᱢᱩᱨᱥᱤᱫᱟᱵᱟᱫᱽ ᱡᱮᱞᱟ ᱠᱚᱢᱤᱴᱤ ᱯᱮ ᱵᱮᱱᱟᱣ ᱫᱟᱲᱮᱭᱟᱜ ᱠᱮᱭᱟ, ᱟᱹᱰᱤ ᱵᱷᱟᱹᱞᱤ ᱠᱚᱜᱼᱟ᱾ ᱱᱚᱰᱮ ᱫᱚ ᱨᱟᱱ ᱛᱟᱞᱟᱛᱮ ᱥᱮᱵᱟ, ᱱᱚᱜᱼᱚᱭ ᱡᱮ ᱥᱟᱱᱛᱟᱲ ᱴᱷᱮᱱ ᱱᱚᱣᱟ ᱠᱚ ᱠᱟᱛᱷᱟ ᱵᱟᱝ ᱪᱟᱞᱟᱜ ᱠᱟᱱᱟ, ᱟᱫᱚ 8 ᱛᱷᱮᱠᱮ 10 ᱡᱚᱱ ᱨᱮᱱᱟᱜ ᱠᱚᱢᱤᱴᱤ ᱛᱟᱦᱮᱱ ᱠᱟᱱᱟ᱾ ᱟᱫᱚ ᱚᱸᱰᱮ ᱫᱚ ᱟᱢ ᱫᱚ ᱨᱩᱡᱤ ᱨᱳᱡᱽᱜᱟᱨ ᱦᱚᱸᱢ ᱨᱩᱡᱤ ᱨᱳᱡᱽᱜᱟᱨ ᱫᱟᱲᱮᱭᱟᱜᱼᱟ, ᱟᱨ ᱥᱟᱱᱛᱟᱲ ᱡᱟᱹᱛᱤᱭᱟᱜ ᱱᱚᱜᱼᱚᱭ ᱡᱮ ᱟᱵᱚ ᱚᱱᱟ ᱵᱟᱵᱚᱱ ᱢᱤᱫᱚᱜ ᱠᱟᱱᱟ ᱟᱹᱰᱤ ᱨᱚᱠᱚᱢ ᱠᱟᱨᱚᱱ ᱛᱮ, ᱦᱮᱸ, ᱚᱱᱟ ᱠᱚᱦᱚᱸ ᱨᱳᱜᱽ ᱞᱟᱹᱜᱤᱫ ᱨᱟᱱ ᱦᱚᱸᱢ ᱮᱢᱟ ᱠᱚᱣᱟ ᱡᱚᱛᱚ ᱡᱟᱹᱛ ᱨᱮᱱ ᱦᱚᱲ, ᱥᱟᱱᱛᱟᱲ ᱢᱮᱰᱤᱥᱤᱱ, ᱦᱮᱸ᱾ ᱟᱨ ᱥᱟᱱᱛᱟᱲ ᱚᱠᱚᱭ ᱠᱟᱱᱟ ᱵᱚᱱ ᱵᱤᱥᱥᱚ ᱨᱮ ᱯᱤᱭᱳ ᱵᱳᱨᱰᱤᱝ ᱮ ᱚᱞ ᱦᱚᱴᱚ ᱟᱠᱟᱫ ᱵᱚᱱᱟ, ᱵᱩᱡᱽ? ᱴᱷᱤᱠ᱾ ᱟᱫᱚ ᱴᱷᱤᱠ ᱜᱮᱭᱟ ᱜᱚᱢᱠᱮ, ᱟᱫᱚ ᱠᱩᱨᱩᱢᱩᱴᱩ ᱞᱮᱜᱟᱭ ᱮᱱᱛᱮᱫ ᱤᱧ ᱦᱚᱸ ᱫᱟᱲᱮᱭᱟᱜ ᱤᱧ ᱠᱩᱨᱩᱢᱩᱴᱩᱭᱟ᱾ ᱦᱮᱸ, ᱦᱮᱸ, ᱦᱮᱸ᱾ ᱦᱮᱸ᱾ ᱟᱨᱦᱚᱸ ᱴᱷᱤᱠ ᱜᱮᱭᱟ᱾ ᱢᱤᱫᱴᱮᱡ ᱠᱟᱛᱷᱟ, ᱨᱟᱱ ᱫᱚ ᱜᱚᱝᱠᱮ ᱱᱚᱣᱟ ᱮᱱᱛᱮ ᱦᱚᱲᱢᱚ ᱨᱩᱣᱟᱹ ᱨᱮᱱᱟᱜ ᱡᱮᱢᱚᱱ ᱞᱟᱡ ᱠᱚ ᱨᱮᱱᱟᱜ ᱡᱟᱦᱟᱱᱟᱜ ᱤᱭᱟᱹ, ᱮᱱᱛᱮ ᱡᱟᱦᱟᱱᱟᱜ ᱤᱱᱯᱷᱮᱠᱥᱮᱱ ᱮᱢᱟᱱ ᱦᱩᱭ ᱞᱮᱱᱠᱷᱟᱱ ᱱᱚᱝᱠᱟᱱᱟᱜ ᱠᱚ ᱨᱟᱱ ᱠᱚᱦᱚᱸ ᱛᱚ ᱧᱟᱢᱚᱜ ᱠᱟᱱᱟ, ᱥᱮ ᱪᱮᱫ? ᱡᱚᱛᱚ ᱨᱚᱠᱚᱢ, ᱡᱚᱛᱚ ᱨᱚᱠᱚᱢ᱾ ᱟᱜᱟᱢᱤ ᱫᱤᱱ ᱟᱵᱚᱣᱟᱜ ᱥᱟᱱᱛᱟᱲ ᱦᱟᱥᱯᱟᱛᱟᱞ ᱜᱮ ᱟᱞᱟᱫᱟ ᱵᱚᱱ ᱵᱮᱱᱟᱣᱟ᱾ ᱚᱱᱟ ᱨᱟᱱ, ᱤᱭᱟᱹ, ᱨᱮᱦᱮᱫ ᱥᱤᱸᱫᱮᱫ ᱨᱮᱱᱟᱜ᱾ ᱱᱤᱛᱚᱜ ᱯᱚᱨᱡᱚᱱᱛᱚ ᱯᱟᱸᱪ-ᱪᱷᱚᱴᱤ ᱡᱮᱞᱟ ᱠᱚᱢᱤᱴᱤ ᱵᱮᱱᱟᱣ ᱟᱠᱟᱱᱟ᱾ ᱱᱚᱛᱮ ᱵᱟᱸᱠᱩᱲᱟ ᱡᱮᱞᱟ ᱠᱚᱢᱤᱴᱤ, ᱯᱩᱨᱩᱞᱤᱭᱟᱹ ᱡᱮᱞᱟ ᱠᱚᱢᱤᱴᱤ, ᱢᱟᱞᱫᱟ ᱡᱮᱞᱟ ᱠᱚᱢᱤᱴᱤ, ᱩᱛᱛᱚᱨ ᱫᱤᱱᱟᱡᱽᱯᱩᱨ ᱡᱮᱞᱟ ᱠᱚᱢᱤᱴᱤ, ᱵᱤᱨᱵᱷᱩᱢ ᱡᱮᱞᱟ ᱠᱚᱢᱤᱴᱤ, ᱱᱚᱜᱼᱚ ᱱᱟ ᱠᱚ ᱦᱟᱸᱜ ᱡᱚᱛᱚ ᱵᱮᱱᱟᱣ ᱟᱠᱟᱱᱟ᱾ ᱡᱷᱟᱲᱜᱨᱟᱢ ᱦᱟᱸᱜ ᱠᱚ ᱮᱦᱚᱵ ᱟᱠᱟᱫᱟ ᱠᱚ ᱦᱟᱸᱜ, ᱱᱩᱠᱩ ᱦᱟᱸᱜ ᱜᱟᱞᱢᱟᱨᱟᱣ ᱪᱟᱞᱟᱜ ᱠᱟᱱᱟ᱾ ᱦᱮᱸ, ᱛᱟᱦᱞᱮ ᱮᱵᱚᱝ ᱱᱚᱜᱼᱚ ᱱᱟ ᱟᱞᱮ ᱱᱚᱣᱟ ᱢᱩᱨᱥᱤᱫᱟᱵᱟᱫᱽ ᱜᱮ ᱵᱟᱹᱠᱤ ᱢᱮᱱᱟᱜᱼᱟ, ᱡᱟ ᱦᱮᱸ, ᱟᱫᱚ ᱢᱩᱨᱥᱤᱫᱟᱵᱟᱫᱽ ᱟᱯᱮ ᱦᱚᱸ ᱞᱟᱦᱟ ᱦᱤᱡᱩᱜ ᱯᱮ, 8-10 ᱡᱚᱱ ᱯᱮ ᱡᱚᱜᱟᱲ ᱞᱮᱱᱠᱷᱟᱱ ᱜᱮ᱾ ᱦᱮᱸ, ᱟᱨ ᱱᱚᱣᱟ ᱫᱚ ᱡᱟᱦᱟᱸ ᱫᱷᱚᱨᱚᱢ ᱨᱮᱱ ᱦᱚᱲ ᱜᱮ ᱦᱩᱭᱩᱜ ᱟᱢ, ᱨᱳᱜᱽ ᱫᱷᱚᱨᱚᱢ ᱫᱚ ᱵᱟᱭ ᱟᱲᱟᱜ ᱜᱚᱫ ᱠᱟᱢᱟ᱾ ᱦᱮᱸ᱾ ᱦᱮᱸ᱾ ᱟᱫᱚ ᱛᱟᱦᱞᱮ ᱡᱟᱠ, ᱚᱱᱟ ᱡᱟᱦᱟᱸ ᱠᱚ ᱯᱟᱹᱛᱭᱟᱹᱣ ᱢᱮᱱᱟᱜ ᱛᱟᱵᱚᱱᱟ, ᱚᱱᱟ ᱥᱟᱹᱨᱤ ᱯᱟᱹᱛᱭᱟᱹᱣ ᱫᱚ ᱫᱚᱦᱚᱭ ᱯᱮ᱾ ᱢᱮᱱᱠᱷᱟᱱ ᱥᱟᱱᱛᱟᱲ ᱞᱮᱠᱟ ᱠᱟᱛᱮ ᱜᱚᱨᱚᱵᱽ ᱫᱚ ᱚᱱᱟ ᱥᱟᱹᱨᱤ ᱯᱟᱹᱛᱭᱟᱹᱣ ᱨᱮᱜᱮ ᱫᱚᱦᱚ ᱠᱟᱛᱮ ᱫᱮᱞᱟ ᱵᱚᱱ᱾ ᱟᱨ ᱡᱟᱦᱟᱱᱟᱜ ᱮᱢᱟᱱ ᱮᱢᱟᱱ ᱫᱮᱵᱟ ᱥᱮᱵᱟ ᱠᱟᱹᱢᱤ ᱨᱮᱫᱚ ᱟᱯᱟᱱ ᱟᱯᱟᱱ ᱯᱟᱹᱛᱭᱟᱹᱣ ᱫᱚᱦᱚᱭ ᱛᱟᱵᱚᱱ ᱯᱮ, ᱚᱱᱟ ᱛᱮᱫᱚ ᱠᱳᱱᱳ ᱚᱥᱩᱵᱤᱫᱷᱟ ᱵᱟᱹᱱᱩᱜᱼᱟ᱾ ᱦᱮᱸ? ᱚᱵᱚᱥᱥᱳᱭ, ᱦᱮᱸ, ᱚᱵᱚᱥᱥᱳᱭ᱾ ᱦᱮᱸ᱾ ᱴᱷᱤᱠ ᱜᱮᱭᱟ, ᱛᱟᱦᱞᱮ ᱢᱟ ᱥᱟᱹᱨᱤ ᱫᱷᱚᱨᱚᱢ ᱥᱟᱹᱨᱤ ᱠᱷᱚᱵᱚᱨ ᱫᱚ ᱱᱮᱰᱮ ᱜᱮᱞᱟᱝ ᱢᱩᱪᱟᱹᱫᱟ᱾ ᱦᱮᱸ, ᱯᱚᱨᱚᱵᱚᱨᱛᱤ ᱧᱟᱯᱟᱢ ᱨᱮ ᱟᱨᱚ ᱦᱟᱸᱜ ᱜᱟᱯᱟᱞᱢᱟᱨᱟᱣ ᱦᱩᱭᱩᱜᱼᱟ᱾ ᱦᱮᱸ᱾ ᱴᱷᱤᱠ ᱜᱮᱭᱟ, ᱢᱟ ᱛᱟᱦᱞᱮ, ᱢᱟ ᱜᱚᱝᱠᱮ, ᱢᱩᱪᱟᱹᱫ ᱨᱮ ᱟᱫᱚ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱢᱟ ᱡᱚᱦᱟᱨ ᱜᱮ᱾